ᱡᱤᱥᱩ ᱢᱟᱹᱥᱤ ᱴᱷᱮᱱ ᱫᱚ ᱡᱟᱦᱟᱸᱭ ᱜᱮᱠᱚ ᱦᱮᱡ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱴᱷᱮᱱ ᱫᱚ ᱡᱟᱦᱟᱸᱭ ᱜᱮᱠᱚ ᱦᱮᱡ ᱫᱟᱲᱮᱭᱟᱜᱼᱟ᱾ ᱡᱚᱛᱚ ᱦᱚᱲ ᱵᱚᱱ ᱨᱚᱲᱟ, ᱯᱨᱚᱵᱷᱩ ᱡᱤᱥᱩ ᱢᱟᱹᱥᱤ ᱴᱷᱮᱱ ᱫᱚ ᱡᱟᱦᱟᱸᱭ ᱜᱮᱠᱚ ᱦᱮᱡ ᱫᱟᱲᱮᱭᱟᱜᱼᱟ᱾ ᱱᱩᱭ ᱥᱩᱵᱮᱫᱟᱨ ᱫᱚ ᱡᱤᱦᱩᱫᱤ ᱦᱚᱲ ᱵᱟᱭ ᱛᱟᱦᱮᱸ ᱠᱟᱱᱟ, ᱮᱱ ᱨᱮᱦᱚᱸ ᱩᱱᱤ ᱢᱮᱱᱫᱟ, "ᱤᱧ ᱟᱢᱟᱜ ᱚᱲᱟᱜ ᱛᱮᱧ ᱪᱟᱞᱟᱜᱼᱟ᱾" ᱟᱨ ᱡᱤᱥᱩ ᱢᱟᱹᱥᱤ ᱡᱚᱛᱚ ᱦᱚᱲ ᱴᱷᱮᱱᱮ ᱪᱟᱞᱟᱣ ᱮᱱᱟ᱾ ᱡᱤᱥᱩ ᱢᱟᱹᱥᱤ ᱵᱟᱵᱚᱫ ᱛᱮ ᱮᱱᱟᱱ ᱞᱤᱧ ᱢᱮᱱ ᱠᱮᱫ ᱞᱮᱠᱟ, ᱡᱚᱛᱚ ᱦᱚᱲ ᱞᱟᱹᱜᱤᱫ ᱩᱱᱤ ᱫᱚ ᱦᱮᱡ ᱟᱠᱟᱱᱟ᱾ ᱱᱚᱣᱟ ᱫᱷᱟᱹᱨᱛᱤ ᱨᱮᱱ ᱡᱚᱛᱚ ᱦᱚᱲ ᱞᱟᱹᱜᱤᱫ ᱮ ᱦᱮᱡ ᱟᱠᱟᱱᱟ᱾ ᱪᱟᱦᱮ ᱟᱢ ᱫᱚ ᱵᱷᱟᱨᱚᱛ ᱫᱤᱥᱚᱢ ᱨᱮᱱ ᱠᱟᱱᱮᱢ, ᱪᱟᱦᱮ ᱟᱢᱮᱨᱤᱠᱟ ᱫᱤᱥᱚᱢ ᱨᱮᱱ, ᱡᱟᱦᱟᱸ ᱨᱮᱱ ᱠᱟᱱ ᱜᱮᱭᱮᱢ, ᱟᱢ ᱞᱟᱹᱜᱤᱫ ᱮ ᱦᱮᱡ ᱟᱠᱟᱱᱟ᱾ ᱟᱹᱰᱤ ᱟᱭᱢᱟ ᱦᱚᱲ ᱫᱚᱠᱚ ᱢᱮᱱᱟ, "ᱦᱮᱸ, ᱡᱤᱥᱩ ᱢᱟᱹᱥᱤ, ᱡᱤᱥᱩ ᱢᱟᱹᱥᱤ ᱢᱟ ᱵᱤᱫᱮᱥᱤ ᱤᱥᱚᱨ ᱠᱟᱱ᱾" ᱟᱫᱚ ᱛᱟᱠ ᱛᱟᱠ ᱨᱮ ᱟᱹᱰᱤ ᱞᱟᱸᱫᱟᱧ ᱟᱹᱭᱠᱟᱹᱣᱟ᱾ ᱡᱟᱦᱟᱸᱭ ᱤᱥᱚᱨ ᱱᱚᱣᱟ ᱥᱮᱨᱢᱟ ᱟᱨ ᱚᱛ ᱮ ᱵᱮᱱᱟᱣ ᱟᱠᱟᱫ, ᱩᱱᱤ ᱫᱚ ᱵᱤᱫᱮᱥᱤ ᱠᱟᱱᱟ? ᱟᱨᱮ, ᱡᱟᱦᱟᱸᱭ ᱱᱚᱣᱟ ᱫᱷᱟᱹᱨᱛᱤ ᱡᱚᱛᱚ ᱡᱤᱱᱤᱥ ᱮ ᱵᱮᱱᱟᱣ ᱟᱠᱟᱫ, ᱩᱱᱤ ᱫᱚ ᱪᱤᱠᱟᱛᱮ ᱟᱢ ᱫᱚ ᱵᱤᱫᱮᱥᱤ ᱫᱚᱢ ᱵᱮᱱᱟᱣ ᱠᱮᱫᱮᱭᱟ? ᱥᱮᱨᱢᱟ ᱟᱨ ᱚᱛ ᱢᱟ ᱩᱱᱤᱭᱟᱜ ᱠᱟᱱ ᱜᱮ᱾ ᱫᱷᱟᱹᱨᱛᱤ ᱢᱟ ᱱᱚᱣᱟ ᱩᱱᱤᱭᱟᱜ ᱥᱤᱨᱡᱚᱱ ᱨᱮᱱᱟᱜ ᱢᱤᱫᱴᱮᱡ ᱰᱮᱫ ᱰᱮᱫ ᱜᱚᱞᱟ ᱠᱟᱱ᱾ ᱟᱨ ᱚᱱᱟᱨᱮ ᱵᱷᱟᱨᱚᱛ ᱫᱤᱥᱚᱢ, ᱵᱷᱟᱨᱚᱛ ᱫᱤᱥᱚᱢ ᱢᱟ ᱟᱨᱦᱚᱸ ᱰᱮᱫ ᱰᱮᱫ ᱡᱟᱭᱜᱟ ᱠᱟᱱ᱾ ᱫᱤᱥᱚᱢ, ᱫᱩᱱᱤᱭᱟᱹ, ᱢᱟᱱᱣᱟ ᱫᱚ ᱟᱵᱚ ᱵᱚᱱ ᱵᱷᱮᱜᱟᱨ ᱟᱠᱟᱫ ᱠᱚᱣᱟ᱾ ᱫᱤᱥᱚᱢ ᱫᱚ ᱟᱵᱚ ᱵᱚᱱ ᱵᱷᱮᱜᱟᱨ ᱟᱠᱟᱫᱟ᱾ ᱢᱟᱱᱣᱟ ᱠᱚᱫᱚ ᱟᱵᱚ ᱵᱚᱱ ᱵᱷᱮᱜᱟᱨ ᱟᱠᱟᱫ ᱠᱚᱣᱟ᱾ ᱤᱥᱚᱨ ᱫᱚᱭ ᱢᱤᱫᱴᱮᱱ ᱜᱮᱭᱟ, ᱟᱨ ᱩᱱᱤ ᱫᱚ ᱜᱚᱴᱟ ᱫᱷᱟᱹᱨᱛᱤ ᱨᱮᱱ ᱢᱟᱹᱞᱤᱠ ᱠᱟᱱᱟᱭ᱾ ᱦᱟᱞᱮᱞᱩᱭᱟ᱾ ᱩᱱᱤ ᱫᱚ ᱜᱚᱴᱟ ᱫᱷᱟᱹᱨᱛᱤ ᱨᱮᱱ ᱢᱟᱹᱞᱤᱠ ᱠᱟᱱᱟᱭ᱾ ᱩᱱᱤ ᱫᱚ ᱟᱢᱮᱨᱤᱠᱟ ᱨᱮᱱ ᱦᱚᱸᱭ ᱢᱟᱹᱞᱤᱠ ᱠᱟᱱᱟ, ᱩᱱᱤ ᱫᱚ ᱵᱷᱟᱨᱚᱛ ᱨᱮᱱ ᱦᱚᱸᱭ ᱢᱟᱹᱞᱤᱠ ᱠᱟᱱᱟ, ᱩᱱᱤ ᱫᱚ ᱜᱚᱴᱟ ᱫᱷᱟᱹᱨᱛᱤ, ᱥᱮᱨᱢᱟ ᱟᱨ ᱚᱛ ᱡᱚᱛᱚ ᱡᱤᱱᱤᱥ ᱨᱮᱱ ᱢᱟᱹᱞᱤᱠ ᱠᱟᱱᱟᱭ᱾ ᱟᱨ ᱡᱟᱦᱟᱸᱭ ᱡᱩᱫᱤ ᱱᱚᱝᱠᱟ ᱠᱚ ᱯᱟᱹᱛᱭᱟᱹᱜ ᱠᱟᱱ ᱡᱮ ᱦᱚ ᱱᱩᱭ ᱫᱚ ᱫᱮᱥᱤ ᱤᱥᱚᱨ, ᱱᱩᱭ ᱫᱚ ᱵᱤᱫᱮᱥᱤ ᱤᱥᱚᱨ, ᱩᱱᱠᱩ ᱫᱚ ᱤᱥᱚᱨ ᱵᱟᱵᱚᱫ ᱫᱚ ᱛᱷᱚᱲᱟ ᱦᱚᱸ ᱵᱩᱫᱽᱫᱷᱤ ᱫᱚ, ᱜᱮᱭᱟᱱ ᱫᱚ ᱵᱟᱹᱱᱩᱜ ᱛᱟᱠᱚᱣᱟ᱾ ᱢᱤᱫᱴᱮᱡ ᱤᱥᱚᱨ ᱡᱟᱦᱟᱸᱭ ᱫᱚᱭ ᱥᱤᱨᱡᱟᱹᱣ ᱟᱠᱟᱫ ᱜᱚᱴᱟ ᱫᱷᱟᱹᱨᱛᱤ, ᱩᱱᱤ ᱫᱚ ᱪᱤᱠᱟᱛᱮᱢ ᱫᱮᱥᱤ ᱟᱨ ᱵᱤᱫᱮᱥᱤ ᱫᱟᱲᱮᱭᱟᱭᱟ? ᱩᱱᱤ ᱫᱚ ᱜᱚᱴᱟ ᱫᱷᱟᱹᱨᱛᱤ ᱨᱮᱱ ᱢᱟᱹᱞᱤᱠ ᱠᱟᱱᱟᱭ, ᱵᱷᱟᱨᱚᱛ ᱨᱮᱱ ᱢᱟᱹᱞᱤᱠ ᱠᱟᱱᱟᱭ, ᱟᱢᱮᱨᱤᱠᱟ ᱨᱮᱱ ᱢᱟᱹᱞᱤᱠ ᱠᱟᱱᱟᱭ, ᱤᱝᱞᱮᱱᱰ ᱨᱮᱱ ᱢᱟᱹᱞᱤᱠ ᱠᱟᱱᱟᱭ, ᱯᱟᱠᱤᱥᱛᱟᱱ ᱨᱮᱱ ᱢᱟᱹᱞᱤᱠ ᱠᱟᱱᱟᱭ, ᱡᱚᱛᱚ ᱫᱤᱥᱚᱢ ᱨᱮᱱ ᱢᱟᱹᱞᱤᱠ ᱠᱟᱱᱟᱭ᱾ ᱩᱱᱤ ᱫᱚ ᱥᱮᱨᱢᱟ ᱟᱨ ᱚᱛ ᱨᱮᱱ ᱢᱟᱹᱞᱤᱠ ᱠᱟᱱᱟᱭ᱾ ᱟᱨ ᱚᱱᱟ ᱛᱮᱜᱮ ᱯᱨᱚᱵᱷᱩ ᱡᱤᱥᱩ ᱢᱟᱹᱥᱤ ᱫᱚ ᱢᱮᱱ ᱟᱠᱟᱫᱟ, ᱡᱚᱛᱚ ᱦᱚᱲ ᱩᱱᱤ ᱞᱟᱹᱜᱤᱫ ᱫᱚ, ᱡᱚᱛᱚ ᱦᱚᱲ ᱞᱟᱹᱜᱤᱫ ᱩᱱᱤ ᱫᱚ ᱦᱮᱡ ᱟᱠᱟᱱᱟ᱾ ᱡᱟᱦᱟᱸᱭ ᱜᱮ ᱡᱤᱥᱩ ᱢᱟᱹᱥᱤ ᱴᱷᱮᱱ ᱫᱚᱠᱚ ᱦᱮᱡ ᱫᱟᱲᱮᱭᱟᱜᱼᱟ᱾ ᱮᱠᱮᱱ ᱫᱷᱚᱨᱚᱢ ᱦᱚᱲ ᱫᱚ ᱵᱟᱝ᱾ ᱤᱱᱯᱷᱮᱠᱴ ᱡᱤᱥᱩ ᱢᱟᱹᱥᱤ ᱢᱮᱱ ᱮᱫᱟ, ᱤᱧ ᱫᱚ ᱠᱟᱹᱭ ᱦᱚᱲ ᱠᱚ ᱞᱟᱹᱜᱤᱫ ᱤᱧ ᱦᱮᱡ ᱟᱠᱟᱱᱟ᱾ ᱡᱚᱛᱚ ᱦᱚᱲ ᱡᱤᱥᱩ ᱢᱟᱹᱥᱤ ᱴᱷᱮᱱ ᱠᱚ ᱦᱮᱡ ᱫᱟᱲᱮᱭᱟᱜᱼᱟ᱾ ᱡᱚᱦᱚᱱᱮ ᱚᱞ ᱟᱠᱟᱫ ᱵᱷᱟᱹᱜᱤ ᱥᱚᱢᱵᱟᱫ, ᱚᱱᱟ ᱨᱮᱱᱟᱝ 7 ᱦᱟᱹᱴᱤᱧ, ᱡᱚᱦᱚᱱ 7 ᱦᱟᱹᱴᱤᱧ, ᱚᱱᱟ ᱨᱮᱱᱟᱝ 37 ᱠᱟᱹᱞᱤ ᱠᱷᱚᱱ 38 ᱠᱟᱹᱞᱤ ᱫᱷᱟᱹᱵᱤᱡ᱾ ᱡᱚᱦᱚᱱ 7, ᱚᱱᱟ ᱨᱮᱱᱟᱝ 37 ᱟᱨ 38 ᱯᱚᱫ ᱨᱮ ᱪᱮᱫ ᱮ ᱢᱮᱱ ᱮᱫᱟ ᱱᱚᱰᱮ? ᱟᱫᱚ ᱯᱚᱨᱚᱵᱽ ᱨᱮᱭᱟᱜ ᱢᱩᱪᱟᱹᱫ ᱫᱤᱱ ᱫᱚ ᱢᱤᱫᱴᱮᱡ ᱚᱥᱚᱞ ᱫᱤᱱ ᱛᱟᱦᱮᱸ ᱠᱟᱱᱟ᱾ ᱟᱫᱚ ᱯᱚᱨᱚᱵᱽ ᱨᱮᱭᱟᱜ ᱢᱩᱪᱟᱹᱫ ᱫᱤᱱ ᱫᱚ ᱢᱤᱫᱴᱮᱡ ᱟᱥᱚᱞ ᱫᱤᱱ ᱛᱟᱦᱮᱸ ᱠᱟᱱᱟ᱾ ᱮᱱ ᱦᱤᱞᱳᱜ ᱡᱤᱥᱩ ᱫᱚᱭ ᱛᱤᱸᱜᱩᱭᱮᱱ ᱛᱮ ᱟᱸᱴ ᱟᱲᱟᱝ ᱛᱮ ᱢᱮᱱ ᱠᱮᱫᱟ᱾ ᱩᱱ ᱦᱤᱞᱳᱜ ᱛᱤᱨᱮ ᱯᱨᱚᱵᱷᱩ ᱡᱤᱥᱩ ᱢᱟᱹᱥᱤ ᱱᱚᱣᱟ ᱫᱷᱟᱹᱨᱛᱤ ᱨᱮ ᱛᱟᱦᱮᱸ ᱠᱟᱱ, ᱩᱱ ᱨᱮᱱᱟᱝ ᱜᱷᱚᱴᱚᱱᱟ ᱠᱟᱱᱟ᱾ ᱯᱚᱨᱚᱵᱽ ᱨᱮᱱᱟᱝ ᱫᱤᱱ ᱛᱟᱦᱮᱸ ᱠᱟᱱᱟ, ᱜᱟᱫᱮᱞ ᱦᱚᱲ ᱠᱚ ᱛᱟᱦᱮᱸ ᱠᱟᱱᱟ, ᱟᱹᱰᱤ ᱩᱛᱟᱹᱨ ᱦᱚᱲ ᱠᱚ ᱛᱟᱦᱮᱸ ᱠᱟᱱᱟ᱾ ᱩᱱᱠᱩ ᱟᱹᱰᱤ ᱩᱛᱟᱹᱨ ᱦᱚᱲ ᱛᱟᱞᱟᱨᱮ ᱯᱨᱚᱵᱷᱩ ᱫᱚᱭ ᱛᱤᱸᱜᱩᱭᱮᱱᱟ ᱟᱨ ᱛᱤᱸᱜᱩ ᱠᱟᱛᱮ ᱟᱹᱰᱤ ᱟᱸᱴ ᱟᱲᱟᱝ ᱛᱮᱭ ᱢᱮᱱ ᱠᱮᱫᱟ᱾ ᱪᱮᱫᱟᱜ ᱟᱸᱴ ᱟᱲᱟᱝ ᱛᱮᱫᱚ? ᱮᱱᱛᱮ ᱩᱱ ᱡᱚᱠᱷᱮᱡ ᱫᱚ ᱢᱟᱭᱤᱠ ᱫᱚ ᱵᱟᱝ ᱛᱟᱦᱮᱸ ᱠᱟᱱᱟ᱾ ᱛᱮᱦᱮᱧ ᱡᱩᱫᱤ ᱵᱤᱱᱟᱹ ᱢᱟᱭᱤᱠ ᱛᱮᱧ ᱨᱚᱲ ᱠᱷᱟᱱ ᱫᱚ ᱪᱮᱫ ᱞᱮᱠᱟ ᱨᱚᱲ ᱦᱩᱭᱩᱜᱼᱟ? ᱟᱹᱰᱤ ᱟᱸᱴ ᱨᱚᱲ ᱦᱩᱭᱩᱜ ᱛᱤᱧᱟᱹ, ᱛᱚᱵᱮ ᱛᱚᱯᱮ ᱟᱸᱡᱚᱢᱟ, ᱦᱮᱸ ᱥᱮ ᱵᱟᱝ? ᱡᱤᱥᱩ ᱢᱟᱹᱥᱤ ᱟᱹᱰᱤ ᱟᱸᱴ ᱟᱲᱟᱝ ᱛᱮᱭ ᱢᱮᱱ ᱠᱮᱫᱟ, ᱡᱮᱢᱚᱱ ᱡᱚᱛᱚ ᱦᱚᱲ ᱠᱚ ᱟᱸᱡᱚᱢ ᱫᱟᱲᱮᱭᱟᱜ, ᱛᱤᱱᱟᱹᱜ ᱡᱳᱨ ᱛᱮ ᱨᱚᱲ ᱫᱟᱲᱮᱭᱟᱜ, ᱨᱚᱲ ᱠᱮᱫᱟ᱾ ᱟᱨ ᱪᱮᱫ ᱢᱮᱱ ᱠᱮᱫᱟ? ᱡᱟᱦᱟᱸᱭ ᱦᱚᱲ ᱛᱮᱛᱟᱝ ᱤᱫᱤ ᱠᱟᱱ ᱠᱷᱟᱱ, ᱡᱟᱦᱟᱸᱭ ᱦᱚᱲ ᱛᱮᱛᱟᱝ ᱤᱫᱤ ᱠᱷᱟᱱ, ᱩᱱᱤ ᱫᱚ ᱤᱧ ᱴᱷᱮᱱᱮ ᱦᱤᱡᱩᱜ ᱢᱟ᱾ ᱩᱱᱤ ᱫᱚ ᱤᱧ ᱴᱷᱮᱱᱮ ᱦᱤᱡᱩᱜ ᱢᱟ᱾ ᱟᱨ ᱫᱟᱜ ᱮ ᱧᱩ ᱤᱫᱤ ᱡᱚᱝ ᱢᱟ᱾ ᱟᱨ ᱫᱟᱜ ᱮ ᱧᱩ ᱤᱫᱤ ᱡᱚᱝ ᱢᱟ᱾ 38᱾ ᱤᱧ ᱨᱮ ᱯᱟᱹᱛᱭᱟᱹᱣ ᱠᱟᱹᱱᱤᱡ ᱫᱚ ᱥᱚᱱᱚᱛ ᱥᱚᱥᱛᱚᱨ ᱨᱮᱭᱟᱜ ᱠᱟᱛᱷᱟ ᱞᱮᱠᱟ ᱩᱱᱤᱭᱟᱜ ᱚᱱᱛᱚᱨ ᱠᱷᱚᱱ ᱡᱤᱣᱮᱫ ᱫᱟᱜ ᱨᱮᱭᱟᱜ ᱜᱟᱰᱟ ᱟᱹᱛᱩ ᱩᱰᱩᱠᱚᱜᱼᱟ᱾ ᱱᱚᱰᱮ ᱟᱨ ᱢᱤᱫ ᱫᱚᱢ ᱯᱟᱹᱛᱭᱟᱹᱣ ᱥᱚᱵᱫᱚ ᱵᱚᱱ ᱧᱮᱞ ᱮᱫᱟ᱾ ᱱᱚᱰᱮ ᱢᱮᱱᱫᱟ, ᱤᱧ ᱨᱮ ᱯᱟᱹᱛᱭᱟᱹᱣᱚᱜ ᱠᱟᱱᱤᱡ ᱫᱚ ᱥᱚᱱᱚᱛ ᱥᱚᱥᱛᱚᱨ ᱨᱮᱭᱟᱜ ᱠᱟᱛᱷᱟ ᱞᱮᱠᱟ ᱩᱱᱤᱭᱟᱜ ᱚᱱᱛᱚᱨ ᱠᱷᱚᱱ ᱡᱤᱣᱮᱫ ᱫᱟᱜ ᱨᱮᱭᱟᱜ ᱜᱟᱰᱟ ᱟᱹᱛᱩ ᱩᱰᱩᱠᱚᱜᱼᱟ᱾ ᱱᱚᱣᱟ ᱫᱚ ᱮᱠᱫᱚᱢ ᱫᱟᱜ ᱫᱚ ᱵᱟᱭ ᱢᱮᱱ ᱮᱫᱟ᱾ ᱱᱚᱣᱟ ᱫᱚ ᱢᱤᱫ ᱨᱚᱠᱚᱢ ᱛᱮ ᱢᱤᱫᱴᱮᱱ ᱮᱠᱡᱟᱢᱯᱚᱞ, ᱢᱤᱫᱴᱮᱱ ᱩᱫᱟᱦᱚᱨᱚᱱ ᱮ ᱮᱢ ᱟᱠᱟᱫᱟ᱾ ᱡᱩᱫᱤ ᱛᱮᱛᱟᱝ ᱮᱫ ᱯᱮ, ᱤᱧ ᱴᱷᱮᱱ ᱦᱤᱡᱩᱜ ᱯᱮ᱾ ᱟᱨ ᱤᱧ ᱴᱷᱮᱱ ᱠᱷᱚᱱ ᱧᱩᱭ ᱯᱮ, ᱟᱨ ᱤᱧ ᱴᱷᱮᱱ ᱠᱷᱚᱱ ᱯᱮ ᱧᱩ ᱞᱮᱠᱷᱟᱡ ᱪᱮᱫ ᱦᱩᱭᱩᱜᱼᱟ? ᱟᱯᱮᱭᱟᱜ ᱡᱤᱵᱚᱱ ᱠᱷᱚᱱ ᱢᱤᱫᱴᱮᱡ ᱫᱟᱜ ᱟᱹᱛᱩ ᱩᱰᱩᱠᱚᱜᱼᱟ᱾ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱩᱫᱤ ᱟᱯᱮ ᱛᱮᱦᱮᱧ ᱛᱮᱛᱟᱝ ᱨᱮ ᱢᱮᱱᱟᱜ ᱯᱮ, ᱟᱯᱮ ᱡᱩᱫᱤ ᱛᱮᱦᱮᱧ ᱜᱚᱭᱮᱨ ᱨᱮ ᱢᱮᱱᱟᱜ ᱯᱮ, ᱟᱯᱮ ᱡᱩᱫᱤ ᱛᱮᱦᱮᱧ ᱢᱩᱥᱠᱤᱞᱟᱜ ᱨᱮ ᱢᱮᱱᱟᱜ ᱯᱮ, ᱟᱯᱮ ᱡᱩᱫᱤ ᱛᱮᱦᱮᱧ ᱢᱩᱦᱤᱢ ᱨᱮ ᱢᱮᱱᱟᱜ ᱯᱮ, ᱤᱧ ᱴᱷᱮᱱ ᱦᱤᱡᱩᱜ ᱯᱮ ᱟᱨ ᱤᱧ ᱴᱷᱮᱱ ᱠᱷᱚᱱ ᱚᱱᱟ ᱨᱟᱣᱟᱞᱟᱜ ᱯᱮ ᱧᱟᱢ ᱞᱮᱠᱷᱟᱡ, ᱚᱱᱟ ᱨᱮᱱᱟᱝ ᱥᱚᱢᱟᱫᱷᱟᱱ ᱯᱮ ᱧᱟᱢ ᱞᱮᱠᱷᱟᱱ, ᱱᱚᱝᱠᱟᱱᱟᱜ ᱡᱤᱵᱚᱱ ᱦᱩᱭᱩᱜᱼᱟ, ᱟᱯᱮᱭᱟᱜ ᱡᱤᱵᱚᱱ ᱠᱷᱚᱱ ᱢᱤᱫᱴᱮᱡ ᱫᱟᱜ ᱟᱹᱛᱩ ᱩᱰᱩᱠᱚᱜᱼᱟ᱾ ᱮᱴᱟᱜ ᱦᱚᱲ ᱫᱚ ᱟᱯᱮᱭᱟᱜ ᱡᱤᱵᱚᱱ ᱠᱷᱚᱱ ᱤᱥᱚᱨᱟᱜ ᱚᱱᱟ ᱵᱚᱨᱫᱟᱱ ᱠᱚ ᱧᱟᱢ ᱫᱟᱲᱮᱭᱟᱜᱼᱟ᱾ ᱟᱨ ᱡᱮᱥᱟᱭᱟ ᱱᱟᱵᱤ ᱚᱞ ᱟᱠᱟᱫ ᱚᱱᱟ ᱨᱮᱱᱟᱝ 55 ᱦᱟᱹᱴᱤᱧ ᱨᱮᱱᱟᱝ ᱯᱟᱹᱦᱤᱞ ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱚᱸᱰᱮ ᱦᱚᱸ ᱚᱱᱠᱟᱱᱟᱜ ᱡᱤᱱᱤᱥ ᱜᱮ ᱨᱚᱲ ᱟᱠᱟᱱᱟ᱾ ᱡᱮᱥᱟᱭᱟ ᱱᱟᱵᱤ ᱨᱮᱱᱟᱝ ᱯᱩᱛᱷᱤ 55 ᱨᱮᱱᱟᱝ ᱯᱟᱹᱦᱤᱞ ᱦᱟᱹᱴᱤᱧ ᱨᱮ ᱚᱸᱰᱮ ᱵᱚᱱ ᱧᱮᱞ ᱞᱮᱠᱷᱟᱡ, ᱚᱸᱰᱮ ᱟᱹᱰᱤ ᱛᱮᱫ ᱟᱹᱰᱤ ᱵᱷᱟᱹᱜᱤ ᱠᱟᱛᱷᱟ ᱱᱚᱸᱰᱮᱭ ᱢᱮᱱᱮᱫ ᱠᱟᱱᱟ᱾ आइज़ाया 55, उसका 1। ᱯᱨᱚᱵᱷᱩ ᱤᱥᱥᱚᱨᱮ ᱢᱮᱱ ᱮᱫᱟ, ᱯᱨᱚᱵᱷᱩ ᱤᱥᱥᱚᱨᱮ ᱢᱮᱱ ᱮᱫᱟ, ᱮ ᱛᱮᱛᱟᱝᱮᱫ ᱯᱮ ᱦᱚᱲ ᱠᱚ, ᱮ ᱛᱮᱛᱟᱝᱮᱫ ᱯᱮ ᱦᱚᱲ ᱠᱚ, ᱫᱟᱜ ᱴᱷᱮᱱ ᱫᱮᱞᱟ ᱦᱤᱡᱩᱜ ᱯᱮ᱾ ᱫᱟᱜ ᱴᱷᱮᱱ ᱫᱮᱞᱟ ᱦᱤᱡᱩᱜ ᱯᱮ᱾ ᱚᱠᱚᱭᱟᱜ ᱴᱟᱠᱟ ᱯᱚᱭᱥᱟ ᱵᱟᱹᱱᱩᱜ ᱛᱟᱭ, ᱦᱟᱭ ᱨᱮ, ᱛᱤᱱᱟᱹᱜ ᱨᱟᱹᱥᱠᱟᱹ ᱨᱮᱭᱟᱜ ᱠᱟᱛᱷᱟ ᱠᱟᱱᱟ᱾ ᱚᱠᱚᱭᱟᱜ ᱴᱟᱠᱟ ᱯᱚᱭᱥᱟ ᱵᱟᱹᱱᱩᱜ ᱛᱟᱭ, ᱩᱱᱤ ᱦᱚᱸᱭ ᱦᱤᱡᱩᱜ ᱢᱟ᱾ ᱩᱱᱤ ᱫᱚᱭ ᱦᱤᱡᱩᱜ ᱢᱟ᱾ ᱩᱱᱤ ᱫᱚᱭ ᱦᱤᱡᱩᱜ ᱢᱟ᱾ ᱟᱨ ᱠᱤᱨᱤᱧ ᱠᱟᱛᱮᱭᱮ ᱧᱩᱭ ᱢᱟ᱾ ᱵᱤᱱᱟᱹ ᱯᱚᱭᱥᱟ ᱛᱮ ᱠᱤᱨᱤᱧ᱾ ᱦᱟᱭ ᱨᱮ, ᱚᱱᱠᱟᱱ ᱥᱚᱢᱚᱭ ᱢᱤᱫ ᱫᱤᱱ ᱜᱟᱱ ᱦᱩᱭ ᱞᱮᱱ ᱠᱷᱟᱡ ᱪᱮᱫ ᱞᱮᱠᱟ ᱦᱩᱭ ᱠᱚᱜᱼᱟ? ᱜᱳᱯᱤᱠᱟᱱᱛ ᱨᱮ ᱦᱟᱹᱴᱤᱭᱟᱹ ᱦᱩᱭᱩᱜ ᱜᱮᱭᱟ? ᱦᱩᱭᱩᱜ ᱜᱮᱭᱟ᱾ ᱚᱠᱟ ᱦᱤᱞᱳᱜ? ᱟᱴᱷᱣᱟᱨ ᱦᱤᱞᱳᱜ? ᱵᱩᱫᱷᱵᱟᱨ ᱟᱨ ᱟᱴᱷᱣᱟᱨ᱾ ᱟᱪᱪᱷᱟ, ᱴᱷᱤᱠ ᱜᱮᱭᱟ᱾ ᱚᱠᱟ ᱦᱤᱞᱳᱜ ᱵᱟᱹᱲᱛᱤ ᱦᱚᱲ ᱠᱚ ᱡᱟᱨᱣᱟᱜᱼᱟ ᱢᱟᱥᱮ? ᱟᱴᱷᱣᱟᱨ ᱦᱤᱞᱳᱜ ᱜᱮ ᱵᱟᱹᱲᱛᱤ ᱦᱚᱲ ᱠᱚ ᱦᱤᱡᱩᱜᱼᱟ᱾ ᱢᱟᱱ ᱞᱤᱭᱟ ᱱᱚᱣᱟ ᱤᱭᱟᱹ ᱨᱮᱱ, ᱜᱳᱯᱤᱠᱟᱱᱫᱚᱨ ᱵᱞᱚᱠ ᱨᱮᱱ, ᱢᱟᱱ ᱞᱤᱭᱟ ᱵᱤᱰᱤᱳ ᱜᱮ, ᱦᱮᱸ, ᱵᱤᱰᱤᱳᱭ ᱢᱮᱱ ᱠᱮᱫᱟ, ᱛᱮᱦᱮᱧᱟᱜ ᱦᱟᱹᱴᱤᱭᱟᱹ ᱠᱷᱚᱱ ᱫᱚ ᱡᱟᱦᱟᱸ ᱛᱤᱱᱟᱹᱜ ᱜᱮᱯᱮ ᱦᱚᱲ ᱯᱮ ᱦᱤᱡᱩᱜ, ᱛᱮᱦᱮᱧ ᱫᱚ ᱮᱠᱫᱚᱢ ᱡᱚᱛᱚ ᱡᱤᱱᱤᱥ ᱯᱷᱨᱤ ᱛᱮ ᱤᱫᱤᱭ ᱯᱮ᱾ ᱮᱠᱫᱚᱢ ᱦᱟᱸᱰᱮ ᱠᱷᱚᱡ ᱟᱵᱚᱨᱮᱱ ᱨᱤᱡᱟᱨᱵᱷ ᱯᱟᱥᱴᱚᱨᱮ ᱠᱚᱭᱚᱜ ᱠᱟᱫᱤᱧᱟ ᱟᱨ ᱢᱮᱱᱫᱟ, "ᱦᱟᱭ ᱨᱮ ᱥᱩᱥᱤᱞ ᱫᱟ, ᱚᱱᱠᱟ ᱦᱩᱭ ᱞᱮᱱ ᱠᱷᱟᱡ ᱤᱧ ᱫᱚ ᱚᱠᱟ ᱠᱚᱨᱮ ᱪᱚᱧ ᱯᱷᱳᱱ ᱠᱮᱭᱟ, ᱯᱷᱳᱱ ᱠᱟᱛᱮᱧ ᱢᱮᱱ ᱠᱮᱭᱟ, ᱢᱟ ᱦᱳ, ᱦᱤᱡᱩᱜ ᱯᱮ ᱦᱳ, ᱜᱩᱯᱤᱠᱟᱱᱫᱚᱨ ᱦᱟᱹᱴᱤᱭᱟᱹ ᱱᱚᱣᱟ ᱨᱳᱵᱵᱟᱨ ᱫᱚ᱾ ᱱᱚᱰᱮ BDO ᱥᱟᱦᱮᱵ ᱮ ᱢᱮᱱ ᱟᱠᱟᱫᱟ, ᱡᱚᱛᱚ ᱡᱤᱱᱤᱥ ᱱᱚᱰᱮ ᱠᱷᱚᱡ ᱤᱫᱤᱭ ᱯᱮ, ᱵᱤᱱᱟᱹ ᱫᱟᱢ ᱛᱮ ᱤᱫᱤᱭ ᱯᱮ᱾" ᱡᱚᱛᱚ ᱰᱩᱢᱠᱟᱹ ᱦᱟᱹᱴᱤᱭᱟᱹ ᱨᱮᱱ ᱦᱚᱲ ᱮᱠᱫᱚᱢ ᱜᱩᱯᱤᱠᱟᱱᱫᱚᱨ ᱨᱮᱠᱚ ᱦᱮᱡ ᱠᱚᱜᱼᱟ, ᱦᱮᱸ ᱥᱮ ᱵᱟᱝ? ᱵᱤᱱᱟᱹ ᱫᱟᱢ ᱛᱮᱭᱟᱜ ᱡᱤᱱᱤᱥ ᱫᱚ ᱚᱱᱠᱟ ᱠᱟᱱᱟ᱾ ᱤᱥᱚᱨ ᱵᱟᱵᱟᱭ ᱢᱮᱱᱫᱟ, "ᱵᱤᱱᱟᱹ ᱫᱟᱢ ᱛᱮ ᱦᱤᱡᱩᱜ ᱯᱮ᱾" ᱮᱱ ᱨᱮᱦᱚᱸ ᱟᱹᱰᱤ ᱟᱭᱢᱟ ᱥᱚᱢᱚᱭ ᱫᱚ ᱟᱵᱚ ᱤᱥᱚᱨᱟᱜ ᱚᱱᱟ ᱦᱚᱦᱚ ᱵᱟᱵᱚᱱ ᱟᱸᱡᱚᱢ ᱮᱫᱟ᱾ ᱵᱤᱱᱟᱹ ᱫᱟᱢ ᱛᱮ ᱟᱵᱚ ᱡᱟᱭᱡᱩᱜᱽ ᱡᱤᱭᱚᱱᱮ ᱮᱢ ᱟᱠᱟᱫᱟ᱾ ᱛᱤᱱᱟᱹᱜ ᱯᱚᱭᱥᱟᱢ ᱮᱢ ᱟᱠᱟᱫᱟ ᱡᱟᱭᱡᱩᱜᱽ ᱡᱤᱭᱚᱱ ᱞᱟᱹᱜᱤᱫ? ᱡᱟᱭᱡᱩᱜᱽ ᱡᱤᱭᱚᱱ ᱨᱮ ᱵᱚᱞᱚᱜ ᱞᱟᱹᱜᱤᱫ ᱛᱤᱱᱟᱹᱜ ᱯᱚᱭᱥᱟᱢ ᱮᱢᱟ? ᱛᱤᱱᱟᱹᱜ ᱯᱚᱭᱥᱟᱢ ᱮᱢ ᱟᱠᱟᱫᱟ? ᱢᱤᱫ ᱯᱚᱭᱥᱟ ᱦᱚᱸ ᱵᱟᱝ᱾ ᱡᱚᱛᱚ ᱯᱚᱭᱥᱟ ᱫᱚ, ᱡᱚᱛᱚ ᱫᱟᱢ ᱫᱚ ᱡᱤᱥᱩ ᱢᱟᱹᱥᱤ ᱮᱢ ᱟᱠᱟᱫᱟ᱾ ᱦᱟᱞᱮᱞᱩᱭᱟ᱾ ᱡᱚᱛᱚ ᱫᱟᱢ ᱫᱚ ᱡᱤᱥᱩ ᱢᱟᱹᱥᱤ ᱮᱢ ᱟᱠᱟᱫᱟ᱾ ᱟᱨ ᱪᱮᱫ ᱫᱟᱢ? ᱟᱭᱟᱜ ᱢᱟᱭᱟᱢ ᱟᱹᱛᱩ ᱠᱟᱛᱮ ᱚᱱᱟ ᱫᱟᱢ ᱫᱚᱭ ᱪᱩᱠᱟᱹᱣ ᱟᱠᱟᱫᱟ᱾ ᱟᱨ ᱚᱱᱟ ᱛᱮᱜᱮ ᱱᱚᱰᱮ ᱢᱮᱱ ᱮᱫᱟ, ᱯᱚᱭᱥᱟ ᱨᱮᱱᱟᱜ ᱡᱟᱹᱨᱩᱲ ᱫᱚ ᱵᱟᱝ, ᱵᱤᱱᱟᱹ ᱯᱚᱭᱥᱟ ᱛᱮ ᱤᱫᱤᱭ ᱯᱮ᱾ ᱮᱱᱛᱮ ᱟᱯᱮ ᱞᱟᱹᱜᱤᱫ ᱡᱤᱥᱩ ᱢᱟᱹᱥᱤ ᱫᱚ ᱫᱟᱢᱮ ᱮᱢ ᱪᱩᱠᱟᱹᱣ ᱟᱠᱟᱫᱟ᱾ ᱦᱟᱞᱮᱞᱩᱭᱟ᱾ ᱟᱯᱮ ᱞᱟᱹᱜᱤᱫ ᱡᱤᱥᱩ ᱢᱟᱹᱥᱤ ᱫᱚ ᱫᱟᱢᱮ ᱮᱢ ᱪᱩᱠᱟᱹᱣ ᱟᱠᱟᱫᱟ᱾ ᱟᱨ ᱚᱱᱟᱛᱮ ᱡᱟᱦᱟᱸᱭ ᱜᱮ ᱡᱟᱦᱟᱸ ᱛᱤᱱᱟᱹᱜ ᱜᱮᱯᱮ ᱤᱫᱤ ᱫᱟᱲᱮᱭᱟᱜ, ᱤᱫᱤᱭ ᱯᱮ᱾ ᱛᱮᱛᱟᱝ ᱮᱫ ᱯᱮᱭᱟ, ᱦᱤᱡᱩᱜ ᱯᱮ, ᱤᱫᱤᱭ ᱯᱮ᱾ ᱛᱚᱵᱮ ᱫᱚᱥᱟᱨᱟᱜ ᱡᱤᱱᱤᱥ ᱱᱚᱰᱮ ᱵᱚᱱ ᱧᱮᱞ ᱠᱮᱫᱟ, ᱡᱤᱥᱩ ᱢᱟᱹᱥᱤ ᱴᱷᱮᱱ ᱫᱚ ᱡᱟᱦᱟᱸᱭ ᱜᱮ ᱦᱮᱡ ᱫᱟᱲᱮᱭᱟᱜᱼᱟ᱾ ᱛᱮᱥᱟᱨᱟᱜ ᱡᱤᱱᱤᱥ ᱵᱚᱱ ᱧᱮᱞᱟ, ᱯᱨᱚᱵᱷᱩ ᱡᱤᱥᱩ ᱢᱟᱹᱥᱤ ᱴᱷᱮᱱ ᱦᱤᱡᱩᱜ ᱞᱟᱹᱜᱤᱫ ᱫᱚ ᱮᱠᱮᱱ ᱯᱟᱹᱛᱭᱟᱹᱣ ᱨᱮᱭᱟᱜ ᱡᱟᱹᱨᱩᱲ ᱢᱮᱱᱟᱜᱼᱟ᱾ ᱯᱚᱭᱥᱟ ᱴᱟᱠᱟ ᱨᱮᱱᱟᱜ ᱡᱟᱹᱨᱩᱲ ᱵᱟᱹᱱᱩᱜᱼᱟ᱾ ᱯᱚᱭᱥᱟ ᱴᱟᱠᱟ ᱨᱮᱱᱟᱜ ᱡᱟᱹᱨᱩᱲ ᱫᱚ ᱵᱟᱹᱱᱩᱜᱼᱟ᱾ ᱮᱱᱛᱮ ᱯᱚᱭᱥᱟ ᱴᱟᱠᱟ ᱛᱮᱫᱚ ᱟᱵᱚ ᱫᱚ ᱛᱤᱥ ᱦᱚᱸ ᱤᱥᱥᱚᱨ ᱵᱟᱵᱟ ᱴᱷᱮᱱ ᱫᱚ ᱵᱟᱵᱚᱱ ᱦᱮᱡ ᱫᱟᱲᱮᱭᱟᱜᱼᱟ᱾ ᱯᱚᱭᱥᱟ ᱴᱟᱠᱟ ᱛᱮᱫᱚ ᱛᱤᱥ ᱦᱚᱸ ᱡᱟᱭᱡᱩᱜᱽ ᱡᱤᱭᱚᱱ ᱫᱚ ᱵᱟᱵᱚᱱ ᱠᱤᱨᱤᱧ ᱫᱟᱲᱮᱭᱟᱜᱼᱟ᱾ ᱡᱟᱭᱡᱩᱜᱽ ᱡᱤᱭᱚᱱ ᱫᱚ ᱵᱤᱱᱟᱹ ᱯᱚᱭᱥᱟ ᱛᱮ ᱮᱢ ᱟᱠᱟᱫ ᱵᱚᱱᱟ᱾ ᱡᱤᱥᱩ ᱢᱟᱹᱥᱤ ᱴᱷᱮᱱ ᱦᱤᱡᱩᱜ ᱞᱟᱹᱜᱤᱫ ᱫᱚ ᱮᱠᱮᱱ ᱯᱟᱹᱛᱭᱟᱹᱣ ᱨᱮᱭᱟᱜ ᱡᱟᱹᱨᱩᱲ ᱢᱮᱱᱟᱜᱼᱟ᱾ ᱟᱨ ᱯᱟᱹᱛᱭᱟᱹᱣ ᱫᱚ ᱨᱮᱸᱜᱮᱡ ᱦᱚᱲ ᱦᱚᱸᱢ ᱯᱟᱹᱛᱭᱟᱹᱣ ᱫᱟᱲᱮᱭᱟᱜᱼᱟ, ᱠᱤᱥᱟᱹᱬ ᱦᱚᱲ ᱦᱚᱸᱢ ᱯᱟᱹᱛᱭᱟᱹᱣ ᱫᱟᱲᱮᱭᱟᱜᱼᱟ᱾ ᱦᱟᱞᱮᱞᱩᱭᱟ᱾ ᱯᱟᱹᱛᱭᱟᱹᱣ ᱫᱚ ᱡᱚᱛᱚ ᱡᱟᱹᱛ ᱨᱮᱱ ᱦᱚᱲ ᱵᱚᱱ ᱯᱟᱹᱛᱭᱟᱹᱣ ᱫᱟᱲᱮᱭᱟᱜᱼᱟ᱾ ᱮᱱᱛᱮ ᱯᱟᱹᱛᱭᱟᱹᱣ ᱞᱟᱹᱜᱤᱫ ᱫᱚ ᱪᱮᱫ ᱦᱚᱸ ᱵᱟᱝ ᱪᱮᱠᱟ ᱦᱩᱭᱩᱜᱼᱟ᱾ ᱯᱟᱹᱛᱭᱟᱹᱣ ᱞᱟᱹᱜᱤᱫ ᱫᱚ ᱮᱠᱮᱱ ᱯᱟᱹᱛᱭᱟᱹᱜ ᱦᱩᱭᱩᱜᱼᱟ᱾ ᱯᱟᱹᱛᱭᱟᱹᱣ ᱞᱟᱹᱜᱤᱫ ᱫᱚ ᱪᱮᱫ ᱦᱩᱭᱩᱜᱼᱟ? ᱪᱮᱫ ᱪᱮᱠᱟ ᱦᱩᱭᱩᱜᱼᱟ? ᱮᱠᱮᱱ ᱯᱟᱹᱛᱭᱟᱹᱜ ᱦᱩᱭᱩᱜᱼᱟ᱾ ᱟᱨ ᱯᱟᱹᱛᱭᱟᱹᱜ ᱞᱟᱹᱜᱤᱫ ᱫᱚ ᱯᱚᱭᱥᱟ ᱴᱟᱠᱟ ᱦᱚᱸ ᱵᱟᱝ ᱡᱟᱹᱨᱩᱲᱟ, ᱪᱮᱫ ᱦᱚᱸ ᱵᱟᱝ ᱡᱟᱹᱨᱩᱲᱟ᱾ ᱢᱟᱛᱷᱟᱭ ᱨᱮᱱᱟᱝ ᱜᱮ 8 ᱨᱮᱱᱟᱝ 13᱾ ᱡᱤᱥᱩ ᱫᱚ ᱥᱩᱵᱮᱫᱟᱨᱮ ᱢᱮᱛᱟᱫᱮᱭᱟ, ᱡᱤᱥᱩ ᱫᱚ ᱥᱩᱵᱮᱫᱟᱨᱮ ᱢᱮᱛᱟᱫᱮᱭᱟ, ᱫᱩ ᱪᱟᱞᱟᱜ ᱢᱮ᱾ ᱫᱩ ᱪᱟᱞᱟᱜ ᱢᱮ᱾ ᱟᱨ ᱪᱮᱫ ᱞᱮᱠᱟᱢ ᱯᱟᱹᱛᱭᱟᱹᱜ ᱠᱟᱱ, ᱪᱮᱫ ᱞᱮᱠᱟᱢ ᱯᱟᱹᱛᱭᱟᱹᱣ ᱠᱟᱱ, ᱚᱱᱠᱟ ᱜᱮ ᱵᱟᱲᱮ ᱦᱩᱭᱩᱜ ᱢᱟ᱾ ᱚᱱᱠᱟ ᱜᱮ ᱵᱟᱲᱮ ᱦᱩᱭᱩᱜ ᱢᱟ᱾ ᱟᱨ ᱤᱵᱨᱤ ᱠᱚ ᱚᱱᱟ ᱨᱮᱱᱟᱝ 11 ᱨᱮᱱᱟᱝ 6, ᱤᱵᱨᱤ ᱠᱚ 11 ᱦᱟᱹᱴᱤᱧ ᱨᱮᱱᱟᱝ 6 ᱠᱟᱹᱞᱤ ᱨᱮ ᱚᱸᱰᱮ ᱦᱚᱸ ᱯᱟᱹᱛᱭᱟᱹᱣ ᱵᱟᱵᱚᱫ ᱢᱤᱫᱴᱮᱡ ᱠᱟᱛᱷᱟᱭ ᱚᱞ ᱟᱠᱟᱫᱟ᱾ ᱵᱤᱥᱣᱟᱹᱥ ᱵᱮᱜᱚᱨ ᱛᱮ ᱤᱥᱥᱚᱨ ᱠᱩᱥᱤ ᱚᱪᱚᱭᱮ ᱫᱚ ᱵᱟᱝ ᱦᱩᱭ ᱫᱟᱲᱮᱭᱟᱜᱼᱟ᱾ ᱵᱤᱥᱣᱟᱹᱥ ᱵᱮᱜᱚᱨ ᱛᱮ ᱤᱥᱥᱚᱨ ᱠᱩᱥᱤ ᱚᱪᱚᱭᱮ ᱫᱚ ᱵᱟᱝ ᱦᱩᱭ ᱫᱟᱲᱮᱭᱟᱜᱼᱟ᱾ ᱮᱱᱛᱮ ᱤᱥᱥᱚᱨ ᱴᱷᱮᱱ ᱚᱠᱚᱭᱮ ᱪᱟᱞᱟᱜ, ᱮᱱᱛᱮ ᱤᱥᱥᱚᱨ ᱴᱷᱮᱱ ᱚᱠᱚᱭᱮ ᱪᱟᱞᱟᱜ, ᱩᱱᱤ ᱫᱚ ᱵᱤᱥᱣᱟᱹᱥᱚᱜ ᱦᱩᱭᱩᱜ ᱛᱟᱭᱟ, ᱩᱱᱤ ᱫᱚ ᱵᱤᱥᱣᱟᱹᱥᱚᱜ ᱦᱩᱭᱩᱜ ᱛᱟᱭᱟ, ᱡᱮ ᱤᱥᱥᱚᱨ ᱢᱮᱱᱟᱭᱟ, ᱡᱮ ᱤᱥᱥᱚᱨ ᱢᱮᱱᱟᱭᱟ, ᱟᱨ ᱩᱱᱤᱭᱟᱜ ᱠᱟᱛᱷᱟ ᱞᱮᱠᱟ ᱪᱟᱞᱟᱜ ᱠᱚ ᱫᱚ ᱩᱱᱤᱭᱟᱜ ᱛᱤ ᱠᱷᱚᱱ ᱠᱩᱲᱟᱹᱭ ᱠᱚ ᱧᱟᱢᱟ᱾ ᱟᱨ ᱩᱱᱤᱭᱟᱜ ᱠᱟᱛᱷᱟ ᱞᱮᱠᱟ ᱪᱟᱞᱟᱜ ᱠᱚᱫᱚ ᱩᱱᱤᱭᱟᱜ ᱛᱤ ᱠᱷᱚᱱ ᱠᱩᱲᱟᱹᱭ ᱠᱚ ᱧᱟᱢᱟ᱾ ᱛᱤᱦᱤᱧ ᱚᱠᱚᱭ ᱴᱷᱮᱡ ᱡᱚᱢ ᱠᱮᱫᱟ ᱵᱚᱱ? ᱯᱟᱥᱴᱚᱨ ᱫᱤᱱᱮᱥ ᱴᱷᱮᱡ᱾ ᱯᱟᱥᱴᱚᱨ ᱫᱤᱱᱮᱥ ᱱᱚᱰᱮ ᱢᱮᱱᱟᱢᱟ? ᱚᱠᱚᱨ? ᱦᱚ, ᱦᱟᱱᱮ ᱦᱟᱸᱰᱮ᱾ ᱯᱟᱥᱴᱚᱨ ᱫᱤᱱᱮᱥ, ᱟᱹᱰᱤ ᱟᱸᱴᱮᱢ ᱠᱩᱥᱤ ᱦᱚᱪᱚ ᱠᱮᱫ ᱞᱮᱭᱟ᱾ ᱪᱮᱫᱟᱜ ᱡᱮ ᱮᱠᱫᱚᱢ ᱫᱮᱥᱤ ᱡᱤᱞ, ᱥᱤᱢ ᱡᱤᱞᱮᱢ ᱡᱚᱢ ᱦᱚᱪᱚ ᱠᱮᱫ ᱞᱮᱭᱟ᱾ ᱟᱹᱰᱤ ᱨᱟᱹᱥᱠᱟᱹᱧ ᱟᱹᱭᱠᱟᱹᱣ ᱠᱮᱫᱟ ᱮᱠᱫᱚᱢ, ᱟᱹᱰᱤ ᱫᱤᱱ ᱵᱟᱫ᱾ ᱟᱞᱮ ᱢᱟ ᱯᱳᱞᱴᱨᱤ ᱞᱮ ᱡᱚᱢ ᱵᱟᱲᱟᱭ ᱠᱳᱞᱠᱟᱛᱟ ᱨᱮ᱾ ᱦᱮᱸ, ᱮᱠᱫᱚᱢ ᱫᱮᱥᱤ, ᱮᱠᱫᱚᱢ ᱯᱟᱠᱠᱟ ᱫᱮᱥᱤ ᱥᱤᱢ ᱡᱤᱞ᱾ ᱟᱨ ᱱᱩᱱᱟᱹᱜ ᱥᱚᱲᱚᱢ ᱠᱚ ᱩᱛᱩ ᱟᱠᱟᱫ ᱛᱟᱦᱮᱸᱫ᱾ ᱩᱞᱤ ᱫᱟᱜ ᱠᱚ ᱟᱞᱚᱯᱮ ᱩᱫᱟ᱾ ᱤᱱᱟᱹᱜ ᱥᱚᱲᱚᱢ, ᱦᱮᱸ ᱥᱮ ᱵᱟᱝ? ᱟᱫᱚ ᱟᱹᱰᱤ ᱟᱸᱴᱤᱧ ᱠᱩᱥᱤᱭᱮᱱᱟ᱾ ᱛᱟᱨ ᱢᱟᱱᱮ ᱟᱯᱮ ᱚᱲᱟᱜ ᱡᱟᱦᱟᱸ ᱛᱤᱥᱤᱧ ᱪᱟᱞᱟᱜ ᱠᱷᱟᱡ ᱫᱮᱥᱤ ᱥᱤᱢ ᱡᱤᱞ ᱡᱚᱢ ᱦᱚᱪᱚᱧ ᱯᱮ, ᱡᱩᱫᱤ ᱤᱧ ᱠᱩᱥᱤ ᱦᱚᱪᱚᱧ ᱯᱮ ᱢᱮᱱᱮᱫ ᱠᱷᱟᱱ, ᱫᱮᱥᱤ ᱥᱤᱢ ᱡᱤᱞ ᱡᱚᱢ ᱦᱚᱪᱚᱧ ᱯᱮ, ᱟᱹᱰᱤ ᱠᱩᱥᱤ᱾ ᱢᱮᱱᱠᱷᱟᱱ ᱤᱥᱥᱚᱨ ᱵᱟᱵᱟ ᱫᱚ ᱪᱮᱫ ᱮ ᱢᱮᱱᱫᱟ? ᱪᱮᱫ ᱨᱮᱭ ᱠᱩᱥᱤᱭᱟᱜᱼᱟ ᱩᱱᱤ ᱫᱚ? ᱫᱮᱥᱤ ᱥᱤᱢ ᱡᱤᱞ, ᱦᱮᱸ ᱥᱮ ᱵᱟᱝ? ᱵᱟᱝ, ᱪᱮᱫ ᱮ ᱢᱮᱱ ᱠᱮᱫᱟ? ᱱᱚᱰᱮ ᱢᱮᱱ ᱮᱫᱟ, ᱵᱤᱥᱣᱟᱹᱥ ᱵᱮᱜᱚᱨ ᱛᱮ ᱤᱥᱚᱨ ᱠᱩᱥᱤ ᱚᱪᱚᱭᱮ ᱫᱚ ᱵᱟᱝ ᱦᱩᱭ ᱫᱟᱲᱮᱭᱟᱜᱼᱟ᱾ ᱡᱟᱦᱟᱸ ᱛᱤᱱᱟᱹᱜ ᱜᱮ ᱡᱤᱞ ᱩᱛᱩ ᱫᱟᱠᱟᱢ ᱮᱢᱟᱭ, ᱡᱟᱦᱟᱸ ᱛᱤᱱᱟᱹᱜ ᱜᱮᱢ ᱡᱟᱦᱟᱸ ᱞᱮᱠᱟᱭ, ᱵᱤᱥᱣᱟᱹᱥ ᱡᱩᱫᱤ ᱵᱟᱹᱱᱩᱜ ᱛᱟᱢ ᱠᱷᱟᱡ, ᱟᱢ ᱫᱚ ᱤᱥᱚᱨ ᱫᱚ ᱛᱤᱥ ᱦᱚᱸ ᱵᱟᱢ ᱠᱩᱥᱤ ᱦᱚᱪᱚ ᱫᱟᱲᱮᱭᱟᱭᱟ᱾ ᱤᱥᱚᱨ ᱠᱩᱥᱤ ᱦᱚᱪᱚᱭ ᱞᱟᱹᱜᱤᱫ ᱫᱚ ᱪᱮᱫ ᱡᱟᱹᱨᱩᱲᱚᱜᱼᱟ? ᱵᱤᱥᱣᱟᱹᱥ ᱡᱟᱹᱨᱩᱲᱚᱜᱼᱟ᱾ ᱟᱨ ᱪᱮᱫ ᱞᱮᱠᱟᱱ ᱵᱤᱥᱣᱟᱹᱥ? ᱢᱟᱨᱟᱝ, ᱢᱟᱨᱟᱝ ᱵᱤᱥᱣᱟᱹᱥ ᱡᱟᱹᱨᱩᱲᱚᱜᱼᱟ᱾ ᱟᱨ ᱱᱚᱣᱟ ᱵᱚᱱ ᱧᱮᱞ ᱠᱮᱫᱟ᱾ ᱛᱚᱵᱮ ᱯᱨᱚᱵᱷᱩ ᱡᱤᱥᱩ ᱢᱟᱹᱥᱤ ᱴᱷᱮᱱ ᱦᱤᱡᱩᱜ ᱞᱟᱹᱜᱤᱫ ᱫᱚ ᱮᱠᱮᱱ ᱵᱤᱥᱣᱟᱹᱥ ᱥᱮ ᱯᱟᱹᱛᱭᱟᱹᱣ ᱨᱮᱱᱟᱜ ᱡᱟᱹᱨᱩᱲ ᱢᱮᱱᱟᱜᱼᱟ᱾ ᱯᱩᱱᱟᱜ ᱡᱤᱱᱤᱥ, ᱯᱨᱚᱵᱷᱩ ᱡᱤᱥᱩ ᱢᱟᱹᱥᱤ ᱫᱚ ᱢᱟᱨᱟᱝ ᱯᱟᱹᱛᱭᱟᱹᱣ ᱮ ᱠᱷᱚᱡᱚᱜ ᱠᱟᱱᱟ᱾ ᱡᱤᱥᱩ ᱢᱟᱹᱥᱤ ᱫᱚ ᱢᱟᱨᱟᱝ ᱯᱟᱹᱛᱭᱟᱹᱣ ᱮ ᱠᱷᱚᱡᱚᱜ ᱠᱟᱱᱟ᱾ ᱚᱸᱰᱮ ᱪᱮᱫ ᱞᱮᱠᱟᱭ ᱢᱮᱛᱟ ᱫᱮᱭᱟ? 10 ᱠᱟᱹᱞᱤ ᱨᱮ ᱢᱮᱱ ᱠᱮᱫᱟ, ᱡᱤᱥᱩ ᱫᱚ ᱱᱚᱣᱟ ᱠᱟᱛᱷᱟ ᱟᱸᱡᱚᱢ ᱠᱟᱛᱮ ᱦᱟᱦᱟᱲᱟᱭᱮᱱᱟ ᱟᱨ ᱟᱡ ᱯᱟᱸᱡᱟᱭᱮᱫᱮ ᱠᱟᱱ ᱠᱚᱭ ᱢᱮᱛᱟᱫ ᱠᱚᱣᱟ, ᱥᱟᱹᱨᱤᱜᱤᱧ ᱢᱮᱛᱟ ᱯᱮ ᱠᱟᱱᱟ, ᱤᱥᱨᱟᱭᱮᱞ ᱠᱚ ᱢᱩᱫᱽᱨᱮ ᱱᱩᱱᱟᱹᱜ ᱢᱟᱨᱟᱝ ᱯᱟᱹᱛᱭᱟᱹᱣ ᱫᱚ ᱚᱠᱚᱭ ᱨᱮᱦᱚᱸ ᱵᱟᱹᱧ ᱧᱮᱞ ᱟᱠᱟᱫᱟ᱾ ᱟᱨ ᱢᱟᱛᱷᱟᱭ ᱚᱱᱟ ᱨᱮᱱᱟᱝ 15 ᱨᱮᱱᱟᱝ 28 ᱨᱮ ᱡᱩᱫᱤ ᱵᱚᱱ ᱧᱮᱞ ᱞᱮᱠᱷᱟᱡ, ᱢᱟᱛᱷᱟᱭ ᱚᱞ ᱟᱠᱟᱫ ᱵᱷᱟᱜᱮ ᱥᱚᱢᱵᱟᱫ 15 ᱦᱟᱹᱴᱤᱧ 28 ᱠᱟᱹᱞᱤ᱾ ᱩᱱᱨᱮ ᱡᱤᱥᱩᱭᱮ ᱢᱮᱱ ᱠᱮᱫᱟ, ᱩᱱᱨᱮ ᱡᱤᱥᱩᱭᱮ ᱢᱮᱱ ᱠᱮᱫᱟ, ᱮ ᱜᱚ, ᱮ ᱜᱚ, ᱥᱟᱹᱨᱤᱜᱮ, ᱥᱟᱹᱨᱤᱜᱮ, ᱟᱢᱟᱜ ᱯᱟᱹᱛᱭᱟᱹᱣ ᱫᱚ ᱰᱷᱮᱨ ᱜᱮᱭᱟ᱾ ᱟᱢᱟᱜ ᱯᱟᱹᱛᱭᱟᱹᱣ ᱫᱚ ᱪᱤᱠᱟ ᱜᱮᱭᱟ? ᱡᱚᱛᱚ ᱦᱚᱲ ᱵᱚᱱ ᱢᱮᱱᱟ, ᱰᱷᱮᱨ ᱜᱮᱭᱟ᱾ ᱰᱷᱮᱨ ᱜᱮᱭᱟ᱾ ᱟᱢᱟᱜ ᱯᱟᱹᱛᱭᱟᱹᱣ ᱫᱚ ᱰᱷᱮᱨ ᱜᱮᱭᱟ᱾ ᱞᱟᱦᱟ ᱥᱮᱫ᱾ ᱟᱢᱮᱢ ᱠᱷᱚᱡ ᱠᱟᱱ ᱞᱮᱠᱟ ᱵᱟᱲᱮ ᱦᱩᱭᱩᱜ ᱢᱟ᱾ ᱟᱢᱮᱢ ᱠᱷᱚᱡ ᱠᱟᱱ ᱞᱮᱠᱟ ᱵᱟᱲᱮ ᱦᱩᱭᱩᱜ ᱢᱟ᱾ ᱦᱟᱞᱮᱞᱩᱭᱟ᱾ ᱢᱚᱛᱞᱚᱵ, ᱯᱨᱚᱵᱷᱩ ᱡᱤᱥᱩ ᱢᱟᱥᱤ ᱱᱚᱰᱮ ᱪᱮᱫ ᱮ ᱢᱮᱱ ᱮᱫᱟ? ᱟᱢᱟᱜ ᱯᱟᱹᱛᱭᱟᱹᱣ ᱰᱷᱮᱨ ᱜᱮ ᱤᱭᱟᱹᱛᱮ ᱪᱮᱫ ᱮᱢ ᱠᱷᱚᱡ ᱠᱟᱱ ᱚᱱᱟ ᱫᱚ ᱦᱩᱭ ᱟᱢᱟ᱾ ᱦᱟᱞᱮᱞᱩᱭᱟ᱾ ᱟᱨ ᱱᱚᱣᱟ ᱠᱟᱛᱷᱟ ᱫᱚ ᱤᱧ ᱦᱚᱸ ᱤᱧᱟᱹᱜ ᱡᱤᱵᱚᱱ ᱨᱮᱧ ᱧᱮᱞ ᱟᱠᱟᱫᱟ᱾ ᱡᱟᱦᱟᱸ ᱛᱤᱥ ᱡᱟᱦᱟᱱᱟᱜ ᱜᱮ ᱡᱟᱹᱨᱩᱲ ᱟᱠᱟᱣᱟᱫ ᱞᱮ, ᱞᱮ ᱠᱚᱭ ᱟᱠᱟᱫᱮᱭᱟ ᱤᱥᱚᱨ ᱵᱟᱵᱟ, ᱟᱨ ᱤᱥᱚᱨ ᱵᱟᱵᱟᱭ ᱮᱢ ᱟᱠᱟᱣᱟᱫ ᱞᱮᱭᱟ᱾ ᱟᱨ ᱯᱨᱚᱵᱷᱩ ᱡᱤᱥᱩ ᱢᱟᱹᱥᱤ ᱢᱮᱱ ᱮᱫᱟ, ᱟᱹᱰᱤ ᱛᱮ ᱟᱹᱰᱤ ᱞᱟᱸᱫᱟ ᱛᱟᱠ ᱛᱟᱠ ᱨᱮ ᱱᱚᱝᱠᱟᱭᱟ, ᱡᱤᱥᱩ ᱢᱟᱹᱥᱤᱭᱟᱜ ᱪᱮᱪᱮᱫ ᱠᱟᱛᱷᱟ ᱠᱚᱧ ᱤᱭᱟᱹ ᱞᱮᱠᱷᱟᱡ, ᱛᱟᱠ ᱛᱟᱠ ᱢᱮᱱᱫᱟ, "ᱯᱨᱚᱵᱷᱩ, ᱟᱢ ᱫᱚ ᱛᱷᱚᱲᱟ ᱢᱟᱡᱟᱠ, ᱮᱠᱫᱚᱢ ᱛᱷᱚᱲᱟ ᱢᱟᱡᱟᱠ ᱠᱟᱛᱷᱟᱢ ᱜᱟᱞᱢᱟᱨᱟᱜ ᱠᱟᱱᱟ, ᱛᱷᱚᱲᱟ ᱢᱚᱡᱟ ᱠᱟᱛᱷᱟᱢ ᱜᱟᱞᱢᱟᱨᱟᱜ ᱠᱟᱱᱟ᱾" ᱢᱮᱱᱫᱟᱭ, "ᱱᱚᱝᱠᱟ ᱵᱟᱵᱟ ᱡᱟᱦᱟᱸᱭ ᱢᱮᱱᱟᱜ ᱯᱮᱭᱟ, ᱡᱟᱦᱟᱸᱭ ᱟᱢ ᱨᱮᱱ ᱜᱤᱫᱽᱨᱟᱹ ᱯᱤᱴᱷᱟᱹᱭ ᱠᱚᱭ ᱢᱮᱠᱷᱟᱡ ᱫᱷᱤᱨᱤᱢ ᱮᱢᱟᱭ?" ᱛᱷᱚᱲᱟ ᱵᱟᱢ ᱞᱟᱸᱫᱟᱭᱟ? ᱟᱪᱪᱷᱟ, ᱚᱠᱚᱭ ᱟᱪᱪᱷᱟ ᱚᱱᱠᱟᱭᱟ? ᱱᱚᱝᱠᱟᱱ ᱵᱟᱵᱟ ᱡᱟᱦᱟᱸᱭ ᱢᱮᱱᱟᱜ ᱠᱚᱣᱟ, "ᱮ ᱵᱟ, ᱯᱤᱴᱷᱟᱹ ᱤᱢᱟᱹᱧ ᱢᱮ, ᱮ ᱵᱟ, ᱯᱤᱴᱷᱟᱹ", ᱱᱩᱭ ᱜᱤᱫᱽᱨᱟᱹ ᱯᱤᱴᱷᱟᱹᱭ ᱠᱷᱚᱡᱚᱜ ᱠᱟᱱᱟ, ᱱᱚᱜᱼᱚᱭ ᱫᱷᱤᱨᱤ᱾ ᱚᱱᱠᱟ? ᱵᱟᱝ, ᱯᱤᱴᱷᱟᱹᱭ ᱠᱷᱚᱡᱚᱜ ᱠᱷᱟᱡ ᱪᱮᱫ ᱮᱢ ᱮᱢᱟᱭᱟ? ᱯᱤᱴᱷᱟᱹ ᱜᱮᱢ ᱮᱢᱟᱭᱟ᱾ ᱟᱨ ᱡᱟᱦᱟᱸᱭ ᱦᱟᱹᱠᱩᱭ ᱠᱷᱚᱡᱚᱜ ᱠᱟᱱ ᱵᱤᱧᱮᱢ ᱪᱟᱞᱟᱭᱟ? ᱦᱮ ᱵᱟᱵᱟ, ᱚᱱᱠᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱚᱱᱟ ᱤᱭᱟᱹᱛᱮ ᱱᱚᱰᱮ ᱢᱮᱱᱫᱟ, ᱮᱠᱮᱱ ᱯᱟᱹᱛᱭᱟᱹᱣ ᱟᱱᱛᱮ ᱦᱤᱡᱩᱜ ᱯᱮ᱾ ᱯᱟᱹᱛᱭᱟᱹᱣ, ᱢᱟᱨᱟᱝ ᱯᱟᱹᱛᱭᱟᱹᱣ, ᱮ ᱜᱚ, ᱱᱚᱰᱮ ᱢᱮᱱᱫᱟ, ᱮ ᱜᱚ, ᱥᱟᱹᱨᱤᱜᱮ ᱟᱢᱟᱜ ᱯᱟᱹᱛᱭᱟᱹᱣ ᱫᱚ ᱰᱷᱮᱨ ᱜᱮᱭᱟ, ᱟᱢᱮᱢ ᱠᱷᱚᱡᱽ ᱠᱟᱱ ᱞᱮᱠᱟ ᱵᱟᱲᱮ ᱦᱩᱭ ᱠᱚᱜ ᱢᱟ᱾ ᱟᱨ ᱩᱱ ᱨᱮᱜᱮ ᱩᱱᱤ ᱨᱮᱱ ᱦᱚᱯᱚᱱ ᱮᱨᱟ ᱫᱚᱭ ᱵᱩᱜᱮᱭᱮᱱᱟ᱾ ᱰᱷᱮᱨ ᱯᱟᱹᱛᱭᱟᱹᱣ, ᱢᱟᱨᱟᱝ ᱯᱟᱹᱛᱭᱟᱹᱣ, ᱞᱟᱹᱴᱩ ᱯᱟᱹᱛᱭᱟᱹᱣ᱾ ᱯᱨᱚᱵᱷᱩ ᱡᱤᱥᱩ ᱢᱟᱹᱥᱤ ᱫᱚ ᱢᱟᱨᱟᱝ ᱯᱟᱹᱛᱭᱟᱹᱣ ᱮ ᱠᱷᱚᱡᱚᱜ ᱠᱟᱱᱟ᱾ ᱢᱚᱬᱮᱭᱟᱜ ᱡᱤᱱᱤᱥ, ᱯᱟᱹᱛᱭᱟᱹᱣ ᱫᱚ ᱥᱮᱨᱢᱟ ᱨᱟᱡᱽ ᱨᱮ ᱴᱷᱟᱹᱭ ᱮ ᱵᱮᱱᱟᱣ ᱟᱵᱚᱱᱟ᱾ ᱦᱟᱞᱮᱞᱩᱭᱟ᱾ ᱯᱟᱹᱛᱭᱟᱹᱣ ᱫᱚ ᱱᱚᱣᱟ ᱫᱷᱟᱹᱨᱛᱤ ᱠᱷᱚᱱ ᱮᱦᱚᱵ ᱠᱟᱛᱮ ᱥᱮᱨᱢᱟ ᱨᱟᱡᱽ ᱫᱷᱟᱹᱵᱤᱡ ᱟᱵᱚᱭ ᱥᱮᱴᱮᱨ ᱵᱚᱱᱟ᱾ ᱦᱟᱞᱮᱞᱩᱭᱟ᱾ ᱤᱧ ᱫᱚ ᱠᱟᱹᱴᱤᱡ ᱤᱧ ᱛᱟᱦᱮᱸ ᱠᱟᱱ ᱡᱚᱠᱷᱚᱡ ᱟᱹᱰᱤ ᱟᱸᱴᱤᱧ ᱵᱚᱛᱚᱨᱚᱜ ᱠᱟᱱ ᱛᱟᱦᱮᱸᱫ᱾ ᱥᱟᱱᱛᱟᱞᱤ ᱛᱮ ᱟᱵᱚ ᱦᱚᱲ ᱛᱮᱫᱚ ᱢᱟᱱᱮ ᱟᱹᱰᱤ ᱯᱚᱪᱨᱟ ᱜᱤᱧ ᱛᱟᱦᱮᱸ ᱠᱟᱱᱟ᱾ ᱟᱯᱮ ᱥᱮᱫ ᱯᱮ ᱨᱚᱲ ᱥᱮ ᱵᱟᱝ? ᱨᱚᱲ ᱜᱮᱭᱟ ᱯᱮ? ᱯᱚᱪᱨᱟ ᱦᱚᱲ, ᱦᱮᱸ ᱥᱮ ᱵᱟᱝ? ᱢᱤᱫ ᱵᱟᱨ ᱦᱚᱲ ᱫᱚ ᱯᱚᱪᱨᱟ ᱜᱮᱭᱟ, ᱢᱤᱫ ᱵᱟᱨ ᱦᱚᱲ ᱫᱚ ᱛᱷᱚᱲᱟ ᱠᱚ ᱥᱟᱦᱚᱥᱤ ᱜᱮᱭᱟ, ᱦᱮᱸ ᱥᱮ ᱵᱟᱝ? ᱦᱮᱸ, ᱪᱮᱞᱮ ᱵᱷᱩᱛ ᱱᱟᱧ ᱞᱟᱜᱟ ᱧᱤᱨᱮᱭᱟ, ᱦᱮᱸ ᱥᱮ ᱪᱟᱞᱟᱜᱼᱟ᱾ ᱤᱧ ᱫᱚ ᱟᱹᱰᱤ ᱯᱚᱪᱨᱟᱧ ᱛᱟᱦᱮᱸ ᱠᱟᱱᱟ᱾ ᱟᱹᱭᱩᱵ ᱮᱱ ᱵᱷᱟᱹᱜᱽ ᱛᱮ, ᱛᱚᱵᱮ ᱫᱚ ᱚᱲᱟᱜ ᱵᱷᱤᱛᱨᱤ ᱠᱷᱚᱱ ᱵᱟᱹᱧ ᱩᱰᱩᱠᱚᱜᱼᱟ᱾ ᱟᱨ ᱪᱮᱫᱟᱜ ᱚᱱᱟ ᱫᱚ? ᱮᱱᱛᱮ ᱠᱟᱹᱴᱤᱡ ᱨᱮ ᱠᱷᱩᱵ ᱠᱚ ᱵᱚᱛᱚᱨ ᱦᱚᱪᱚ ᱞᱮ ᱛᱟᱦᱮᱸᱫ, "ᱮᱭ, ᱚᱱᱟ ᱢᱟᱫ ᱜᱟᱡᱟᱲ ᱥᱮᱫ ᱟᱞᱚᱯᱮ ᱪᱟᱞᱟᱜᱼᱟ, ᱚᱸᱰᱮ ᱫᱚ ᱯᱮ ᱠᱟᱴᱟ ᱢᱟᱹᱠᱲᱤ ᱟᱹᱱᱤᱡ ᱥᱩᱠᱨᱤ ᱢᱮᱱᱟᱭᱟ᱾" ᱛᱚ ᱯᱮ ᱠᱟᱴᱟ? ᱟᱞᱮ ᱥᱮᱫ ᱢᱟ ᱥᱩᱠᱨᱤ ᱯᱩᱱ ᱠᱟᱴᱟ ᱢᱮᱱᱟᱜ ᱛᱟᱠᱚ, ᱩᱱᱤ ᱫᱚ ᱯᱮ ᱠᱟᱴᱟ ᱢᱮᱱᱟᱜ ᱛᱟᱭᱟ ᱟᱨ ᱚᱱᱟ ᱢᱩ ᱨᱮ ᱢᱟᱹᱠᱲᱤ ᱢᱮᱱᱟᱜ ᱛᱟᱭᱟ᱾ ᱟᱨᱮ ᱵᱟᱯ ᱨᱮ ᱵᱟᱯ ᱨᱮ, ᱵᱟᱹᱧ ᱪᱟᱞᱟᱜᱼᱟ ᱚᱱᱟ ᱢᱟ᱾ ᱟᱨ ᱚᱱᱟ ᱢᱟᱫ ᱫᱚ ᱟᱨᱦᱚᱸ ᱚᱠᱟ ᱡᱚᱠᱷᱮᱡ ᱫᱚ ᱚᱱᱟᱭ ᱦᱚᱭ ᱠᱷᱟᱡ ᱫᱚ ᱥᱟᱰᱮᱭᱟ, ᱪᱮᱸ, ᱪᱟᱸ, ᱪᱮᱸ᱾ ᱟᱯᱮ ᱥᱮᱫ ᱢᱮᱱᱟᱜᱼᱟ ᱢᱟᱫ ᱫᱟᱨᱮ? ᱢᱮᱱᱟᱜᱼᱟ, ᱞᱟᱹᱴᱩ ᱞᱟᱹᱴᱩ ᱢᱟᱫ ᱫᱟᱨᱮ, ᱮᱠᱫᱚᱢ ᱠᱷᱩᱵ ᱞᱟᱹᱴᱩ ᱞᱟᱹᱴᱩ, ᱩᱥᱩᱞ ᱩᱥᱩᱞ᱾ ᱚᱱᱟ ᱫᱚ ᱱᱚᱝᱠᱟ ᱜᱟᱥᱟᱜ ᱠᱷᱟᱡ ᱫᱚ ᱥᱟᱰᱮᱭᱟ, ᱠᱟᱸ, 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 ᱠᱟᱸ᱾ ᱫᱟ ᱩᱱᱤ ᱫᱚ ᱩᱱᱤ ᱵᱷᱩᱛ ᱥᱩᱠᱨᱤ ᱠᱟᱱ ᱜᱮᱪᱚᱭ ᱪᱮᱫ ᱪᱚ, ᱩᱱᱤ ᱜᱮ ᱡᱟᱹᱱᱤᱡ ᱩᱱᱤ ᱞᱩᱵᱩᱜ ᱵᱟᱠᱚ ᱮᱢ ᱟᱠᱟᱫ ᱛᱮ ᱦᱚᱸ, ᱦᱚᱸ, ᱚᱱᱠᱟᱜ ᱠᱟᱱᱟ᱾ ᱟᱹᱰᱤ ᱟᱸᱴ ᱠᱚ ᱵᱚᱛᱚᱨ ᱦᱚᱪᱚᱭᱮᱫ ᱞᱮ ᱛᱟᱦᱮᱸ ᱠᱟᱱᱟ᱾ ᱦᱮᱸ, ᱯᱮ ᱠᱟᱴᱟ ᱢᱟᱹᱠᱲᱤ ᱥᱩᱠᱨᱤ ᱢᱮᱱᱟᱭᱟ, ᱟᱫᱚ ᱟᱹᱭᱩᱵ ᱞᱮᱱᱠᱷᱟᱡ ᱤᱧ ᱫᱚ ᱵᱟᱹᱧ ᱩᱰᱩᱠᱟ᱾ ᱟᱫᱚ ᱡᱟᱦᱟᱸ ᱛᱤᱨᱮ ᱟᱞᱮ ᱫᱚ, ᱤᱧ ᱵᱟᱵᱟ ᱫᱚ ᱟᱹᱭᱩᱵ 6 ᱵᱟᱡᱟ ᱡᱩᱫᱤ ᱵᱟᱢ ᱥᱮᱴᱮᱨᱮᱱ ᱚᱲᱟᱜ, ᱟᱹᱭᱩᱵ 6 ᱵᱟᱡᱟ ᱵᱟᱢ ᱥᱮᱴᱮᱨᱮᱱ, ᱛᱚᱵᱮ ᱩᱱ ᱦᱤᱞᱳᱜ ᱫᱚ ᱟᱢ ᱫᱚ ᱵᱮᱥ ᱵᱷᱟᱞᱮ ᱛᱮ ᱱᱟᱦᱟᱜ ᱪᱟᱹᱨᱱᱟᱹᱣ ᱢᱮᱭᱟ᱾ ᱛᱮ 6 ᱵᱟᱡᱟ ᱦᱮᱡ ᱠᱟᱛᱮ ᱯᱟᱲᱦᱟᱣ ᱦᱩᱭᱩᱜᱼᱟ᱾ ᱟᱫᱚ ᱛᱟᱠ ᱛᱟᱠ ᱨᱮ ᱱᱚᱝᱠᱟ ᱦᱩᱭᱩᱜᱼᱟ, ᱚᱠᱟ ᱛᱮᱪᱚ ᱞᱮ ᱪᱟᱞᱟᱣ ᱟᱠᱟᱱ ᱟᱨ ᱪᱟᱞᱟᱣ ᱠᱟᱛᱮ ᱩᱱᱠᱩ ᱛᱤᱱ ᱫᱷᱟᱹᱵᱤᱡ ᱵᱟᱠᱚ ᱦᱤᱡᱩᱜᱼᱟ, ᱤᱧ ᱦᱚᱸᱛᱚ ᱵᱟᱹᱧ ᱦᱮᱡ ᱫᱟᱲᱮᱭᱟᱜᱼᱟ᱾ ᱦᱮᱸ, 5 ᱵᱟᱡᱮ ᱨᱮ ᱵᱮᱞᱟ ᱢᱟᱭ ᱦᱟᱹᱥᱩᱨᱮᱱ, ᱟᱨ 6 ᱵᱟᱡᱮ ᱢᱟ ᱚᱲᱟᱜ ᱥᱮᱴᱮᱨᱚᱜ ᱦᱩᱭᱩᱜ ᱛᱤᱧ, ᱟᱨ ᱜᱟᱛᱮ ᱠᱚᱢᱟ ᱨᱩᱣᱟᱹᱲ ᱜᱮ ᱵᱟᱠᱚ ᱨᱩᱣᱟᱹᱲ ᱠᱟᱱ, ᱟᱨ ᱤᱧ ᱮᱥᱠᱟᱨ ᱢᱟ ᱵᱟᱹᱧ ᱨᱩᱣᱟᱹᱲ ᱫᱟᱲᱮᱭᱟᱜᱼᱟ᱾ ᱮᱱᱛᱮ ᱦᱟᱸᱰᱮ ᱯᱮ ᱠᱟᱴᱟ ᱢᱟᱹᱠᱲᱤ ᱢᱮᱱᱟᱭ᱾ ᱦᱮᱸ, ᱟᱫᱚ ᱪᱤᱠᱟᱹᱭᱟᱹᱧ? ᱩᱱ ᱦᱤᱞᱳᱜ ᱫᱚ ᱟᱹᱰᱤ ᱢᱩᱥᱠᱤᱞ ᱛᱮ ᱚᱠᱟ ᱫᱚ ᱛᱟᱠ ᱛᱟᱠ ᱨᱮ ᱢᱮᱛᱟᱭ, "ᱫᱟ ᱦᱳ, ᱫᱮᱞᱟ ᱥᱮ, ᱫᱮᱞᱟ ᱥᱮ ᱞᱟᱝ ᱪᱟᱞᱟᱜᱼᱟ, ᱫᱮᱞᱟ ᱤᱫᱤ ᱛᱚᱨᱟ ᱠᱟᱹᱧ ᱢᱮ, ᱫᱮᱞᱟ᱾" "ᱦᱟᱹᱴ, ᱤᱧ ᱫᱚ ᱵᱟᱹᱧ ᱪᱟᱞᱟᱜᱼᱟ, ᱦᱟᱹᱱᱤᱧ ᱥᱟᱵ ᱞᱮᱜᱟᱭᱟ, ᱫᱮᱞᱟ, ᱫᱮᱞᱟ, ᱵᱟᱝᱠᱷᱟᱡ ᱤᱧ ᱵᱟᱵᱟ ᱱᱟᱦᱟᱜ ᱟᱹᱰᱤ ᱟᱸᱴᱮ ᱮᱫᱽᱨᱮᱜᱼᱟ ᱛᱮᱦᱮᱧ ᱫᱚ, ᱫᱮᱞᱟ᱾" ᱟᱫᱚ ᱡᱟᱦᱟᱸᱭ ᱜᱤᱧ ᱥᱟᱵ ᱠᱮᱫᱮ ᱜᱮ, ᱚᱠᱚᱭᱴᱟᱜ ᱪᱚ ᱛᱷᱚᱲᱟ ᱫᱟᱭᱟ ᱢᱟᱭᱟ ᱧᱚᱜ ᱤᱧ ᱧᱟᱢ ᱠᱮᱫᱮ ᱜᱤᱧ, ᱟᱫᱚ ᱩᱱᱤ ᱟᱫᱚᱭ ᱟᱹᱜᱩ ᱦᱚᱴᱚ ᱠᱟᱹᱫᱤᱧ ᱜᱮ᱾ ᱦᱮᱸ, ᱟᱫᱚ ᱟᱹᱰᱤ ᱨᱟᱹᱥᱠᱟᱹᱧ ᱟᱹᱭᱠᱟᱹᱣᱟ, ᱦᱮᱸ ᱥᱮ ᱵᱟᱝ? ᱡᱟᱦᱟᱸ ᱡᱟᱦᱟᱸ ᱡᱟᱭᱜᱟ ᱨᱮ ᱡᱩᱫᱤ ᱵᱟᱢ ᱪᱟᱞᱟᱣ ᱫᱟᱲᱮᱭᱟᱜ, ᱵᱟᱢ ᱥᱮᱴᱮᱨ ᱫᱟᱲᱮᱭᱟᱜ, ᱡᱟᱦᱟᱸᱭ ᱡᱩᱫᱤ ᱟᱹᱜᱩ ᱦᱚᱴᱚ ᱠᱟᱢ, ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱢᱟ ᱰᱩᱢᱠᱟᱹ ᱨᱮᱢ ᱪᱟᱞᱟᱣ ᱟᱠᱟᱱ ᱟᱨ ᱡᱚᱛᱚ ᱜᱟᱹᱰᱤ ᱢᱟᱢ ᱯᱷᱮᱞ ᱮᱱ, ᱟᱨ ᱰᱩᱢᱠᱟᱹ ᱥᱮᱫ ᱦᱤᱡᱩᱜ ᱞᱟᱹᱜᱤᱫ ᱪᱮᱫ ᱦᱚᱸ ᱜᱟᱹᱰᱤ ᱵᱟᱹᱱᱩᱜ, ᱟᱨ ᱰᱩᱢᱠᱟᱹ ᱴᱷᱮᱱ ᱮᱢ ᱛᱤᱸᱜᱩ ᱟᱠᱟᱱᱟ, ᱦᱮᱸ, ᱵᱟᱥ ᱥᱴᱮᱱᱰ ᱨᱮᱢ ᱛᱤᱸᱜᱩ ᱟᱠᱟᱱᱟ, ᱠᱚᱭᱚᱜ ᱵᱟᱲᱟᱭᱮᱫᱟᱢ, ᱚᱴᱳ ᱣᱟᱞᱟ ᱦᱚᱸ ᱛᱮᱦᱮᱧ ᱢᱟᱠᱚ ᱥᱴᱨᱟᱭᱤᱠ ᱟᱠᱟᱫ, ᱦᱮᱸ ᱥᱮ ᱵᱟᱝ? ᱦᱮᱸ, ᱩᱱᱠᱩ ᱦᱚᱸ ᱵᱟᱠᱚ ᱦᱤᱡᱩᱜ ᱞᱟᱹᱜᱤᱫ, ᱚᱠᱚᱭ ᱵᱟᱝ᱾ ᱟᱫᱚ ᱚᱸᱰᱮ ᱢᱟᱱ ᱞᱤᱭᱟ ᱡᱟᱭ ᱯᱟᱥᱴᱚᱨ ᱡᱚᱱ ᱢᱟᱦᱟᱥᱚᱭ ᱧᱮᱞ ᱧᱟᱢ ᱠᱮᱫ, "ᱦᱮᱸᱫᱟ ᱦᱳ, ᱚᱠᱟ ᱞᱮᱠᱟ ᱱᱚᱰᱮ ᱛᱤᱨᱮ ᱱᱩᱱᱟᱹᱜ ᱟᱹᱭᱩᱵ ᱫᱚ?" "ᱫᱷᱟᱹᱴ, ᱜᱟᱹᱰᱤᱧ ᱵᱟᱜᱫᱟᱣᱮᱱ, ᱵᱟᱹᱧ ᱪᱟᱞᱟᱣ ᱫᱟᱲᱮᱭᱟᱜ ᱠᱟᱱᱟ᱾" ᱟᱫᱚ ᱢᱮᱱ ᱠᱮᱫᱟ, "ᱴᱷᱤᱠ ᱜᱮᱭᱟ, ᱠᱳᱭ ᱵᱟᱛ ᱵᱟᱝ ᱠᱟᱱᱟ, ᱤᱧ ᱦᱚᱸ ᱚᱱᱛᱮ ᱜᱤᱧ ᱪᱟᱞᱟᱜ ᱠᱟᱱᱟ, ᱫᱮᱞᱟᱧ ᱤᱫᱤ ᱛᱚᱨᱟ ᱠᱟᱢᱟ᱾" ᱛᱤᱱᱟᱹᱜ ᱨᱟᱹᱥᱠᱟᱹ ᱨᱮᱱᱟᱜ ᱠᱟᱛᱷᱟ, ᱦᱮᱸ ᱥᱮ ᱵᱟᱝ? ᱯᱨᱚᱵᱷᱩ ᱫᱚ ᱮᱠᱮᱱ ᱱᱚᱣᱟ ᱫᱷᱟᱹᱨᱛᱤ ᱢᱚᱛᱚ ᱨᱮᱫᱚ ᱵᱟᱭ ᱥᱚᱛᱚᱜ ᱵᱚᱱᱟ, ᱩᱱᱤ ᱫᱚ ᱡᱟᱭᱡᱩᱜᱽ ᱡᱤᱭᱚᱱ ᱫᱷᱟᱹᱵᱤᱡ ᱮ ᱥᱚᱛᱚᱜ ᱤᱫᱤ ᱵᱚᱱᱟ᱾ ᱦᱟᱞᱮᱞᱩᱭᱟ᱾ जीवन के साथ भी और जीवन के बाद भी। ᱱᱚᱣᱟ ᱫᱚ ᱚᱠᱚᱭ ᱢᱮᱱᱟ? LIC ᱨᱮᱱ ᱠᱚ ᱢᱮᱱᱟ, ᱦᱮᱸ ᱥᱮ ᱵᱟᱝ? LIC insurance company ᱨᱮᱱ ᱪᱮᱫ ᱠᱚ ᱢᱮᱱᱟ? जीवन के साथ भी और जीवन के बाद भी। ᱛᱟᱠ ᱛᱟᱠ ᱨᱮ ᱩᱱᱠᱩ ᱡᱟᱦᱟᱸᱭ ᱠᱚ ᱚᱞ ᱟᱠᱟᱫ, ᱩᱱᱠᱩ ᱧᱟᱯᱟᱢ ᱞᱮᱠᱷᱟᱱ ᱢᱮᱛᱟ ᱠᱚᱣᱟ, "भैया, जीवन के साथ तो ठीक है, जीवन के बाद कैसे होगा? ᱤᱧᱟᱹᱜ LIC ᱫᱚ जीवन के बाद ᱫᱚ ᱤᱧ ᱫᱚ ᱪᱮᱫ, ᱤᱧ ᱢᱟᱧ ᱪᱟᱞᱟᱣᱮᱱ᱾ जीवन के बाद ᱫᱚ ᱚᱠᱚᱭ ᱠᱚ ᱧᱟᱢᱟ? ᱤᱧ ᱨᱮᱱ ᱚᱲᱟᱜ ᱦᱚᱲ ᱠᱚ ᱧᱟᱢᱟ, ᱤᱧ ᱛᱚ ᱵᱟᱹᱧ ᱧᱟᱢ ᱞᱮᱫᱟ᱾" ᱢᱮᱱᱠᱷᱟᱱ ᱡᱤᱥᱩ ᱢᱟᱹᱥᱤ ᱚᱠᱟᱭ ᱢᱮᱱᱫᱟ, जीवन के साथ भी और जीवन के बाद भी, ᱢᱚᱛᱞᱚᱵ ᱡᱟᱭᱡᱩᱜᱽ ᱡᱤᱭᱚᱱ ᱨᱮ ᱟᱵᱚ ᱤᱫᱤ ᱵᱚᱱᱟ᱾ ᱚᱱᱟ ᱛᱮᱜᱮ ᱱᱚᱰᱮ ᱪᱮᱫ ᱮ ᱢᱮᱱ ᱠᱮᱫᱟ ᱡᱤᱥᱩ ᱢᱟᱹᱥᱤ? ᱪᱮᱫ ᱮ ᱢᱮᱱ ᱠᱮᱫᱟ? ᱡᱤᱥᱩ ᱫᱚ ᱱᱚᱣᱟ ᱠᱟᱛᱷᱟ ᱟᱸᱡᱚᱢ ᱠᱟᱛᱮ ᱦᱟᱦᱟᱲᱟᱭᱮᱱᱟ᱾ 10 ᱠᱟᱹᱞᱤ ᱠᱷᱚᱱ ᱯᱟᱲᱦᱟᱣ ᱫᱟ, ᱢᱟᱛᱷᱟᱭ 8 ᱨᱮᱱᱟᱝ 10 ᱠᱟᱹᱞᱤ ᱠᱷᱚᱱ ᱯᱟᱲᱦᱟᱣ ᱫᱟ᱾ ᱚᱸᱰᱮ ᱢᱮᱱᱫᱟ, ᱡᱤᱥᱩ ᱫᱚ ᱱᱚᱣᱟ ᱠᱟᱛᱷᱟ ᱟᱸᱡᱚᱢ ᱠᱮᱫ ᱛᱮ ᱦᱟᱦᱟᱲᱟᱭᱮᱱᱟ᱾ ᱟᱡ ᱨᱮᱱ ᱯᱟᱸᱡᱟ ᱠᱚᱭ ᱢᱮᱛᱟᱫ ᱠᱚᱣᱟ ᱡᱮ, "ᱥᱟᱹᱨᱤᱜᱤᱧ ᱢᱮᱛᱟ ᱯᱮ ᱠᱟᱱᱟ, ᱤᱥᱨᱟᱭᱮᱞ ᱠᱚ ᱢᱩᱫᱽ ᱨᱮᱦᱚᱸ ᱱᱩᱱᱟᱹᱜ ᱢᱟᱨᱟᱝ ᱯᱟᱹᱛᱭᱟᱹᱣ ᱫᱚ ᱚᱠᱚᱭ ᱨᱮᱦᱚᱸ ᱵᱟᱹᱧ ᱧᱮᱞ ᱟᱠᱟᱫᱟ᱾ ᱤᱧᱤᱧ ᱢᱮᱛᱟ ᱯᱮ ᱠᱟᱱᱟ, ᱯᱩᱨᱩᱵ ᱟᱨ ᱯᱚᱪᱷᱤᱢ ᱠᱷᱚᱱ ᱟᱭᱢᱟ ᱦᱚᱲ ᱠᱚ ᱦᱤᱡᱩᱜᱼᱟ ᱟᱨ ᱟᱵᱨᱟᱦᱟᱢ, ᱤᱥᱟᱦᱟᱠ ᱟᱨ ᱡᱟᱠᱚᱵ ᱥᱟᱶᱛᱮ ᱥᱮᱨᱢᱟ ᱨᱟᱡᱽ ᱨᱮ ᱡᱚᱡᱚᱢ ᱠᱚ ᱫᱩᱲᱩᱵᱼᱟ᱾" ᱡᱤᱥᱩ ᱢᱟᱹᱥᱤ ᱨᱮ ᱯᱟᱹᱛᱭᱟᱹᱣ ᱫᱚ ᱮᱠᱮᱱ ᱱᱚᱣᱟ ᱫᱷᱟᱹᱨᱛᱤ ᱨᱮᱫᱚ ᱵᱟᱝ, ᱱᱚᱣᱟ ᱫᱷᱟᱹᱨᱛᱤ ᱠᱷᱚᱱ ᱵᱟᱫ ᱨᱮᱱᱟᱜ ᱦᱚᱸ ᱠᱟᱱᱟ᱾ ᱯᱨᱚᱵᱷᱩ ᱡᱤᱥᱩ ᱢᱟᱹᱥᱤ ᱫᱚ ᱮᱠᱮᱱ ᱱᱚᱣᱟ ᱫᱷᱟᱹᱨᱛᱤ ᱨᱮᱫᱚ ᱵᱟᱭ ᱥᱩᱛᱩᱜ ᱵᱚᱱᱟ, ᱡᱤᱥᱩ ᱢᱟᱹᱥᱤ ᱫᱚ ᱡᱟᱭᱡᱩᱜᱽ ᱡᱤᱭᱚᱱ ᱫᱷᱟᱹᱵᱤᱡ ᱮ ᱥᱩᱛᱩᱜ ᱤᱫᱤ ᱫᱟᱲᱮᱭᱟᱢᱟ᱾ ᱦᱟᱞᱮᱞᱩᱭᱟ᱾ ᱡᱤᱥᱩ ᱢᱟᱹᱥᱤ ᱨᱮ ᱯᱟᱹᱛᱭᱟᱹᱜ ᱛᱮᱫᱚ ᱮᱠᱮᱱ ᱱᱚᱣᱟ ᱫᱷᱟᱹᱨᱛᱤ ᱨᱮ ᱢᱚᱛᱚ ᱨᱮ ᱟᱢ ᱢᱤᱫᱴᱮᱱ ᱵᱷᱟᱹᱜᱟᱱ ᱦᱚᱲᱮᱢ ᱦᱩᱭᱩᱜ, ᱚᱱᱟ ᱢᱚᱛᱚ ᱫᱚ ᱵᱟᱝ ᱠᱟᱱᱟ᱾ ᱱᱚᱣᱟ ᱫᱷᱟᱹᱨᱛᱤ ᱵᱟᱫ ᱨᱮᱦᱚᱸ ᱟᱢ ᱫᱚ ᱡᱟᱭᱡᱩᱜᱽ ᱡᱤᱭᱚᱱ ᱢᱮᱱᱟᱜ ᱛᱟᱢᱟ᱾ ᱛᱚᱵᱮ ᱥᱟᱣᱟᱞ ᱨᱟᱠᱟᱵ ᱠᱟᱱᱟ ᱛᱮᱦᱮᱧ, ᱟᱢᱟᱜ ᱯᱟᱹᱛᱭᱟᱹᱣ ᱫᱚ ᱛᱤᱱᱟᱹᱜ ᱢᱟᱨᱟᱝᱟ? ᱟᱢᱟᱜ ᱯᱟᱹᱛᱭᱟᱹᱣ ᱫᱚ ᱛᱮᱦᱮᱧ ᱛᱤᱱᱟᱹᱜ ᱢᱟᱨᱟᱝᱟ? ᱛᱤᱱᱟᱹᱜ ᱢᱟᱨᱟᱝᱟ? ᱠᱟᱥ ᱢᱤᱫᱴᱮᱱ ᱱᱚᱝᱠᱟᱱ ᱥᱚᱥᱚᱝᱟᱜ ᱛᱟᱦᱮᱱ ᱠᱷᱟᱱ, ᱚᱱᱟ ᱨᱩᱣᱟᱹ ᱥᱚᱥᱚᱝᱟᱜ ᱵᱟᱝ ᱢᱮᱱᱟᱜᱼᱟ? ᱡᱟᱦᱟᱸᱭ ᱨᱩᱣᱟᱹ ᱠᱚ ᱥᱚᱝ ᱞᱮᱠᱷᱟᱱ ᱚᱱᱟ ᱦᱟᱛᱞᱟᱜ ᱨᱮᱠᱚ ᱱᱚᱝᱠᱟ ᱜᱚᱫ ᱟᱠᱚ᱾ ᱦᱮᱸ, ᱟᱵᱚᱨᱮᱱ ᱯᱟᱥᱴᱚᱨ ᱥᱤᱞᱵᱟᱱᱩᱥ ᱵᱟᱝ? ᱥᱤᱞᱵᱟᱱᱩᱥ ᱢᱮᱱᱟᱭᱟ, ᱩᱱᱤ ᱱᱚᱣᱟ ᱠᱚᱨᱮ ᱨᱟᱱ ᱵᱟᱲᱟ ᱯᱮᱭᱟ, ᱦᱮᱸ ᱥᱮ ᱵᱟᱝ? ᱨᱩᱣᱟᱹ ᱪᱮᱫ ᱠᱚ, ᱚᱱᱟ ᱢᱤᱫᱴᱮᱡ ᱛᱷᱟᱨᱢᱟᱢᱤᱴᱟᱨ ᱢᱮᱱᱟᱜ ᱛᱟᱢᱟ, ᱦᱮᱸ ᱥᱮ ᱵᱟᱝ? ᱚᱱᱟᱢ ᱠᱷᱟᱛᱞᱟᱜ ᱨᱮ ᱟᱨ ᱵᱟᱝᱠᱷᱟᱱ ᱢᱚᱪᱟ ᱨᱮᱢ ᱞᱟᱜᱟᱣ ᱟᱫᱮᱭᱟ, ᱟᱫᱚᱢ ᱛᱩᱨᱟᱹᱱᱛ ᱮᱢ ᱧᱮᱞ ᱧᱟᱢ ᱜᱚᱫ ᱠᱮᱫᱟ᱾ ᱯᱟᱥᱴᱚᱨ, ᱚᱱᱠᱟᱱᱟᱜ ᱡᱩᱫᱤ ᱛᱟᱦᱮᱱ ᱠᱷᱟᱡ, ᱛᱤᱱᱟᱹᱜ ᱦᱚᱲᱟᱜ ᱯᱟᱹᱛᱭᱟᱹᱣ ᱛᱤᱱᱟᱹᱜ ᱞᱟᱹᱴᱩᱣᱟ᱾ ᱦᱮᱸ, ᱪᱟᱞᱟᱣ ᱜᱚᱫ ᱮᱱᱟᱢ ᱮᱠᱫᱚᱢ ᱱᱚᱝᱠᱟ ᱛᱮ, ᱢᱟᱥᱮ ᱱᱚᱣᱟ ᱰᱟᱴᱟ, ᱢᱚᱪᱟ ᱨᱮ ᱵᱷᱚᱨᱟᱣ ᱜᱚᱫ ᱟᱫᱮᱭᱟᱢ, ᱩᱰᱩᱠ ᱜᱚᱫ ᱠᱮᱫᱟ᱾ ᱟᱢᱟᱜ ᱯᱟᱹᱛᱭᱟᱹᱣ ᱫᱚ ᱛᱷᱚᱲᱟ ᱠᱚᱢ ᱧᱚᱜ ᱜᱮᱭᱟ, ᱛᱷᱚᱲᱟ ᱯᱟᱹᱛᱭᱟᱹᱣ ᱵᱟᱲᱦᱟᱣ ᱮᱱᱟ, ᱱᱚᱜᱼᱚᱭ ᱨᱟᱱ, ᱛᱷᱚᱲᱟ ᱯᱟᱹᱛᱭᱟᱹᱣ ᱵᱟᱲᱦᱟᱣ ᱮᱱᱟ᱾ ᱛᱤᱱᱟᱹᱜ ᱨᱟᱹᱥᱠᱟᱹ, ᱦᱮᱸ ᱥᱮ ᱵᱟᱝ, ᱚᱱᱠᱟ ᱛᱟᱦᱮᱱ ᱠᱷᱟᱡ? ᱮᱠᱮᱱ ᱯᱟᱹᱛᱭᱟᱹᱣ ᱫᱚ ᱟᱢ ᱜᱮᱢ ᱵᱟᱰᱟᱭᱟ ᱟᱨ ᱤᱥᱚᱨᱮ ᱵᱟᱰᱟᱭᱟ᱾ ᱟᱨ ᱤᱥᱚᱨ ᱜᱮ ᱟᱢᱟᱜ ᱯᱟᱹᱛᱭᱟᱹᱣ ᱫᱚᱭ ᱞᱟᱹᱴᱩ ᱫᱟᱲᱮᱭᱟᱜᱼᱟ᱾ ᱟᱨ ᱟᱢ ᱡᱩᱫᱤᱢ ᱛᱮᱦᱮᱧᱮᱢ ᱢᱮᱱᱮᱫ, "ᱤᱧᱟᱹᱜ ᱯᱟᱹᱛᱭᱟᱹᱣ ᱫᱚ ᱠᱟᱹᱴᱤᱡ ᱜᱮᱭᱟ, ᱤᱧ ᱞᱟᱹᱴᱩᱭ ᱨᱮᱱᱟᱜ ᱡᱟᱹᱨᱩᱲ ᱠᱟᱱᱟ", ᱛᱚᱵᱮ ᱤᱥᱚᱨ ᱴᱷᱮᱱ ᱵᱚᱱ ᱥᱮᱱ ᱞᱮᱱ ᱠᱷᱟᱡ ᱩᱱᱤ ᱯᱟᱹᱛᱭᱟᱹᱣᱮ ᱞᱟᱹᱴᱩ ᱦᱚᱪᱚᱭ ᱛᱟᱢᱟ᱾ ᱪᱮᱞᱟ ᱠᱚ ᱢᱤᱫ ᱵᱟᱨ ᱡᱟᱭᱜᱟ ᱨᱮ ᱛᱤᱨᱮ ᱩᱱᱠᱩᱣᱟᱜ ᱯᱟᱹᱛᱭᱟᱹᱣ ᱠᱟᱹᱴᱤᱡ ᱛᱟᱦᱮᱸ ᱠᱟᱱᱟ, ᱩᱱᱠᱩᱭ ᱫᱷᱚᱢᱠᱟᱣ ᱠᱮᱫ ᱠᱚᱣᱟ᱾ ᱛᱤᱨᱮ ᱡᱤᱥᱩ ᱢᱟᱹᱥᱤ ᱨᱮᱱ ᱪᱮᱞᱟ ᱠᱚ, ᱛᱤᱨᱮ ᱯᱨᱚᱵᱷᱩ ᱡᱤᱥᱩ ᱢᱟᱹᱥᱤ ᱨᱮᱱ ᱪᱮᱞᱟ ᱠᱚ, ᱩᱱᱠᱩᱣᱟᱜ ᱯᱟᱹᱛᱭᱟᱹᱣ ᱠᱟᱹᱴᱤᱡ ᱜᱮ ᱛᱟᱦᱮᱸ ᱠᱟᱱᱟ, ᱩᱱᱠᱩ ᱫᱚ ᱩᱱᱠᱩᱣᱟᱜ ᱚᱱᱟ ᱠᱟᱹᱴᱤᱡ ᱯᱟᱹᱛᱭᱟᱹᱣ ᱞᱟᱹᱜᱤᱫ ᱮ ᱫᱷᱚᱢᱠᱟᱣ ᱠᱮᱫ ᱠᱚᱣᱟ᱾ ᱞᱩᱠ ᱮ ᱚᱞ ᱟᱠᱟᱫ ᱵᱷᱟᱜᱮ ᱥᱚᱢᱵᱟᱫ, ᱚᱱᱟ ᱨᱮᱱᱟᱝ 8 ᱨᱮᱱᱟᱝ 24 ᱟᱨ 25 ᱨᱮ, ᱚᱸᱰᱮ ᱵᱚᱱ ᱧᱮᱞ ᱞᱮᱠᱷᱟᱡ, ᱞᱩᱠ ᱚᱱᱟ ᱨᱮᱱᱟᱝ 8 ᱨᱮᱱᱟᱝ 24 ᱟᱨ 25 ᱨᱮ ᱱᱚᱰᱮ ᱢᱮᱱ ᱮᱫᱟ, ᱩᱱᱠᱩ ᱫᱚ, ᱧᱟᱢ ᱠᱟᱜ ᱛᱟᱞᱟᱝ, ᱢᱟᱥᱮ ᱯᱟᱲᱦᱟᱣ ᱢᱮ᱾ ᱩᱱᱠᱩ ᱫᱚ ᱡᱤᱥᱩ ᱴᱷᱮᱱ ᱥᱮᱱ ᱠᱟᱛᱮ ᱵᱮᱨᱮᱫ ᱠᱮᱫᱮ ᱛᱮ ᱠᱚ ᱢᱮᱛᱟᱫᱮᱭᱟ᱾ ᱱᱚᱣᱟ ᱫᱚ ᱩᱱ ᱨᱮᱱᱟᱜ ᱜᱷᱚᱴᱚᱱᱟ ᱠᱟᱱᱟ, ᱛᱤᱨᱮ ᱪᱮᱞᱟ ᱠᱚᱫᱚ ᱡᱤᱥᱩ ᱥᱟᱶᱛᱮ ᱚᱱᱟ ᱡᱷᱤᱞ ᱠᱚ ᱯᱟᱨᱚᱢᱮᱫ ᱛᱟᱦᱮᱸ ᱠᱟᱱᱟ᱾ ᱟᱨ ᱞᱟᱹᱣᱠᱟᱹ ᱨᱮᱠᱚ ᱛᱟᱦᱮᱸ ᱠᱟᱱᱟ᱾ ᱟᱨ ᱞᱟᱹᱣᱠᱟᱹ ᱨᱮᱠᱚ ᱯᱟᱨᱚᱢᱚᱜ ᱠᱟᱱ, ᱯᱟᱨᱚᱢᱚᱜ ᱠᱟᱱ, ᱢᱟ ᱟᱪᱠᱟ ᱜᱮ ᱦᱚᱭ ᱫᱟᱜ ᱦᱮᱡ ᱮᱱ ᱟᱨ ᱞᱟᱹᱣᱠᱟᱹ ᱫᱚ ᱩᱰᱩᱡ ᱰᱩᱵᱩᱡ ᱩᱱᱩᱢᱚᱜ ᱠᱟᱱ᱾ ᱟᱨ ᱩᱱ ᱡᱚᱠᱷᱮᱡ ᱡᱤᱥᱩ ᱢᱟᱹᱥᱤ ᱫᱚ ᱪᱤᱠᱟᱹᱣ ᱠᱟᱱ ᱛᱟᱦᱮᱸ ᱠᱟᱱᱟ? ᱜᱤᱛᱤᱡ ᱟᱠᱟᱱ ᱛᱟᱦᱮᱸ ᱠᱟᱱᱟ, ᱡᱟᱹᱯᱤᱫ ᱟᱠᱟᱫ ᱛᱟᱦᱮᱸ ᱠᱟᱱᱟ᱾ ᱟᱫᱚ ᱩᱱᱠᱩ ᱫᱚ ᱡᱤᱥᱩ ᱴᱷᱮᱱ ᱥᱮᱱ ᱠᱟᱛᱮ ᱠᱚ ᱵᱮᱨᱮᱫ ᱠᱮᱫᱮ ᱛᱮᱠᱚ ᱢᱮᱛᱟ ᱫᱮᱭᱟ᱾ ᱪᱮᱫ ᱠᱚ ᱢᱮᱛᱟ ᱫᱮᱭᱟ? ᱮ ᱯᱨᱚᱵᱷᱩ ᱤᱥᱚᱨ, ᱮ ᱯᱨᱚᱵᱷᱩ, ᱮ ᱯᱨᱚᱵᱷᱩ ᱤᱥᱚᱨ, ᱮ ᱯᱨᱚᱵᱷᱩ ᱤᱥᱚᱨ, ᱜᱩᱡᱩᱜ ᱠᱟᱱᱟ ᱵᱚᱱ᱾ ᱜᱩᱡᱩᱜ ᱠᱟᱱᱟ ᱵᱚᱱ᱾ ᱩᱱᱨᱮ ᱡᱤᱥᱩᱭ ᱵᱮᱨᱮᱫ ᱮᱱᱟ ᱟᱨ ᱦᱟᱵᱟᱠ ᱰᱟᱵᱟᱠᱚᱜ ᱠᱟᱱ ᱰᱷᱮᱣ ᱟᱨ ᱦᱚᱭᱮ ᱛᱷᱟᱢᱠᱟᱣ ᱠᱮᱫᱟ᱾ ᱚᱱᱟᱛᱮ ᱦᱚᱭ ᱟᱨ ᱰᱷᱮᱣ ᱠᱚ ᱛᱷᱤᱨ ᱮᱱᱛᱮ ᱰᱮᱞ ᱰᱮᱞ ᱱᱤᱡᱷᱩᱢ ᱮᱱᱟ᱾ ᱱᱤᱡᱷᱩᱢ ᱮᱱᱟ᱾ ᱚᱱᱟᱛᱮ ᱦᱚᱭ ᱫᱚ ᱪᱤᱠᱟᱹᱭᱮᱱᱟ? ᱰᱮᱞ ᱰᱮᱞ ᱛᱷᱤᱨ ᱮᱱᱟ ᱟᱨ ᱱᱤᱡᱩᱢ ᱮᱱᱟ᱾ ᱮ ᱯᱨᱚᱵᱷᱩ, ᱵᱮᱨᱮᱫ ᱢᱮ, ᱵᱮᱨᱮᱫ ᱢᱮ, ᱜᱩᱡᱩᱜ ᱠᱟᱱ ᱵᱚᱱ᱾ ᱦᱟᱞᱟᱝᱠᱤ ᱩᱱ ᱡᱚᱠᱷᱮᱡ ᱚᱦᱚᱧ ᱢᱮᱱ ᱠᱮᱭᱟ ᱛᱤᱱᱟᱹᱜ ᱦᱚᱲ ᱠᱚ ᱵᱟᱰᱟᱭ ᱠᱟᱱ ᱛᱟᱦᱮᱸ ᱠᱟᱱᱟ ᱥᱮ ᱵᱟᱠᱚ ᱵᱟᱰᱟᱭ ᱠᱟᱱ ᱛᱟᱦᱮᱸ ᱠᱟᱱᱟ, ᱡᱟᱦᱟᱸᱭ ᱩᱱᱠᱩ ᱛᱟᱞᱟᱨᱮ ᱡᱮ ᱜᱤᱛᱤᱡ ᱟᱠᱟᱱ ᱛᱟᱦᱮᱸ, ᱩᱱᱤ ᱫᱚ ᱜᱩᱡᱩᱜ ᱦᱚᱸᱭ ᱦᱟᱨᱟᱣ ᱞᱟᱹᱜᱤᱫ ᱢᱤᱫ ᱫᱤᱱ ᱦᱤᱞᱳᱜ᱾ ᱦᱟᱞᱮᱞᱩᱭᱟ! ᱜᱩᱡᱩᱜ ᱦᱚᱸᱭ ᱦᱟᱨᱟᱣ ᱞᱟᱹᱜᱤᱫ᱾ ᱯᱨᱚᱵᱷᱩ, ᱜᱩᱡᱩᱜ ᱠᱟᱱ ᱵᱚᱱ᱾ ᱩᱱᱤ ᱞᱟᱹᱜᱤᱫ ᱫᱚ ᱜᱩᱡᱩᱜ ᱫᱚ ᱪᱮᱫ ᱢᱟᱨᱟᱝ ᱥᱚᱢᱚᱥᱭᱟ ᱜᱮ ᱵᱟᱝ ᱛᱟᱦᱮᱸ ᱠᱟᱱᱟ᱾ ᱪᱮᱞᱟ ᱞᱟᱹᱜᱤᱫ ᱜᱩᱡᱩᱜ ᱫᱚ ᱟᱹᱰᱤ ᱢᱟᱨᱟᱝ ᱥᱚᱢᱚᱥᱭᱟ ᱛᱟᱦᱮᱸ ᱠᱟᱱᱟ, ᱢᱮᱱᱠᱷᱟᱱ ᱯᱨᱚᱵᱷᱩ ᱞᱟᱹᱜᱤᱫ ᱜᱩᱡᱩᱜ ᱫᱚ ᱪᱮᱫ ᱦᱚᱸ ᱥᱚᱢᱚᱥᱭᱟ ᱵᱟᱝ ᱛᱟᱦᱮᱸ ᱠᱟᱱᱟ᱾ ᱮᱱᱛᱮ ᱢᱤᱫ ᱫᱤᱱ ᱦᱤᱞᱳᱜ ᱩᱱᱤ ᱫᱚ ᱜᱩᱡᱩᱜ ᱮ ᱦᱟᱨᱟᱣ ᱞᱟᱹᱜᱤᱫ᱾ ᱩᱱᱨᱮ ᱡᱤᱥᱩ ᱵᱮᱨᱮᱫ ᱮᱱᱟᱭ ᱟᱨ ᱪᱮᱫ ᱮ ᱢᱮᱛᱟᱫ ᱠᱚᱣᱟ ᱩᱱᱠᱩ? ᱩᱱᱤ ᱫᱚ ᱪᱮᱞᱟ ᱠᱚᱭ ᱢᱮᱛᱟᱫ ᱠᱚᱣᱟ᱾ ᱦᱮᱸ, ᱩᱱᱤ ᱫᱚ ᱪᱮᱞᱟ ᱠᱚᱭ ᱢᱮᱛᱟᱫ ᱠᱚᱣᱟ᱾ ᱚᱠᱚᱨ ᱛᱟᱯᱮ ᱵᱤᱥᱣᱟᱹᱥ ᱫᱚ? ᱚᱠᱚᱨ ᱛᱟᱯᱮ ᱵᱤᱥᱣᱟᱹᱥ ᱫᱚ? ᱪᱮᱫ ᱮ ᱠᱩᱞᱤ ᱠᱮᱫ ᱠᱚᱣᱟ? ᱡᱚᱛᱚ ᱦᱚᱲ ᱵᱚᱱ ᱢᱮᱱᱟ᱾ ᱪᱮᱫ ᱮ ᱠᱩᱞᱤ ᱠᱮᱫ ᱠᱚᱣᱟ? ᱚᱠᱚᱨ ᱛᱟᱯᱮ ᱵᱤᱥᱣᱟᱹᱥ ᱫᱚ? ᱛᱤᱦᱤᱧ ᱡᱩᱫᱤ ᱱᱚᱰᱮ ᱯᱨᱚᱵᱷᱩᱭ ᱦᱮᱡ ᱞᱮᱱ ᱠᱷᱟᱡ ᱟᱨ ᱡᱚᱛᱚ ᱱᱚᱝᱠᱟ ᱛᱮ ᱠᱚᱭᱚᱜ ᱟᱹᱪᱩᱨ ᱟᱵᱚᱱ ᱠᱷᱟᱱ, ᱡᱩᱫᱤ ᱱᱚᱣᱟ ᱠᱟᱛᱷᱟᱭ ᱢᱮᱱ ᱞᱮ, "ᱚᱠᱚᱨ ᱛᱟᱯᱮ ᱵᱤᱥᱣᱟᱹᱥ ᱫᱚ?" ᱦᱟᱭ ᱨᱮ, ᱵᱷᱟᱵᱽᱱᱟ ᱨᱮᱱᱟᱜ ᱠᱟᱛᱷᱟ ᱦᱮᱸ ᱥᱮ ᱵᱟᱝ? ᱪᱮᱞᱟ ᱠᱚ ᱪᱮᱫ ᱮ ᱠᱩᱞᱤ ᱠᱮᱫ ᱠᱚᱣᱟ? "ᱜᱩᱡᱩᱜ ᱠᱟᱱᱟᱞᱮ ᱯᱨᱚᱵᱷᱩ, ᱜᱩᱡᱩᱜ ᱠᱟᱱᱟ ᱵᱚᱱ᱾" ᱟᱨ ᱪᱮᱫ ᱤᱭᱟᱹᱛᱮ ᱜᱩᱡᱩᱜ ᱠᱟᱱᱟ, ᱜᱩᱡᱩᱜ ᱠᱟᱱᱟ ᱛᱚᱠᱚ ᱢᱮᱱ ᱠᱮᱫᱟ? ᱮᱱᱛᱮ ᱩᱱᱠᱩ ᱫᱚ ᱵᱤᱥᱣᱟᱹᱥ ᱜᱮ ᱵᱟᱝ ᱛᱟᱦᱮᱸ ᱠᱟᱱ ᱛᱟᱠᱚᱣᱟ ᱡᱤᱥᱩ ᱨᱮ᱾ ᱟᱨ ᱚᱱᱟ ᱛᱮᱜᱮ ᱢᱮᱱᱫᱟ, "ᱚᱠᱚᱨ ᱛᱟᱯᱮ ᱵᱤᱥᱣᱟᱹᱥ ᱫᱚ?" ᱟᱨ ᱞᱟᱦᱟ ᱥᱮᱫ? ᱪᱮᱞᱟ ᱠᱚᱫᱚ ᱵᱚᱛᱚᱨ ᱟᱨ ᱠᱚ ᱦᱟᱦᱟᱲᱟᱭᱮᱱ ᱛᱮ ᱟᱠᱚ ᱛᱟᱞᱟᱨᱮ ᱢᱮᱢᱮᱱ ᱠᱚ ᱮᱦᱚᱵ ᱮᱱᱟ, "ᱱᱩᱭ ᱫᱚᱭ ᱚᱠᱚᱭ ᱠᱟᱱᱛᱮ? ᱱᱩᱭ ᱫᱚᱭ ᱚᱠᱚᱭ ᱠᱟᱱᱛᱮ? ᱦᱚᱭ ᱦᱚᱸ ᱦᱚᱭ ᱟᱨ ᱫᱟᱜ ᱦᱚᱸ ᱫᱟᱜ ᱠᱤᱱ ᱵᱟᱛᱟᱣᱮᱫ ᱛᱟᱭᱟ?" ᱦᱮᱸ, ᱱᱩᱭ ᱫᱚ ᱚᱠᱚᱭ ᱠᱟᱱᱛᱮ ᱦᱚᱭ ᱦᱚᱸ ᱦᱚᱭ ᱟᱨ ᱫᱟᱜ ᱦᱚᱸ ᱫᱟᱜ ᱵᱟᱛᱟᱣᱮᱫ ᱛᱟᱭᱟ? ᱚᱸᱰᱮ ᱩᱱᱠᱩ ᱚᱱᱟ ᱠᱚ ᱧᱮᱞ ᱩᱨᱩᱢ ᱠᱮᱫᱟ᱾ ᱟᱨ ᱡᱩᱫᱤ ᱵᱚᱱ ᱧᱮᱞ ᱞᱮᱠᱷᱟᱱ, ᱟᱭᱢᱟ ᱡᱟᱭᱜᱟ ᱨᱮ, ᱥᱚᱢᱚᱭ ᱵᱟᱹᱱᱩᱜ ᱤᱭᱟᱹᱛᱮ ᱞᱟᱦᱟ ᱥᱮᱫ ᱟᱨ ᱟᱹᱰᱤ ᱡᱟᱹᱥᱛᱤ ᱫᱚ ᱵᱟᱵᱚᱱ ᱪᱟᱞᱟᱜᱼᱟ, ᱢᱮᱱᱠᱷᱟᱱ ᱟᱭᱢᱟ ᱡᱟᱭᱜᱟ ᱨᱮᱵᱚᱱ ᱧᱮᱞ ᱫᱟᱲᱮᱭᱟᱜᱼᱟ, ᱛᱤᱨᱮ ᱩᱱᱠᱩ ᱯᱟᱹᱛᱭᱟᱹᱣ ᱵᱟᱝ ᱛᱟᱦᱮᱸ ᱠᱟᱱ ᱠᱟᱨᱚᱱ ᱛᱮ, ᱠᱚᱢ ᱯᱟᱹᱛᱭᱟᱹᱣ ᱠᱟᱨᱚᱱ ᱛᱮ ᱩᱱᱠᱩᱭ ᱨᱩᱦᱟᱹᱫ ᱠᱮᱫ ᱠᱚᱣᱟ᱾ ᱩᱱᱠᱩᱭ ᱢᱮᱛᱟᱫ ᱠᱚᱣᱟ, "ᱟᱯᱮᱭᱟᱜ ᱯᱟᱹᱛᱭᱟᱹᱣ ᱵᱮᱜᱚᱨ ᱤᱭᱟᱹᱛᱮ᱾" ᱢᱤᱫ ᱫᱚᱢ ᱯᱨᱚᱵᱷᱩ ᱡᱤᱥᱩ ᱢᱟᱹᱥᱤ ᱪᱮᱞᱟ ᱠᱚᱣᱟᱱᱛᱮ ᱵᱩᱨᱩ ᱛᱮ ᱨᱟᱠᱟᱵ ᱟᱠᱟᱱ ᱛᱟᱦᱮᱸ ᱠᱟᱱᱟ, ᱯᱮᱭᱟ ᱪᱮᱞᱟ, ᱡᱚᱦᱚᱱ, ᱡᱟᱠᱚᱵ ᱟᱨ ᱯᱟᱛᱨᱟᱥ, ᱩᱱᱠᱩ ᱤᱫᱤ ᱟᱠᱟᱫ ᱠᱚ ᱛᱟᱦᱮᱸ ᱠᱟᱱᱟ᱾ ᱞᱟᱛᱟᱨ ᱨᱮᱢᱟ ᱢᱤᱫᱴᱮᱱ ᱵᱟᱵᱟ ᱦᱚᱲ ᱟᱡ ᱨᱮᱱ ᱜᱤᱫᱽᱨᱟᱹᱭ ᱟᱹᱜᱩ ᱟᱠᱟᱫᱮ ᱛᱟᱦᱮᱸ ᱠᱟᱱᱟ, ᱟᱨ ᱩᱱᱤ ᱨᱮᱫᱚ ᱵᱷᱩᱛ ᱮ ᱪᱟᱯᱟᱲ ᱟᱠᱟᱱ ᱛᱟᱦᱮᱸ ᱠᱟᱱᱟ᱾ ᱟᱨ ᱚᱸᱰᱮ ᱟᱡ ᱨᱮᱱ ᱪᱮᱞᱟ ᱴᱷᱮᱱ ᱮ ᱟᱹᱜᱩ ᱠᱮᱫ ᱠᱚᱣᱟ, ᱩᱱᱠᱩ ᱢᱟ ᱵᱟᱠᱚ ᱩᱰᱩᱠ ᱫᱟᱲᱮᱭᱟᱫᱮ᱾ ᱟᱫᱚ ᱩᱱᱠᱩ ᱢᱮᱛᱟᱫ ᱠᱚᱣᱟ, "ᱮ ᱵᱮᱯᱟᱹᱛᱭᱟᱹᱨ ᱟᱨ ᱯᱮᱲᱛᱟ ᱯᱤᱲᱦᱤ ᱨᱮᱱ ᱦᱚᱲ ᱠᱚ, ᱛᱤᱱᱟᱹᱜ ᱫᱤᱱ ᱟᱯᱮ ᱴᱷᱮᱱ ᱤᱧ ᱛᱟᱦᱮᱱᱟ?" ᱵᱮᱯᱟᱹᱛᱭᱟᱹᱨ᱾ ᱡᱤᱥᱩ ᱢᱟᱹᱥᱤ ᱫᱚ ᱯᱟᱹᱛᱭᱟᱹᱣ ᱧᱮᱧᱮᱞ ᱥᱟᱱᱟᱭᱮᱫᱮ ᱠᱟᱱᱟ᱾ ᱟᱵᱚᱣᱟᱜ ᱢᱟᱱᱰᱤᱨ ᱨᱮ ᱛᱤᱱᱟᱹᱜ ᱱᱚᱰᱮ ᱯᱟᱥᱴᱚᱨ ᱠᱚ ᱢᱮᱱᱟᱜ ᱠᱚ ᱛᱟᱵᱚᱱᱟ? ᱢᱟᱥᱮ ᱛᱤ ᱛᱩᱞ ᱛᱟᱵᱚᱱ ᱯᱮ᱾ ᱛᱤᱱᱟᱹᱜ ᱱᱚᱣᱟ ᱪᱷᱮᱛᱨᱚ ᱨᱮ ᱯᱟᱥᱴᱚᱨ ᱠᱚ ᱢᱮᱱᱟᱜ ᱯᱮᱭᱟ? ᱛᱤ ᱛᱩᱞ ᱛᱟᱵᱚᱱ ᱯᱮ᱾ ᱳᱠᱮ, ᱟᱵᱚᱣᱟᱜ ᱢᱟᱱᱰᱤᱨ ᱨᱮ ᱤᱥᱥᱚᱨ ᱫᱚ ᱪᱮᱫ ᱧᱮᱧᱮᱞ ᱥᱟᱱᱟᱭᱮᱫᱮ ᱠᱟᱱᱟ? ᱯᱟᱹᱛᱭᱟᱹᱣ ᱧᱮᱧᱮᱞ ᱥᱟᱱᱟᱭᱮᱫᱮ ᱠᱟᱱᱟ᱾ ᱟᱵᱚ ᱮᱠᱮᱱ ᱵᱤᱥᱣᱟᱹᱥᱤ ᱠᱚ ᱛᱟᱦᱮᱱ, ᱚᱱᱟ ᱫᱚ ᱵᱟᱝ᱾ ᱟᱵᱚᱣᱟᱜ ᱵᱤᱥᱣᱟᱹᱥᱤᱭᱟᱜ ᱡᱤᱵᱚᱱ ᱨᱮ ᱪᱮᱫ ᱧᱮᱧᱮᱞ ᱥᱟᱱᱟᱭᱮᱫᱮ ᱠᱟᱱᱟ? ᱡᱚᱛᱚ ᱦᱚᱲ ᱵᱚᱱ ᱢᱮᱱᱟ, ᱪᱮᱫ ᱧᱮᱧᱮᱞ ᱥᱟᱱᱟᱭᱮᱫᱮ ᱠᱟᱱᱟ? ᱢᱟᱨᱟᱝ ᱯᱟᱹᱛᱭᱟᱹᱣ ᱧᱮᱧᱮᱞ ᱥᱟᱱᱟᱭᱮᱫᱮ ᱠᱟᱱᱟ᱾ ᱱᱚᱣᱟ ᱪᱮᱫ ᱠᱟᱱᱟ? ᱫᱟᱜ ᱠᱟᱱᱟ᱾ ᱪᱮᱫᱟᱜ ᱫᱟᱜ ᱠᱟᱱᱟ ᱯᱮ ᱢᱮᱱ ᱠᱮᱫᱟ? ᱮᱱᱛᱮ ᱵᱷᱤᱛᱨᱤ ᱨᱮ ᱫᱟᱜ ᱢᱮᱱᱟᱜᱼᱟ, ᱦᱮᱸ ᱥᱮ ᱵᱟᱝ? ᱡᱩᱫᱤ ᱫᱟᱜ ᱵᱟᱝ ᱛᱟᱦᱮᱱ ᱠᱷᱟᱱ ᱪᱮᱫ ᱯᱮ ᱢᱮᱱ ᱠᱮᱭᱟ? ᱪᱮᱫ ᱠᱟᱱᱟ? ᱵᱚᱛᱚᱞ ᱠᱟᱱᱟ᱾ ᱟᱢ ᱨᱮᱱ ᱵᱤᱥᱣᱟᱹᱥᱤ ᱫᱚ ᱥᱟᱹᱨᱤ ᱜᱮ ᱵᱤᱥᱣᱟᱹᱥ ᱵᱷᱤᱛᱨᱤ ᱨᱮ ᱢᱮᱱᱟᱜᱼᱟ ᱥᱮ ᱮᱠᱮᱱ ᱴᱷᱚᱴᱷᱤᱭᱚ ᱠᱟᱱᱟ ᱠᱚ? ᱴᱷᱚᱴᱷᱤᱭᱚ? ᱴᱷᱚᱴᱷᱤᱭᱚ ᱢᱟᱱᱮ ᱯᱮ ᱵᱩᱡᱮᱫ ᱜᱮᱭᱟ? ᱵᱟᱱᱫᱩᱠ ᱡᱟᱦᱟᱸ ᱛᱤᱱᱟᱹᱜ ᱜᱮ ᱞᱟᱹᱴᱩ ᱛᱟᱢ, ᱜᱩᱞᱤ ᱵᱟᱝ ᱛᱟᱦᱮᱱ ᱠᱷᱟᱱ ᱪᱮᱫ ᱮᱢ ᱪᱮᱠᱟᱭᱟ? ᱪᱮᱠᱟ ᱫᱟᱲᱮᱭᱟᱜ ᱟᱢ? ᱦᱮᱸ᱾ ᱟᱢᱨᱮᱱ ᱵᱤᱥᱣᱟᱹᱥᱤ, 100ᱴᱤ ᱵᱤᱥᱣᱟᱹᱥᱤ, ᱧᱩᱛᱩᱢ ᱢᱟ ᱵᱤᱥᱣᱟᱹᱥᱤ, ᱟᱨ ᱵᱷᱤᱛᱨᱤ ᱨᱮᱫᱚ ᱪᱮᱫ? ᱴᱷᱚᱴᱷᱤᱭᱚ᱾ ᱟᱫᱚ ᱚᱱᱠᱟᱱ ᱵᱤᱥᱣᱟᱹᱥᱤ ᱫᱚ ᱪᱤᱞᱤ ᱵᱤᱥᱣᱟᱹᱥᱤ ᱵᱚᱱ ᱢᱮᱛᱟ ᱠᱚᱣᱟ? ᱴᱷᱚᱴᱷᱤᱭᱚ ᱵᱤᱥᱣᱟᱹᱥᱤ᱾ ᱦᱮᱸ ᱥᱮ ᱵᱟᱝ? ᱵᱟᱝ, ᱟᱵᱚ ᱫᱚ ᱴᱷᱚᱴᱷᱤᱭᱚ ᱵᱤᱥᱣᱟᱹᱥᱤ ᱫᱚ ᱵᱟᱝ᱾ ᱪᱮᱫ ᱞᱮᱠᱟ ᱱᱚᱣᱟ ᱫᱟᱜ ᱮᱠᱫᱚᱢ ᱯᱮᱨᱮᱡ, ᱦᱮᱸ, ᱟᱨᱦᱚᱸ ᱯᱮᱨᱮᱡ ᱛᱟᱦᱮᱸ ᱠᱟᱱᱟ, ᱦᱮᱸ ᱥᱮ ᱵᱟᱝ ᱯᱟᱥᱴᱚᱨ? ᱟᱨᱦᱚᱸ ᱯᱮᱨᱮᱡ ᱛᱟᱦᱮᱸ ᱠᱟᱱᱟ᱾ ᱪᱮᱫ ᱞᱮᱠᱟ ᱯᱮᱨᱮᱡ, ᱚᱱᱠᱟ ᱜᱮ ᱡᱮᱢᱚᱱ ᱟᱵᱚᱣᱟᱜ ᱡᱤᱵᱚᱱ ᱫᱚ ᱢᱟᱨᱟᱝ ᱯᱟᱹᱛᱭᱟᱹᱣ ᱛᱮ ᱯᱮᱨᱮᱡ ᱛᱟᱦᱮᱱᱟ᱾ ᱦᱟᱞᱮᱞᱩᱭᱟ! ᱢᱟᱨᱟᱝ ᱯᱟᱹᱛᱭᱟᱹᱣ ᱛᱮ ᱡᱮᱢᱚᱱ ᱯᱮᱨᱮᱡ ᱛᱟᱦᱮᱱ ᱛᱟᱢ᱾ ᱟᱢᱟᱜ ᱯᱟᱹᱛᱭᱟᱹᱣ ᱫᱚ ᱛᱤᱱᱟᱹᱜ ᱢᱟᱨᱟᱝᱟ? ᱟᱨ ᱫᱚᱥᱟᱨ ᱥᱟᱣᱟᱞ, ᱟᱢᱟᱜ ᱯᱟᱹᱛᱭᱟᱹᱣ ᱫᱚ ᱪᱮᱫ ᱨᱮ ᱢᱮᱱᱟᱜᱼᱟ? ᱱᱚᱣᱟ ᱠᱟᱛᱷᱟ ᱫᱚ ᱵᱟᱝ ᱠᱟᱱᱟ ᱡᱮ ᱢᱟᱱᱣᱟ ᱠᱚ ᱛᱟᱞᱟᱨᱮ ᱯᱟᱹᱛᱭᱟᱹᱣ ᱵᱟᱹᱱᱩᱜᱼᱟ᱾ ᱢᱮᱱᱟᱜ ᱜᱮᱭᱟ᱾ ᱟᱹᱰᱤ ᱩᱛᱟᱹᱨ ᱦᱚᱲ ᱫᱚ ᱴᱟᱠᱟ ᱯᱚᱭᱥᱟ ᱨᱮᱠᱚ ᱯᱟᱹᱛᱭᱟᱹᱜᱼᱟ᱾ ᱴᱟᱠᱟ ᱯᱚᱭᱥᱟ, ᱨᱩᱣᱟᱹ ᱦᱟᱹᱥᱩ ᱠᱷᱚᱱ ᱴᱟᱠᱟ ᱯᱚᱭᱥᱟᱭ ᱵᱟᱧᱪᱟᱣ ᱤᱧᱟᱹ, ᱴᱟᱠᱟ ᱯᱚᱭᱥᱟ ᱜᱮ ᱤᱧᱟᱹᱜ ᱡᱚᱛᱚ ᱡᱤᱱᱤᱥ ᱠᱟᱱᱟ, ᱴᱟᱠᱟ ᱯᱚᱭᱥᱟ ᱜᱮ ᱡᱚᱛᱚᱣᱟᱜ ᱮ ᱤᱢᱟᱹᱧᱟ᱾ ᱴᱟᱠᱟ ᱯᱚᱭᱥᱟ ᱡᱟᱹᱨᱩᱲ ᱜᱮᱭᱟ, ᱢᱮᱱᱠᱷᱟᱱ ᱴᱟᱠᱟ ᱯᱚᱭᱥᱟ ᱫᱚ ᱡᱚᱛᱚ ᱡᱤᱱᱤᱥ ᱫᱚ ᱵᱟᱝ ᱠᱟᱱᱟ᱾ ᱡᱟᱦᱟᱸ ᱛᱤᱱᱟᱹᱜ ᱴᱟᱠᱟ ᱜᱮ ᱢᱮᱱᱟᱜ ᱛᱟᱢ, ᱡᱟᱭᱡᱩᱜᱽ ᱡᱤᱭᱚᱱ ᱫᱚ ᱵᱟᱢ ᱠᱤᱨᱤᱧ ᱫᱟᱲᱮᱭᱟᱜᱼᱟ᱾ ᱟᱢᱟᱜ ᱴᱟᱠᱟ ᱫᱚ ᱟᱢᱟᱜ ᱜᱩᱡᱩᱜ ᱥᱟᱶ ᱛᱮᱜᱮ ᱪᱟᱵᱟᱜᱼᱟ᱾ ᱛᱤᱱᱟᱹᱜ ᱦᱚᱲ ᱠᱚ ᱤᱫᱤ ᱛᱚᱨᱟᱭᱟ ᱴᱟᱠᱟ? ᱟᱢ ᱵᱟᱵᱟᱭ ᱟᱨᱡᱟᱣ ᱟᱠᱟᱫᱟᱭ, ᱜᱚᱡ ᱮᱱᱟ, ᱟᱫᱚ ᱪᱮᱠᱟ ᱚᱱᱟ ᱴᱟᱠᱟᱢ ᱛᱚᱯᱟ ᱜᱚᱫ ᱠᱟᱜᱼᱟ? ᱛᱤᱱᱟᱹᱜ ᱦᱚᱲ ᱯᱮ ᱛᱚᱯᱟᱭᱟ? ᱛᱤᱥ ᱦᱚᱸ ᱵᱟᱯᱮ ᱛᱚᱯᱟᱭᱟ, ᱦᱮᱸ ᱥᱮ ᱵᱟᱝ? ᱟᱨ ᱡᱟᱦᱟᱸᱭ ᱠᱚ ᱵᱩᱡᱽ ᱞᱮᱠᱷᱟᱡ ᱠᱚ ᱛᱚᱯᱟᱣ ᱟᱠᱟᱫᱟ, ᱩᱱᱤ ᱠᱚ ᱩᱴᱠᱟᱹᱣ ᱮᱭᱟ, ᱯᱚᱭᱥᱟ ᱠᱚ ᱤᱫᱤᱭᱟ, ᱟᱨᱦᱚᱸ ᱠᱚ ᱛᱚᱯᱟ ᱦᱚᱴᱚ ᱠᱟᱭᱟ᱾ ᱱᱚᱝᱠᱟ ᱦᱚᱸ ᱞᱟᱞᱪᱤ ᱦᱚᱲ ᱢᱮᱱᱟᱜ ᱠᱚᱣᱟ᱾ ᱴᱟᱠᱟ, ᱴᱟᱠᱟ, ᱦᱟᱭ ᱨᱮ ᱯᱚᱭᱥᱟ, ᱯᱚᱭᱥᱟ, ᱯᱚᱭᱥᱟ᱾ ᱟᱹᱰᱤ ᱩᱛᱟᱹᱨ ᱦᱚᱲ ᱫᱚ ᱯᱚᱭᱥᱟ ᱨᱮ ᱯᱟᱹᱛᱭᱟᱹᱣ ᱢᱮᱱᱟᱜ ᱛᱟᱠᱚᱣᱟ᱾ ᱟᱹᱰᱤ ᱩᱛᱟᱹᱨ ᱦᱚᱲ ᱫᱚ ᱟᱠᱚᱣᱟᱜ ᱦᱩᱫᱟᱹ ᱨᱮ ᱯᱟᱹᱛᱭᱟᱹᱣ ᱢᱮᱱᱟᱜᱼᱟ᱾ ᱟᱹᱰᱤ ᱩᱛᱟᱹᱨ ᱦᱚᱲ ᱫᱚ ᱟᱠᱚᱣᱟᱜ ᱫᱷᱚᱱ ᱨᱮ ᱯᱟᱹᱛᱭᱟᱹᱣ ᱢᱮᱱᱟᱜ ᱛᱟᱠᱚᱣᱟ᱾ ᱟᱹᱰᱤ ᱩᱛᱟᱹᱨ ᱦᱚᱲ ᱫᱚ ᱟᱠᱚᱣᱟᱜ ᱚᱞᱚᱜ ᱯᱟᱲᱦᱟᱜ ᱨᱮ ᱯᱟᱹᱛᱭᱟᱹᱣ ᱢᱮᱱᱟᱜ ᱛᱟᱠᱚᱣᱟ᱾ ᱱᱚᱣᱟ ᱠᱚ ᱵᱟᱹᱲᱤᱡ ᱡᱤᱱᱤᱥ ᱫᱚ ᱵᱟᱝ ᱠᱟᱱᱟ, ᱢᱮᱱᱠᱷᱟᱱ ᱟᱢᱟᱜ ᱯᱟᱹᱛᱭᱟᱹᱣ ᱫᱚ ᱚᱠᱟᱨᱮ ᱢᱮᱱᱟᱜᱼᱟ? ᱢᱤᱫᱴᱮᱱ ᱦᱚᱲ ᱡᱩᱫᱤ ᱫᱷᱚᱱ ᱨᱮᱭ ᱯᱟᱹᱛᱭᱟᱹᱜ ᱠᱟᱱ, ᱢᱤᱫᱴᱮᱱ ᱦᱚᱲ ᱡᱩᱫᱤ ᱫᱷᱚᱱ ᱨᱮᱭ ᱵᱷᱚᱨᱥᱟᱜ ᱠᱟᱱ, ᱢᱤᱫᱴᱮᱱ ᱦᱚᱲ ᱡᱩᱫᱤ ᱴᱟᱠᱟ ᱯᱚᱭᱥᱟ ᱨᱮᱭ ᱵᱷᱚᱨᱥᱟᱜ ᱠᱟᱱ, ᱢᱤᱫᱴᱮᱱ ᱦᱚᱲ ᱡᱩᱫᱤ ᱟᱭᱟᱜ ᱱᱩᱠᱨᱤ ᱪᱟᱹᱠᱨᱤ ᱨᱮᱭ ᱵᱷᱚᱨᱥᱟᱜ ᱠᱟᱱ, ᱟᱨ ᱤᱥᱥᱚᱨ ᱨᱮᱫᱚ ᱵᱟᱭ ᱵᱷᱚᱨᱥᱟ ᱫᱟᱲᱮᱭᱟᱜᱼᱟ᱾ ᱚᱱᱟ ᱛᱮᱜᱮ ᱯᱨᱚᱵᱷᱩ ᱪᱮᱫ ᱮ ᱢᱮᱱ ᱠᱟᱫᱟ? ᱵᱟᱨᱭᱟ ᱢᱟᱹᱞᱤᱠ ᱫᱚ ᱵᱟᱢ ᱥᱮᱵᱟ ᱫᱟᱲᱮᱭᱟᱠᱤᱱᱟ᱾ ᱫᱷᱚᱱ ᱟᱨ ᱤᱥᱥᱚᱨ ᱵᱟᱱᱟᱨ ᱫᱚ ᱵᱟᱢ ᱥᱮᱵᱟ ᱫᱟᱲᱮᱭᱟᱠᱤᱱᱟ᱾ ᱟᱨ ᱚᱱᱟ ᱛᱮᱜᱮ ᱫᱟᱣᱩᱫ ᱪᱮᱫ ᱮ ᱢᱮᱱ ᱟᱠᱟᱫᱟ? ᱫᱟᱣᱩᱫ, ᱥᱮᱨᱮᱧ ᱠᱚ, ᱚᱱᱟ ᱨᱮᱱᱟᱝ 20 ᱦᱟᱹᱴᱤᱧ ᱨᱮᱱᱟᱝ 7 ᱠᱷᱟᱹᱞᱤ, ᱥᱮᱨᱮᱧ ᱠᱚ 20 ᱨᱮᱱᱟᱝ 7, ᱱᱤᱭᱟᱹ ᱨᱚᱲ ᱠᱟᱛᱮᱧ ᱢᱩᱪᱟᱹᱫ ᱛᱟᱵᱚᱱᱟ᱾ ᱰᱷᱮᱨ ᱦᱚᱲ ᱜᱮ ᱟᱠᱚᱣᱟᱜ ᱨᱟᱸᱴ ᱜᱟᱹᱰᱤ ᱤᱭᱟᱹ ᱛᱮᱠᱚ ᱵᱟᱹᱰᱟᱹᱭᱚᱜᱼᱟ᱾ ᱰᱷᱮᱨ ᱦᱚᱲ ᱜᱮ ᱟᱠᱚᱣᱟᱜ ᱨᱟᱸᱴ ᱜᱟᱹᱰᱤ ᱤᱭᱟᱹ ᱛᱮᱠᱚ ᱵᱟᱹᱰᱟᱹᱭᱚᱜᱼᱟ᱾ ᱟᱨ ᱟᱫᱚᱢ ᱠᱚᱫᱚ ᱟᱠᱚᱨᱮᱱ ᱥᱟᱫᱚᱢ ᱠᱚ ᱤᱭᱟᱹᱛᱮ᱾ ᱟᱨ ᱟᱫᱚᱢ ᱠᱚᱫᱚ ᱟᱠᱚᱨᱮᱱ ᱥᱟᱫᱚᱢ ᱠᱚ ᱤᱭᱟᱹᱛᱮ᱾ ᱢᱮᱱᱠᱷᱟᱱ ᱟᱵᱚ ᱫᱚ ᱟᱵᱚ ᱫᱚ ᱟᱵᱚᱨᱮᱱ ᱯᱨᱚᱵᱷᱩ ᱤᱥᱥᱚᱨ ᱤᱭᱟᱹ ᱛᱮᱜᱮ᱾ ᱢᱮᱱᱠᱷᱟᱱ ᱟᱵᱚ ᱫᱚ ᱟᱵᱚᱨᱮᱱ ᱯᱨᱚᱵᱷᱩ ᱤᱥᱥᱚᱨ ᱤᱭᱟᱹ ᱛᱮᱜᱮ᱾ ᱦᱤᱱᱫᱤ ᱛᱮ ᱱᱚᱝᱠᱟᱭ ᱢᱮᱱ ᱮᱫᱟ, "किसी को रथों का और किसी को घोड़ों का भरोसा है। किसी को रथों का, किसी को घोड़ों का भरोसा है, परंतु हम तो अपने परमेश्वर यहोवा का नाम लेते हैं।" ᱩᱱ ᱡᱚᱠᱷᱮᱡ ᱫᱟᱹᱣᱩᱫ ᱨᱟᱡᱟ ᱛᱤᱨᱮ ᱛᱟᱦᱮᱸ ᱠᱟᱱᱟ, ᱩᱱ ᱡᱚᱠᱷᱮᱡ ᱫᱚ ᱞᱟᱹᱲᱦᱟᱹᱭ ᱡᱤᱛᱟᱹᱜ ᱞᱟᱹᱜᱤᱫ ᱫᱚ ᱟᱢ ᱫᱚ ᱨᱟᱛ ᱜᱟᱹᱰᱤ ᱥᱮ ᱥᱟᱫᱚᱢ ᱜᱟᱹᱰᱤ ᱥᱮ ᱞᱟᱹᱲᱦᱟᱹᱭ ᱜᱟᱹᱰᱤ ᱨᱮᱱᱟᱜ ᱡᱟᱹᱨᱩᱲ ᱟᱨ ᱥᱟᱫᱚᱢ ᱨᱮᱱᱟᱜ ᱡᱟᱹᱨᱩᱲ ᱛᱟᱦᱮᱸ ᱠᱟᱱᱟ᱾ ᱡᱟᱦᱟᱸᱭ ᱴᱷᱮᱱ ᱵᱟᱹᱲᱛᱤ ᱥᱟᱫᱚᱢ ᱠᱚ ᱛᱟᱦᱮᱱ, ᱩᱱᱠᱩ ᱫᱚ ᱡᱤᱛᱟᱹᱜ ᱨᱮᱱᱟᱜ ᱥᱚᱢᱵᱷᱟᱵᱚᱱᱟ ᱵᱟᱹᱲᱛᱤ ᱛᱟᱦᱮᱱᱟ᱾ ᱥᱩᱨ ᱫᱤᱱ ᱜᱮ ᱨᱳᱦᱤᱛ ᱛᱟᱹᱞᱤᱧ ᱞᱤᱧ ᱜᱟᱞᱢᱟᱨᱟᱜ ᱠᱟᱱ ᱛᱟᱦᱮᱸᱫ ᱢᱤᱫᱴᱮᱡ ᱫᱤᱥᱚᱢ ᱵᱟᱵᱚᱫ, ᱰᱷᱮᱨ ᱰᱷᱮᱨ ᱫᱤᱥᱚᱢ᱾ ᱟᱫᱚ ᱢᱮᱱᱫᱟ, "नहीं अंकल, वो लोग भी कम नहीं है, उनके पास भी बहुत फाइटर है।" ᱦᱮᱸ, ᱢᱮᱱᱫᱟᱭ, "ᱟᱝᱠᱟᱞ, ᱩᱱᱠᱩ ᱦᱚᱸ ᱠᱚᱢ ᱫᱚ ᱟᱞᱚᱢ ᱢᱮᱱᱟ, ᱩᱱᱠᱩ ᱴᱷᱮᱱ ᱟᱹᱰᱤ ᱩᱛᱟᱹᱨ ᱯᱷᱟᱭᱴᱟᱨ ᱢᱮᱱᱟᱜᱼᱟ᱾ ᱱᱤᱭᱟᱹ ᱡᱟᱢᱟᱱᱟ ᱨᱮᱫᱚ ᱡᱟᱦᱟᱸᱭ ᱴᱷᱮᱱ ᱜᱮ ᱡᱟᱦᱟᱱᱟᱜ ᱡᱟᱹᱥᱛᱤ ᱞᱟᱹᱲᱦᱟᱹᱭ ᱨᱮᱱᱟᱜ ᱥᱟᱱᱟ ᱯᱷᱟᱱᱟ, ᱱᱤᱛᱚᱜ ᱱᱚᱣᱟ ᱥᱟᱫᱚᱢ ᱛᱮᱢᱟ ᱵᱟᱠᱚ ᱞᱟᱹᱲᱦᱟᱹᱭ ᱠᱟᱱ, ᱱᱤᱛᱚᱜ ᱢᱟ ᱥᱟᱫᱚᱢ ᱜᱟᱹᱰᱤ ᱛᱮᱢᱟ ᱵᱟᱠᱚ ᱞᱟᱹᱲᱦᱟᱹᱭ ᱠᱟᱱ, ᱱᱤᱛᱚᱜ ᱢᱟ ᱮᱠᱫᱚᱢ ᱦᱟᱱᱮ ᱩᱰᱟᱹᱜ ᱦᱟᱣᱟᱭ ᱡᱟᱦᱟᱡᱽ ᱛᱮ, ᱮᱠᱫᱚᱢ ᱨᱚᱠᱮᱴ ᱫᱚ, ᱦᱟᱱᱟ ᱫᱚ, ᱱᱟᱣᱟ ᱫᱚ, ᱢᱤᱥᱟᱭᱤᱞ ᱫᱚ, ᱪᱮᱫ ᱠᱚᱪᱚ ᱢᱮᱱᱟᱜᱼᱟ, ᱱᱤᱭᱩᱠᱞᱤᱭᱟᱨ ᱣᱮᱯᱚᱱ᱾ ᱡᱟᱦᱟᱸᱭ ᱴᱷᱮᱱ ᱵᱟᱹᱲᱛᱤ ᱢᱮᱱᱟᱜᱼᱟ, ᱩᱱᱤ ᱫᱚ ᱮᱠᱫᱚᱢ ᱯᱩᱨᱟᱹ, ᱦᱮᱸ, ᱢᱟᱥᱮ ᱞᱟᱹᱲᱦᱟᱹᱭ ᱞᱟᱜᱟᱣ ᱢᱮ, ᱦᱮᱸ, ᱠᱷᱚᱛᱚᱢ, ᱪᱟᱵᱟ ᱢᱤᱭᱟᱹᱧ, ᱱᱟᱢᱚ ᱱᱤᱥᱟᱱ ᱢᱤᱴᱟ ᱫᱮᱝᱜᱮ᱾ ᱚᱱᱟ ᱡᱟᱢᱟᱱᱟ ᱨᱮᱫᱚ ᱡᱟᱦᱟᱸᱭ ᱴᱷᱮᱱ ᱵᱟᱹᱲᱛᱤ ᱥᱟᱫᱚᱢ ᱜᱟᱹᱰᱤ ᱢᱮᱱᱟᱜ, ᱡᱟᱦᱟᱸᱭ ᱵᱟᱹᱲᱛᱤ ᱥᱟᱫᱚᱢ ᱢᱮᱱᱟᱜ ᱠᱚᱛᱟᱭ, ᱩᱱᱤ ᱫᱚ ᱮᱠᱫᱚᱢ ᱱᱚᱝᱠᱟᱭ ᱫᱟᱬᱟ ᱵᱟᱲᱟᱭᱟ ᱡᱟᱹᱱᱤᱡ, ᱢᱟᱥᱮ ᱮᱴᱮᱠ ᱞᱮᱜᱟᱭ ᱯᱮ, ᱢᱟᱥᱮ ᱟᱠᱨᱚᱢᱚᱱ ᱞᱮᱜᱟᱭ ᱯᱮ, ᱦᱮᱡ ᱞᱮᱜᱟᱭ ᱯᱮ, ᱮᱠᱫᱚᱢ ᱤᱧ ᱞᱟᱜᱟ ᱨᱩᱣᱟᱹᱲ ᱯᱮᱭᱟ᱾ ᱟᱫᱚ ᱚᱱᱟ ᱨᱮᱜᱮ ᱱᱚᱰᱮ ᱫᱟᱹᱣᱩᱫ ᱮ ᱢᱮᱱ ᱮᱫᱟ, ᱦᱮᱸ, ᱚᱠᱚᱭ ᱫᱚ ᱟᱠᱚᱣᱟᱜ ᱥᱟᱫᱚᱢ ᱜᱟᱹᱰᱤ ᱨᱮᱠᱚ ᱵᱷᱚᱨᱥᱟᱜ ᱠᱟᱱᱟ, ᱟᱨ ᱚᱠᱚᱭ ᱫᱚ ᱟᱠᱚᱨᱮᱱ ᱥᱟᱫᱚᱢ ᱨᱮᱠᱚ ᱵᱷᱚᱨᱥᱟᱜ ᱠᱟᱱᱟ, ᱢᱮᱱᱠᱷᱟᱱ ᱤᱧᱟᱹᱜ ᱵᱷᱚᱨᱥᱟ ᱫᱚ ᱚᱠᱚᱭ ᱨᱮ ᱢᱮᱱᱟᱜᱼᱟ? ᱚᱠᱚᱭ ᱨᱮ ᱢᱮᱱᱟᱜᱼᱟ? ᱯᱨᱚᱵᱷᱩ ᱤᱥᱚᱨ ᱨᱮ ᱢᱮᱱᱟᱜᱼᱟ᱾ ᱦᱟᱞᱮᱞᱩᱭᱟ᱾ ᱟᱢᱟᱜ ᱵᱷᱚᱨᱥᱟ ᱚᱠᱚᱭ ᱨᱮ ᱢᱮᱱᱟᱜᱼᱟ? ᱟᱢᱟᱜ ᱵᱷᱚᱨᱥᱟ ᱚᱠᱚᱭ ᱨᱮ ᱢᱮᱱᱟᱜᱼᱟ? ᱪᱮᱠᱟ ᱥᱟᱹᱨᱤ ᱜᱮ ᱯᱨᱚᱵᱷᱩ ᱨᱮ ᱢᱮᱱᱟᱜᱼᱟ? ᱡᱩᱫᱤ ᱥᱟᱹᱨᱤ ᱜᱮ ᱯᱨᱚᱵᱷᱩ ᱨᱮ ᱢᱮᱱᱟᱜ ᱠᱷᱟᱱ ᱫᱚ, ᱛᱚ ᱨᱳᱵᱵᱟᱨ ᱦᱤᱞᱳᱜ ᱦᱚᱸ ᱠᱟᱹᱢᱤ ᱪᱮᱫᱟᱜ ᱮᱢ ᱪᱟᱞᱟᱜ ᱠᱟᱱᱟ? ᱥᱟᱹᱨᱤ ᱜᱮ ᱡᱩᱫᱤ ᱤᱥᱚᱨ ᱨᱮ ᱵᱷᱚᱨᱥᱟ ᱢᱮᱱᱟᱜ ᱛᱟᱢ ᱠᱷᱟᱱ, ᱡᱮ ᱤᱧ ᱫᱚ ᱤᱥᱚᱨ ᱮ ᱡᱚᱢ ᱦᱚᱪᱚᱭᱤᱧᱟ, ᱡᱤᱨᱟᱹᱜ ᱢᱟᱦᱟ ᱫᱚ ᱪᱮᱫᱟᱜ ᱵᱟᱢ ᱢᱟᱱᱟᱣ ᱮᱫᱟ? ᱡᱤᱨᱟᱹᱜ ᱢᱟᱦᱟ ᱨᱮᱦᱚᱧ ᱠᱟᱹᱢᱤᱭᱟ, ᱪᱮᱫᱟᱜ ᱤᱧ ᱠᱟᱹᱢᱤᱭᱟ? ᱵᱟᱹᱧ ᱠᱟᱹᱢᱤ ᱞᱮᱠᱷᱟᱡ ᱪᱮᱫ ᱮᱢ ᱡᱚᱢᱟ? ᱛᱚᱵᱮ ᱵᱷᱚᱨᱥᱟ ᱫᱚ ᱚᱠᱚᱨ ᱛᱟᱢ ᱤᱥᱥᱚᱨ ᱨᱮᱫᱚ? ᱛᱤᱨᱮ ᱩᱱᱠᱩ ᱢᱟᱱᱱᱟᱭ ᱧᱩᱨᱦᱟᱹᱣᱟᱫ ᱠᱚᱣᱟ, ᱦᱟᱦᱟᱝᱠᱟᱨ ᱨᱮᱠᱚ ᱛᱟᱦᱮᱸ ᱠᱟᱱᱟ, ᱢᱟᱱᱱᱟᱭ ᱧᱩᱨᱦᱟᱹᱣᱟᱫ ᱠᱚᱣᱟ, ᱢᱮᱛᱟᱫ ᱠᱚᱣᱟ, "6 ᱫᱤᱱᱤᱧ ᱧᱩᱨᱦᱟᱹ ᱦᱚᱪᱚᱭᱟ, ᱟᱨ ᱥᱟᱛᱣᱟ ᱫᱤᱱ ᱫᱚ ᱵᱟᱹᱧ ᱧᱩᱨᱦᱟᱹ ᱦᱚᱪᱚᱭᱟ᱾ ᱟᱨ 6 ᱫᱤᱱ ᱦᱤᱞᱳᱜ ᱚᱠᱟ ᱧᱩᱨᱦᱟᱹ, ᱚᱱᱟ ᱫᱚ ᱰᱚᱵᱚᱞᱤᱧ ᱧᱩᱨᱦᱟᱹᱭᱟ, ᱟᱨ ᱚᱱᱟ ᱵᱟᱨ ᱦᱟᱹᱴᱤᱧ ᱫᱚᱦᱚ ᱠᱟᱜ ᱯᱮ, ᱮᱱᱛᱮ ᱥᱟᱛᱟᱜ ᱫᱤᱱ ᱫᱚ ᱵᱟᱹᱧ ᱧᱩᱨᱦᱟᱹ ᱦᱚᱪᱚᱭᱟ᱾" ᱢᱤᱫ ᱵᱟᱨ ᱦᱚᱲ ᱡᱟᱦᱟᱸᱭ ᱵᱤᱱ ᱯᱟᱹᱛᱭᱟᱹᱜ ᱦᱚᱲ ᱪᱮᱫ ᱠᱚ ᱪᱤᱠᱟ ᱠᱮᱫᱟ? ᱯᱟᱥᱮᱡ ᱜᱟᱯᱟ ᱱᱟᱦᱟᱜ ᱵᱟᱝ ᱧᱩᱨᱩᱜ, ᱚᱱᱟᱛᱮ ᱥᱳᱢᱵᱟᱨ ᱫᱤᱱ ᱦᱤᱞᱳᱜ ᱛᱤᱨᱮ ᱧᱩᱨᱦᱟᱹᱭᱮᱱᱟ, ᱮᱠᱫᱚᱢ ᱰᱚᱵᱚᱞ, ᱵᱟᱨ ᱦᱟᱹᱴᱤᱧ ᱠᱚ ᱡᱟᱨᱣᱟ ᱠᱟᱣᱱᱟ᱾ ᱦᱮᱸ, ᱯᱟᱥᱮᱡ ᱜᱟᱯᱟ ᱵᱟᱝ ᱧᱩᱨᱩᱜ, ᱛᱚ ᱵᱟᱨ ᱦᱟᱹᱴᱤᱧ᱾ ᱴᱷᱤᱠ ᱜᱮᱭᱟ, ᱩᱱ ᱦᱤᱞᱳᱜ ᱢᱟᱠᱚ ᱡᱚᱢ ᱠᱮᱫ, ᱫᱚᱥᱟᱨ ᱦᱤᱞᱳᱜ ᱢᱟᱠᱚ ᱫᱚᱦᱚ ᱟᱠᱟᱫ, ᱚᱱᱟ ᱢᱟ ᱪᱤᱠᱟᱭᱮᱱ? ᱥᱮᱭᱟᱭᱮᱱ᱾ ᱟᱨ ᱤᱱᱟᱹ ᱛᱟᱭᱚᱢ ᱛᱤᱨᱮ ᱚᱱᱟ, ᱩᱱ ᱡᱚᱠᱷᱚᱱ ᱡᱤᱨᱟᱹᱜ ᱢᱟᱦᱟ ᱞᱟᱦᱟ ᱦᱤᱞᱳᱜ, ᱡᱤᱨᱟᱹᱜ ᱢᱟᱦᱟ ᱞᱟᱦᱟ ᱦᱤᱞᱳᱜ ᱫᱚ ᱵᱟᱨ ᱜᱩᱱᱟᱭ ᱧᱩᱨᱦᱟᱹᱣ ᱟᱠᱟᱫ ᱠᱚᱣᱟ᱾ ᱟᱨᱮ ᱢᱮᱛᱟᱫ ᱠᱚᱣᱟ, "ᱵᱟᱨ ᱫᱤᱱ ᱨᱮᱱᱟᱝ ᱦᱟᱛᱟᱣ ᱠᱟᱜ ᱯᱮ᱾" ᱟᱫᱚ ᱡᱟᱹᱱᱤᱡ ᱩᱱᱤ ᱦᱚᱲ ᱡᱟᱦᱟᱸᱭ ᱥᱮᱭᱟᱣ ᱟᱠᱟᱱ ᱛᱟᱭ ᱛᱟᱦᱮᱸ ᱠᱟᱱ, ᱩᱱᱤ ᱫᱚᱭ ᱦᱩᱫᱤᱥ ᱠᱟᱱᱟ, "ᱦᱟᱭ ᱨᱮ, ᱵᱟᱨ ᱫᱤᱱ ᱨᱮᱱᱟᱝ ᱢᱟᱧ ᱦᱟᱛᱟᱣ ᱜᱮ, ᱢᱮᱱᱠᱷᱟᱱ ᱩᱱᱨᱮ ᱵᱟᱨ ᱫᱤᱱ ᱨᱮᱱᱟᱝ ᱤᱧ ᱦᱟᱛᱟᱣ ᱞᱮᱫ, ᱪᱮᱫ ᱪᱤᱠᱟᱭᱮᱱᱟ? ᱫᱚᱥᱟᱨ ᱦᱤᱞᱳᱜ ᱢᱟ ᱥᱮᱭᱟᱭᱮᱱ ᱛᱤᱧ᱾ ᱛᱚᱵᱮ ᱫᱚ ᱛᱤᱦᱤᱧ ᱡᱩᱫᱤ ᱵᱟᱨ ᱫᱤᱱ ᱨᱮᱱᱟᱝ ᱤᱧ ᱦᱟᱛᱟᱣᱟ, ᱟᱨ ᱡᱩᱫᱤ ᱜᱟᱯᱟ ᱥᱮᱭᱟᱜ ᱛᱤᱧ, ᱛᱚᱵᱮ ᱫᱚ ᱪᱮᱫ ᱦᱩᱭᱩᱜᱼᱟ?" ᱟᱫᱚ ᱩᱱᱤ ᱫᱚ ᱞᱩᱴᱩᱜ, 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 ᱜᱚᱴᱟ ᱧᱤᱫᱟᱹ ᱵᱟᱭ ᱡᱟᱹᱯᱤᱫ ᱫᱟ᱾ ᱥᱮᱭᱟᱜ ᱠᱟᱱ ᱛᱤᱧ ᱪᱚ ᱪᱮᱫ ᱪᱚ, ᱥᱮᱭᱟᱜ ᱠᱟᱱ ᱛᱤᱧ ᱪᱚ ᱪᱮᱫ ᱪᱚ, ᱜᱟᱯᱟ ᱥᱮᱛᱟᱜ ᱫᱚ ᱪᱮᱫ ᱤᱧ ᱡᱚᱢᱟ? ᱦᱮᱸ᱾ ᱟᱨ ᱫᱚᱥᱟᱨ ᱦᱤᱞᱳᱜ ᱥᱮᱛᱟᱜ ᱥᱟᱶᱛᱮ ᱪᱮᱫ ᱞᱮᱠᱟ ᱮᱴᱟᱜ ᱫᱤᱱ ᱚᱱᱟ ᱦᱟᱞᱟᱝ ᱞᱟᱹᱜᱤᱫ ᱡᱟᱹᱱᱤᱡ ᱩᱰᱩᱠᱚᱜ, ᱠᱚᱭᱮᱠ ᱦᱚᱲ ᱫᱚ ᱚᱱᱟ ᱫᱚᱥᱟᱨ, ᱚᱱᱟ ᱚᱠᱟ ᱦᱤᱞᱳᱜ ᱵᱟᱝ ᱧᱩᱨᱩᱜ, ᱩᱱ ᱦᱤᱞᱳᱜ ᱦᱚᱸᱠᱚ ᱧᱤᱨ ᱩᱰᱩᱠ ᱮᱱᱟ ᱟᱨ ᱠᱚ ᱥᱮᱸᱫᱽᱨᱟ ᱵᱟᱲᱟᱭᱮᱫᱟ᱾ ᱟᱫᱚ ᱤᱥᱚᱨ ᱵᱟᱵᱟ ᱠᱷᱩᱵ ᱮ ᱨᱟᱸᱜᱟᱣ ᱮᱱᱟ, "ᱛᱤᱱᱟᱹᱜ ᱫᱤᱱ ᱫᱷᱟᱹᱵᱤᱡ ᱟᱯᱮᱭᱟᱜ ᱱᱚᱣᱟ ᱵᱤᱱ ᱯᱟᱹᱛᱭᱟᱹᱣ ᱫᱚ ᱛᱟᱦᱮᱱᱟ ᱟᱯᱮ ᱛᱟᱞᱟ ᱨᱮᱫᱚ? ᱞᱟᱹᱭ ᱟᱠᱟᱣᱟᱫ ᱯᱮᱭᱟᱹᱧ, ᱜᱟᱯᱟ ᱫᱚ ᱵᱟᱝ ᱧᱩᱨᱩᱜᱼᱟ, ᱚᱠᱟ ᱧᱩᱨᱩ ᱦᱚᱪᱚ ᱟᱠᱟᱫ ᱦᱚᱞᱟᱱᱚᱜ, ᱚᱱᱟ ᱛᱮᱜᱮ ᱛᱮᱦᱮᱧ ᱫᱚᱯᱮ ᱡᱚᱢ ᱛᱤᱨᱯᱤᱛᱚᱜᱼᱟ᱾" ᱟᱨ ᱥᱟᱹᱨᱤᱜᱮ ᱩᱱᱠᱩ ᱦᱚᱲᱟᱜ ᱫᱚᱥᱟᱨ ᱦᱤᱞᱳᱜ ᱵᱟᱝ ᱥᱮᱭᱟ ᱞᱮᱱᱟ ᱤᱱᱟᱹ ᱡᱤᱱᱤᱥ ᱜᱮ᱾ ᱟᱹᱰᱤ ᱟᱭᱢᱟ ᱥᱚᱢᱚᱭ ᱟᱵᱚ ᱵᱷᱤᱛᱨᱤ ᱠᱷᱚᱱ ᱫᱚ ᱵᱤᱥᱣᱟᱹᱥᱤ ᱵᱚᱱ ᱧᱩᱢᱩᱜᱚᱜᱼᱟ, ᱢᱮᱱᱠᱷᱟᱱ ᱟᱵᱚᱣᱟᱜ ᱪᱟᱞ ᱪᱚᱞᱚᱱ ᱫᱚ ᱵᱤᱥᱣᱟᱹᱥᱤ ᱞᱮᱠᱟ ᱵᱟᱝ ᱛᱟᱦᱮᱱᱟ᱾ ᱨᱳᱵᱵᱟᱨ ᱦᱤᱞᱳᱜ ᱦᱚᱸ ᱜᱤᱨᱡᱟᱹ ᱵᱟᱝ ᱦᱮᱡ ᱠᱟᱛᱮ ᱟᱢ ᱫᱚ ᱦᱟᱱᱟᱢ ᱠᱩᱲᱯᱟᱲ ᱡᱚᱝ ᱠᱟᱱᱟ, ᱱᱟᱣᱟᱢ ᱠᱩᱲᱯᱟᱲ ᱡᱚᱝ ᱠᱟᱱᱟ᱾ ᱪᱮᱠᱟ ᱤᱥᱥᱚᱨ ᱨᱮ ᱵᱷᱚᱨᱥᱟ ᱵᱟᱹᱱᱩᱜ ᱛᱟᱢᱟ? ᱟᱢᱟᱜ ᱵᱷᱚᱨᱥᱟ ᱚᱠᱚᱭ ᱨᱮ ᱢᱮᱱᱟᱜᱼᱟ? ᱟᱢᱟᱜ ᱴᱟᱠᱟ ᱯᱚᱭᱥᱟ ᱨᱮ? ᱢᱤᱫ ᱫᱚᱢᱮᱢ ᱨᱩᱣᱟᱹ ᱞᱮᱱ ᱠᱷᱟᱡ ᱜᱮ ᱥᱟᱱᱟᱢ ᱴᱟᱠᱟ ᱯᱚᱭᱥᱟ ᱫᱚ ᱪᱟᱞᱟᱣ ᱪᱟᱵᱟᱭᱮᱱᱟ᱾ ᱟᱨᱦᱚᱸ ᱱᱤᱛᱚᱜ ᱢᱟ ᱦᱟᱥᱯᱟᱛᱟᱞ ᱠᱚᱢᱟ ᱮᱠᱮᱱ ᱴᱟᱠᱟ ᱯᱚᱭᱥᱟ ᱠᱟᱢᱟᱣ ᱞᱟᱹᱜᱤᱫ ᱠᱚ᱾ ᱟᱢᱟᱜ ᱴᱟᱠᱟ ᱚᱱᱟ ᱛᱤᱱᱟᱹᱜ ᱡᱤᱱᱫᱜᱤ ᱵᱷᱳᱨᱮᱢ ᱠᱟᱢᱟᱣ ᱟᱠᱟᱫ, ᱚᱱᱟ ᱢᱤᱫ ᱫᱚᱢ ᱨᱮ ᱞᱟᱠᱚᱵ ᱢᱟᱨ ᱛᱮ ᱡᱚᱢ ᱪᱟᱵᱟᱭ ᱞᱟᱹᱜᱤᱫ ᱩᱱᱠᱩ ᱢᱟᱠᱚ ᱫᱩᱲᱩᱵ ᱟᱠᱟᱱ ᱚᱸᱰᱮ᱾ ᱤᱧ ᱫᱚ ᱤᱧ ᱨᱮᱱ ᱚᱲᱟᱜ ᱦᱚᱲ ᱛᱟᱠᱚᱧ ᱢᱮᱛᱟ ᱠᱚᱣᱟᱧ, ᱛᱤᱨᱮ ᱠᱟᱹᱦᱤᱞ ᱧᱚᱜ ᱤᱧ ᱨᱩᱣᱟᱹᱜ ᱠᱷᱟᱡ ᱟᱞᱚᱯᱮ ᱤᱫᱤᱧᱟ ᱤᱧ ᱫᱚ ᱦᱟᱥᱯᱟᱛᱟᱞ ᱛᱮᱫᱚ᱾ ᱦᱮᱸ, ᱮᱱᱛᱮ ᱩᱱᱠᱩ ᱢᱟ ᱚᱸᱰᱮ ᱢᱟ ᱮᱠᱫᱚᱢ ᱞᱩᱴᱟᱹ ᱞᱩᱴᱟᱹ ᱟᱵᱚᱣᱟᱜ ᱯᱚᱭᱥᱟ ᱡᱚᱢ ᱞᱟᱹᱜᱤᱫ ᱠᱚ ᱫᱩᱲᱩᱵ ᱟᱠᱟᱱ ᱞᱮᱠᱟ᱾ ᱡᱚᱛᱚ ᱦᱟᱥᱯᱟᱛᱟᱞ ᱫᱚ ᱵᱟᱹᱧ ᱢᱮᱱ ᱮᱫᱟ, ᱟᱹᱰᱤ ᱩᱛᱟᱹᱨ ᱦᱟᱥᱯᱟᱛᱟᱞ ᱫᱚ ᱪᱮᱫ ᱞᱟᱹᱜᱤᱫ ᱠᱚ ᱡᱷᱤᱡ ᱟᱠᱟᱫᱟ? ᱟᱢ ᱡᱤᱱᱫᱜᱤ ᱵᱷᱳᱨᱮᱢ ᱠᱟᱢᱟᱣ ᱟᱠᱟᱫ ᱚᱱᱟ ᱯᱚᱭᱥᱟ ᱡᱚᱢ ᱛᱟᱢ ᱞᱟᱹᱜᱤᱫ ᱚᱸᱰᱮ ᱠᱚ ᱫᱩᱲᱩᱵ ᱟᱠᱟᱱᱟ᱾ 10 ᱴᱟᱠᱟ ᱨᱮᱱᱟᱜ ᱡᱤᱱᱤᱥ 500 ᱴᱟᱠᱟ ᱛᱮᱠᱚ ᱟᱹᱠᱷᱨᱤᱧᱟ᱾ ᱜᱚᱡ ᱦᱚᱲ ᱦᱚᱸ 5 ᱫᱤᱱ ᱫᱷᱟᱹᱵᱤᱡ ᱠᱚ ᱚᱱᱟ ᱤᱭᱟᱹ ᱨᱮᱠᱚ ᱫᱚᱦᱚ ᱠᱟᱭᱟ, ᱟᱨ ᱤᱱᱟᱹ ᱛᱟᱭᱚᱢ ᱚᱱᱟ ᱨᱮᱱᱟᱝ 5 ᱫᱤᱱ ᱨᱮᱱᱟᱜ ᱯᱚᱭᱥᱟ ᱠᱚ ᱦᱟᱛᱟᱣᱟ᱾ ᱱᱚᱛᱮᱱᱟᱜ ᱫᱚ ᱵᱟᱹᱧ ᱢᱮᱱᱫᱟ, ᱟᱞᱮ ᱥᱮᱫ ᱫᱚ ᱚᱱᱠᱟᱱᱟᱜ ᱢᱮᱱᱟᱜᱼᱟ, ᱚᱦᱚᱧ ᱢᱮᱱ ᱠᱮᱭᱟ ᱟᱯᱮ ᱥᱮᱫ ᱫᱚ ᱢᱮᱱᱟᱜ ᱪᱚ ᱵᱟᱝ᱾ ᱟᱫᱚ ᱛᱟᱠ ᱛᱟᱠ ᱨᱮ ᱚᱱᱟ ᱨᱮᱧ ᱢᱮᱛᱟ ᱠᱚᱣᱟ ᱡᱮ ᱤᱧ ᱫᱚ ᱱᱚᱝᱠᱟᱱ ᱨᱩᱣᱟᱹ ᱧᱟᱢ ᱞᱮᱱ ᱠᱷᱟᱡ ᱡᱩᱫᱤ ᱟᱨ ᱵᱟᱹᱧ ᱵᱮᱥᱚᱜ, ᱛᱚᱵᱮ ᱟᱫᱚ ᱦᱟᱥᱯᱟᱛᱟᱞ ᱫᱚ ᱟᱞᱚᱯᱮ ᱤᱫᱤᱭᱤᱧᱟ, ᱢᱤᱫ ᱫᱤᱱ ᱦᱤᱞᱳᱜ ᱢᱟ ᱜᱩᱡᱩᱜ ᱜᱮ ᱦᱩᱭᱩᱜ᱾ ᱟᱫᱚ ᱤᱧ ᱨᱮᱱ ᱚᱲᱟᱜ ᱦᱚᱲ ᱫᱚᱭ ᱢᱮᱱᱟ, "ᱪᱤᱠᱟᱹ ᱛᱮᱞᱮ ᱚᱱᱠᱟᱭᱟ ᱚᱱᱠᱟ ᱫᱚ?" ᱴᱷᱤᱠ ᱜᱮᱭᱟ, ᱵᱟᱯᱮ ᱚᱱᱠᱟᱭᱟ, ᱢᱤᱫᱴᱮᱡ ᱩᱠᱤᱞ ᱢᱤᱫᱴᱮᱡ ᱣᱟᱥᱤᱭᱟᱛ ᱱᱟᱢᱟᱧ ᱵᱮᱱᱟᱣ ᱦᱚᱪᱚᱭᱟ᱾ ᱦᱮᱸ, ᱟᱨ ᱚᱱᱟ ᱨᱮ ᱵᱚᱞᱮ ᱮᱠᱫᱚᱢ ᱱᱚᱣᱟᱧ ᱤᱭᱟᱹᱭᱟ, ᱵᱚᱞᱮ ᱤᱧ ᱫᱚ ᱢᱤᱫᱴᱮᱱ ᱡᱩᱫᱤᱧ ᱤᱭᱟᱹ ᱞᱮᱠᱷᱟᱡ, ᱱᱚᱣᱟ ᱨᱮᱧ ᱥᱤᱜᱽᱱᱮᱪᱟᱨ ᱞᱮᱠᱷᱟᱡ, ᱟᱨ ᱤᱱᱟᱹ ᱛᱟᱭᱚᱢ ᱫᱚ ᱱᱩᱠᱩ ᱡᱮᱢᱚᱱ ᱦᱟᱥᱯᱟᱛᱟᱞ ᱟᱞᱚ ᱠᱚ ᱤᱫᱤ ᱫᱟᱲᱮᱭᱟᱜᱼᱟ᱾ ᱤᱧ ᱫᱚ ᱚᱲᱟᱜ ᱨᱮ ᱮᱠᱫᱚᱢ ᱡᱚᱛᱚ ᱦᱚᱲ ᱛᱟᱞᱟᱨᱮ ᱡᱮᱢᱚᱱᱤᱧ ᱜᱩᱡᱩᱜ, ᱵᱟᱥ ᱠᱷᱚᱛᱚᱢ, ᱥᱮᱨᱢᱟᱧ ᱪᱟᱞᱟᱣ ᱮᱱᱟ ᱠᱩᱥᱤ ᱟᱨ ᱨᱟᱹᱥᱠᱟᱹ ᱥᱟᱞᱟᱜ᱾ ᱟᱯᱮ ᱮᱠᱮᱱ ᱛᱤ ᱟᱹᱴᱩ ᱠᱟᱛᱮ ᱫᱚ ᱥᱮᱨᱢᱟ ᱫᱚ ᱵᱟᱹᱧ ᱪᱟᱞᱟᱜᱼᱟ᱾ ᱟᱹᱰᱤ ᱩᱛᱟᱹᱨ ᱜᱷᱟᱨᱚᱸᱡᱽ ᱛᱮᱦᱮᱧ ᱢᱮᱱᱟᱜᱼᱟ, ᱴᱟᱠᱟ ᱯᱚᱭᱥᱟ ᱨᱮ ᱵᱷᱚᱨᱥᱟᱣ ᱟᱠᱟᱱᱟ᱾ ᱟᱨ ᱴᱟᱠᱟ ᱯᱚᱭᱥᱟ ᱫᱚ ᱪᱮᱫ? ᱢᱤᱫᱴᱮᱡ ᱨᱩᱣᱟᱹ ᱥᱟᱱᱟᱢ ᱡᱚᱜ ᱥᱟᱯᱟ ᱤᱫᱤ ᱠᱮᱫᱟᱭ ᱟᱢᱟᱜ ᱯᱚᱭᱥᱟ ᱴᱟᱠᱟ ᱫᱚ᱾ ᱟᱢᱟᱜ ᱵᱷᱚᱨᱥᱟ ᱛᱮᱦᱮᱧ ᱚᱠᱟᱨᱮ ᱢᱮᱱᱟᱜᱼᱟ? ᱫᱟᱹᱣᱩᱫ ᱪᱮᱫ ᱮ ᱢᱮᱱ ᱮᱫᱟ? ᱚᱠᱚᱭ ᱫᱚ ᱨᱟᱸᱛ ᱜᱟᱹᱰᱤ ᱨᱮᱠᱚ ᱵᱷᱚᱨᱥᱟᱜᱼᱟ, ᱚᱠᱚᱭ ᱫᱚ ᱥᱟᱫᱚᱢ ᱨᱮᱠᱚ ᱵᱷᱚᱨᱥᱟᱜᱼᱟ, ᱤᱧᱟᱹᱜ ᱵᱷᱚᱨᱥᱟ ᱫᱚ ᱚᱠᱚᱭ ᱨᱮ ᱢᱮᱱᱟᱜᱼᱟ? ᱤᱥᱥᱚᱨ ᱨᱮ ᱢᱮᱱᱟᱜᱼᱟ᱾ ᱦᱟᱞᱮᱞᱩᱭᱟ᱾ ᱟᱨ ᱱᱚᱣᱟ ᱤᱭᱟᱹ ᱛᱮᱜᱮ ᱯᱟᱥᱮ ᱚᱱᱟᱭ ᱢᱮᱱ ᱠᱟᱫᱟ, ᱠᱟᱹᱴᱤᱡ ᱠᱷᱚᱱ ᱜᱮ ᱜᱤᱫᱽᱨᱟᱹ ᱱᱚᱰᱮ ᱢᱮᱱᱟᱜ ᱯᱮᱭᱟ, ᱠᱟᱹᱴᱤᱡ ᱠᱷᱚᱱ ᱜᱮ ᱩᱱᱤ ᱤᱥᱥᱚᱨᱟᱜ ᱫᱟᱲᱮᱭ ᱧᱮᱞ ᱟᱹᱜᱩ ᱟᱠᱟᱫᱟ᱾ ᱦᱟᱞᱮᱞᱩᱭᱟ᱾ ᱵᱷᱤᱰᱤ ᱜᱩᱯᱤ ᱠᱟᱱ ᱛᱟᱦᱮᱸ ᱠᱟᱱᱟ, ᱟᱨ ᱵᱷᱤᱰᱤ ᱡᱚᱢ ᱞᱟᱹᱜᱤᱫ ᱦᱟᱱᱛᱮ ᱠᱷᱚᱱ ᱵᱟᱱᱟ ᱠᱚ, ᱛᱟᱹᱨᱩᱵ ᱠᱚᱠᱚ ᱦᱤᱡᱩᱜ ᱠᱟᱱ ᱛᱟᱦᱮᱸ ᱠᱟᱱᱟ᱾ ᱮᱠᱫᱚᱢ ᱤᱥᱥᱚᱨᱟᱜ ᱫᱟᱲᱮ ᱛᱮ ᱢᱮᱱᱫᱟ, ᱩᱱᱠᱩ ᱠᱚᱫᱚ ᱮᱠᱫᱚᱢ ᱤᱧ ᱪᱤᱨᱟᱹᱭᱮᱫ ᱠᱚ ᱛᱟᱦᱮᱸ ᱠᱟᱱᱟ᱾ ᱟᱨ ᱚᱱᱟ ᱛᱮᱜᱮ ᱛᱤᱨᱮ ᱯᱟᱹᱦᱤᱞ ᱫᱚᱢᱮ ᱧᱮᱞ ᱠᱮᱫᱮᱭᱟ ᱜᱚᱞᱤᱭᱟᱛ ᱧᱩᱛᱩᱢᱟᱱ ᱢᱤᱫᱴᱮᱡ ᱟᱹᱰᱤ ᱛᱮᱫ ᱟᱹᱰᱤ ᱩᱥᱩᱞ ᱦᱚᱲ, ᱮᱠᱫᱚᱢ ᱚᱸᱰᱮ ᱢᱮᱛᱟᱜ ᱠᱟᱱᱟ, "ᱢᱟ ᱦᱤᱡᱩᱜ ᱯᱮ, ᱚᱠᱚᱨ ᱤᱧ ᱥᱚᱸᱜᱮ ᱯᱮ ᱞᱟᱹᱲᱦᱟᱹᱭᱟ?" ᱮᱠᱫᱚᱢ ᱚᱸᱰᱮ ᱵᱷᱟᱠᱟ ᱵᱟᱲᱟᱭᱮᱫᱟᱭ᱾ ᱟᱨ ᱡᱚᱛᱚ ᱚᱸᱰᱮ ᱠᱚ ᱞᱟᱹᱲᱦᱟᱹᱭ ᱠᱚ ᱪᱟᱞᱟᱣ ᱟᱠᱟᱱ ᱥᱤᱯᱟᱹᱦᱤ ᱠᱚᱫᱚ, ᱩᱱᱠᱩ ᱠᱚᱫᱚ ᱮᱠᱫᱚᱢ ᱠᱚ ᱛᱷᱟᱨ ᱛᱷᱟᱨᱟᱜ ᱠᱟᱱᱟ ᱚᱱᱛᱮ ᱠᱷᱚᱱ, "ᱦᱟᱭ ᱨᱮ, ᱩᱱᱟᱹᱜ ᱩᱥᱩᱞ ᱦᱚᱲ, ᱩᱱᱟᱹᱜ ᱢᱟᱨᱟᱝ ᱦᱚᱲ ᱪᱤᱠᱟᱹᱛᱮ?" ᱟᱨ ᱱᱩᱭ ᱫᱚ ᱪᱟᱞᱟᱣ ᱟᱠᱟᱱᱟ, ᱟᱭᱟᱜ ᱜᱤᱸᱫᱩᱣᱟᱹᱨᱤ ᱢᱮᱱᱟᱜ ᱛᱟᱭᱟ᱾ ᱚᱠᱚᱭ ᱠᱟᱱᱟᱭ ᱱᱩᱭ ᱫᱚ? ᱤᱥᱥᱚᱨ ᱨᱮᱱ ᱥᱮᱱᱟᱭ ᱞᱟᱞᱠᱟᱨᱮᱫ ᱠᱚᱣᱟ, ᱢᱮᱱᱫᱟᱭ, "ᱤᱧ ᱪᱟᱞᱟᱜᱼᱟ ᱞᱟᱹᱲᱦᱟᱹᱭ ᱞᱟᱹᱜᱤᱫ᱾" ᱦᱚᱨᱚᱜ ᱵᱟᱲᱟ ᱟᱫᱮᱭᱟᱠᱚ ᱚᱱᱟ ᱛᱤᱱᱟᱹᱜ ᱥᱟᱱᱟ ᱯᱷᱟᱱᱟ, ᱛᱟᱲᱟᱢ ᱦᱚᱸ ᱵᱟᱭ ᱛᱟᱲᱟᱢ ᱫᱟᱲᱮᱭᱟᱜ ᱠᱟᱱᱟ᱾ ᱢᱮᱱᱫᱟ, "ᱫᱷᱟᱹᱴ, ᱱᱚᱣᱟ ᱨᱮᱱᱟᱜ ᱡᱟᱹᱨᱩᱲ ᱵᱟᱹᱱᱩᱜᱼᱟ, ᱤᱧ ᱴᱷᱮᱡ ᱱᱤᱭᱟᱹ ᱜᱮ ᱠᱟᱯᱷᱤ ᱠᱟᱱᱟ᱾" ᱜᱤᱸᱫᱩᱣᱟᱹᱨᱤ᱾ ᱛᱤᱱᱟᱹᱜ ᱦᱚᱲ ᱯᱮ ᱪᱟᱞᱟᱣ ᱞᱮᱜᱟᱣ ᱠᱟᱫᱟ ᱜᱤᱸᱫᱩᱣᱟᱹᱨᱤ? ᱪᱟᱞᱟᱣ ᱞᱮᱜᱟᱣ ᱠᱟᱫ ᱯᱮ? ᱳᱠᱮ, ᱞᱟᱦᱟ ᱞᱟᱦᱟ ᱵᱚᱱ ᱪᱮᱫ, ᱪᱮᱫ ᱞᱮᱠᱟ ᱦᱩᱭᱩᱜᱼᱟ? ᱦᱮᱸ? ᱟᱯᱱᱟᱨ ᱜᱮᱢ ᱫᱟᱞᱚᱜᱼᱟ᱾ ᱦᱮᱸ, ᱠᱟᱹᱴᱤᱡ ᱞᱮ ᱛᱟᱦᱮᱸ ᱠᱟᱱ ᱡᱚᱠᱷᱮᱡ ᱪᱟᱞᱟᱣ ᱞᱮ ᱪᱮᱫᱟ᱾ ᱦᱮᱸ, ᱟᱫᱚ ᱤᱧᱤᱧ ᱜᱤᱨᱭᱟᱹᱭ ᱠᱷᱟᱡ ᱫᱚ ᱵᱟᱹᱠᱤ ᱤᱧ ᱨᱮᱱ ᱜᱟᱛᱮ ᱠᱚᱲᱟ ᱫᱚ ᱦᱟᱱᱛᱮ ᱱᱟᱛᱮ ᱠᱚ ᱫᱟᱹᱲ ᱠᱟᱜᱼᱟ, ᱠᱚᱭᱚᱜ ᱠᱟᱜᱼᱟ ᱠᱚ, ᱚᱠᱟ ᱥᱮᱫ ᱱᱟᱜ ᱩᱱᱤᱭᱟᱜ ᱫᱷᱤᱨᱤ ᱫᱚ ᱪᱟᱞᱟᱜᱼᱟ᱾ ᱮᱱᱛᱮ ᱱᱮᱛᱟᱨ ᱫᱚᱯᱮ ᱪᱟᱞᱟᱣ ᱪᱚ ᱵᱟᱯᱮ ᱪᱟᱞᱟᱣ, ᱟᱞᱮ ᱟᱹᱰᱤ ᱫᱤᱱ ᱠᱷᱩᱵ ᱞᱮ ᱪᱟᱞᱟᱣᱮᱫ ᱛᱟᱦᱮᱸ ᱠᱟᱱᱟ᱾ ᱱᱚᱣᱟᱴᱟᱜ ᱠᱟᱹᱴᱩᱵ ᱨᱮ ᱢᱤᱫ ᱱᱟᱠᱷᱟ ᱞᱮ ᱛᱚᱞ ᱠᱮᱫ ᱜᱮ, ᱱᱚᱣᱟᱴᱟᱜ ᱠᱟᱹᱴᱩᱵ ᱨᱮ, ᱟᱨ ᱫᱚᱥᱟᱨ ᱱᱚᱣᱟ ᱠᱤᱱ ᱠᱟᱹᱴᱩᱵ ᱛᱮ ᱫᱚᱥᱟᱨ ᱢᱩᱪᱟᱹᱫ ᱞᱮ ᱥᱟᱵᱟ, ᱟᱨ ᱱᱚᱝᱠᱟ ᱜᱷᱤᱨᱭᱟᱹᱭ ᱢᱮ᱾ ᱜᱷᱤᱨᱭᱟᱹ, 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 ᱮᱠᱫᱚᱢ ᱥᱟᱹᱦᱤ ᱥᱚᱢᱚᱭ ᱨᱮ ᱚᱱᱟ ᱟᱲᱟᱜ ᱦᱩᱭᱩᱜᱼᱟ᱾ ᱥᱟᱹᱦᱤ ᱥᱚᱢᱚᱭ ᱨᱮ ᱵᱟᱢ ᱟᱲᱟᱜ ᱠᱷᱟᱱ, ᱪᱟᱦᱮ ᱫᱚ ᱚᱱᱟ ᱫᱷᱤᱨᱤ ᱫᱚ ᱦᱟᱱᱛᱮ ᱪᱟᱞᱟᱜᱼᱟ, ᱱᱟᱛᱮ ᱪᱟᱞᱟᱜᱼᱟ, ᱚᱠᱟ ᱥᱮᱫ ᱪᱚ ᱪᱟᱞᱟᱜ, ᱥᱟᱹᱦᱤ ᱥᱚᱢᱚᱭ ᱨᱮ ᱵᱟᱢ ᱟᱲᱟᱜ ᱞᱮᱠᱷᱟᱱ᱾ ᱟᱫᱚ ᱚᱱᱟᱛᱮ ᱢᱤᱫᱴᱮᱱ ᱮ ᱜᱷᱤᱨᱭᱟᱹ ᱠᱟᱱ ᱠᱷᱟᱱ ᱟᱞᱮ ᱫᱚ ᱚᱱᱟ ᱠᱨᱤᱠᱮᱴ ᱢᱮᱪ ᱞᱮᱠᱟ, ᱠᱨᱤᱠᱮᱴ ᱢᱮᱪ ᱨᱮ ᱵᱚᱞᱮ ᱚᱠᱟ ᱥᱮᱫ ᱵᱚᱞ ᱪᱟᱞᱟᱜᱼᱟ ᱱᱟᱦᱟᱜ ᱤᱧ ᱞᱚᱠᱷᱟᱭᱟ, ᱟᱞᱮ ᱫᱚ ᱚᱠᱟ ᱥᱮᱫ ᱚᱱᱟ ᱫᱷᱤᱨᱤ ᱪᱟᱞᱟᱜᱼᱟ ᱤᱧ ᱫᱟᱹᱲᱟ᱾ ᱟᱞᱮ ᱥᱮᱫ ᱫᱚ ᱚᱱᱟ ᱠᱤᱸᱫᱩᱣᱟᱹᱨᱤ ᱛᱮᱫᱚ ᱮᱠᱮᱱ ᱪᱮᱬᱮ ᱞᱮ ᱞᱟᱜᱟᱭᱮᱫ ᱠᱚ ᱛᱟᱦᱮᱸ ᱠᱟᱱᱟ᱾ ᱪᱮᱬᱮ ᱜᱚᱡ ᱫᱚ ᱛᱤᱥ ᱦᱚᱸ ᱚᱱᱟ ᱛᱮᱫᱚ ᱵᱟᱝ ᱦᱩᱭ ᱫᱟᱲᱮᱭᱟᱜ ᱠᱟᱱ ᱛᱟᱦᱮᱸ᱾ ᱮᱱᱛᱮ ᱚᱱᱟ ᱫᱚ ᱩᱱᱟᱹᱜ ᱡᱚᱥ ᱛᱮᱫᱚ ᱵᱟᱢ ᱪᱟᱯᱟᱫ ᱫᱟᱲᱮᱭᱟᱜᱼᱟ᱾ ᱚᱦᱚᱧ ᱢᱮᱱ ᱠᱮᱭᱟ, ᱵᱟᱝ ᱪᱟᱞᱟᱜᱼᱟ ᱚᱱᱠᱟ ᱫᱚ᱾ ᱢᱮᱱᱠᱷᱟᱱ ᱫᱟᱹᱣᱩᱫ ᱫᱚ ᱱᱚᱣᱟᱭ ᱢᱮᱱ ᱠᱮᱫᱟ, ᱯᱟᱥᱮᱡ ᱤᱧ ᱫᱚ ᱤᱥᱚᱨ ᱨᱮ ᱱᱩᱱᱟᱹᱜ ᱜᱮ ᱵᱷᱚᱨᱥᱟ ᱢᱮᱱᱟᱜᱼᱟ, ᱤᱧᱟᱹᱜ ᱫᱷᱤᱨᱤ ᱱᱟᱛᱮᱧ ᱪᱟᱯᱟᱫ ᱨᱮᱦᱚᱸ ᱟᱹᱪᱩᱨ ᱠᱟᱛᱮ ᱩᱱᱤ ᱫᱚ ᱩᱱᱤᱭᱟᱜ ᱵᱚᱦᱚᱜ ᱨᱮᱜᱮ ᱤᱫᱤᱭᱟ᱾ ᱦᱟᱞᱮᱞᱩᱭᱟ᱾ ᱩᱱᱟᱹᱜ ᱜᱮ ᱩᱱᱤᱭᱟᱜ ᱤᱥᱚᱨ ᱨᱮ ᱯᱟᱹᱛᱭᱟᱹᱣ ᱛᱟᱦᱮᱸ ᱠᱟᱱ ᱛᱟᱭᱟ᱾ ᱟᱨ ᱥᱟᱹᱨᱤ ᱜᱮ ᱮᱠᱫᱚᱢ ᱪᱟᱞᱟᱣ ᱠᱮᱫᱟ, ᱮᱠᱫᱚᱢ ᱥᱤᱫᱷᱟᱹ ᱩᱱᱤᱭᱟᱜ ᱤᱭᱟᱹ ᱨᱮᱜᱮ, ᱵᱚᱦᱚᱜ ᱨᱮᱜᱮ ᱪᱟᱞᱟᱣ ᱮᱱᱟ᱾ ᱟᱨ ᱚᱱᱟ ᱛᱮᱜᱮᱭ ᱢᱮᱱ ᱮᱫᱟ, ᱠᱟᱹᱴᱤᱡ ᱠᱷᱚᱱ ᱮ ᱪᱮᱫ ᱟᱹᱜᱩ ᱟᱠᱟᱫᱟ ᱯᱟᱹᱛᱭᱟᱹᱣ, ᱤᱥᱚᱨ ᱨᱮ ᱵᱷᱚᱨᱥᱟ ᱮ ᱪᱮᱫ ᱟᱹᱜᱩ ᱟᱠᱟᱫᱟ᱾ ᱟᱨ ᱚᱱᱟ ᱛᱮᱜᱮ ᱪᱮᱫ ᱮ ᱢᱮᱱ ᱮᱫᱟ? ᱚᱠᱚᱭ ᱫᱚ ᱨᱟᱛ ᱜᱟᱹᱰᱤ ᱨᱮᱠᱚ ᱵᱷᱚᱨᱥᱟ, ᱚᱠᱚᱭ ᱫᱚ ᱥᱟᱫᱚᱢ ᱨᱮᱠᱚ ᱵᱷᱚᱨᱥᱟᱜᱼᱟ, ᱤᱧ ᱫᱚ ᱤᱧ ᱨᱮᱱ ᱤᱥᱚᱨ ᱨᱮᱧ ᱵᱷᱚᱨᱥᱟᱜᱼᱟ᱾ ᱤᱧ ᱫᱚ ᱟᱹᱞᱤᱧ ᱨᱮᱱ ᱯᱮᱭᱟ ᱜᱤᱫᱽᱨᱟᱹ ᱢᱮᱱᱟᱜ ᱠᱚᱣᱟ, ᱡᱩᱣᱟᱹᱱ ᱮᱱᱟ ᱠᱚ ᱱᱤᱛᱚᱜ᱾ ᱠᱟᱹᱴᱤᱡ ᱠᱷᱚᱱ ᱜᱮ ᱯᱟᱹᱛᱭᱟᱹᱣ ᱞᱤᱧ ᱪᱮᱫ ᱟᱹᱜᱩᱣᱟᱫ ᱠᱚᱣᱟ᱾ ᱚᱲᱟᱜ ᱨᱮᱱᱟᱜ ᱡᱟᱹᱨᱩᱲ ᱛᱟᱦᱮᱸ ᱠᱟᱱ ᱛᱟᱞᱮᱭᱟ, "ᱵᱟᱹᱵᱩ, ᱪᱚᱞᱚ ᱯᱨᱟᱨᱛᱷᱱᱟ ᱠᱟᱨᱛᱮ, ᱟᱞᱚ, ᱦᱤᱡᱩᱜ ᱵᱚᱱ ᱠᱚᱭᱟ᱾" ᱠᱚᱭ ᱞᱮ ᱮᱦᱚᱵ ᱮᱱ, ᱢᱤᱫ ᱦᱟᱯᱛᱟ ᱨᱮ ᱪᱚ ᱛᱤᱱᱟᱹᱜ, 10 ᱫᱤᱱ ᱵᱟᱝ ᱫᱚ ᱛᱤᱱᱟᱹᱜ ᱨᱮ, ᱛᱤᱱᱟᱹᱜ ᱯᱚᱭᱥᱟ ᱨᱮᱱᱟᱜ ᱡᱟᱹᱨᱩᱲ ᱛᱟᱦᱮᱸ ᱠᱟᱱ, ᱚᱱᱟ ᱢᱟᱞᱮ ᱧᱟᱢ ᱪᱟᱵᱟ ᱠᱮᱫ᱾ ᱟᱨ ᱡᱟᱦᱟᱸᱭ ᱦᱚᱲ ᱠᱚ ᱢᱮᱱ ᱞᱮᱫ, "ᱦᱟᱞᱮ ᱚᱲᱟᱜ ᱞᱮ ᱮᱢᱟ ᱯᱮᱭᱟ, ᱟᱹᱠᱷᱨᱤᱧᱟᱞᱮ ᱟᱯᱮ ᱴᱷᱮᱱ", ᱯᱚᱭᱥᱟ ᱚᱱᱛᱮ ᱞᱮ ᱪᱟᱞᱟᱣ ᱮᱱ ᱠᱷᱟᱡ ᱫᱚᱠᱚ ᱢᱮᱱᱫᱟ, "ᱩᱱᱟᱹᱜ ᱩᱥᱟᱹᱨᱟ ᱫᱚ ᱵᱟᱞᱮ ᱟᱹᱠᱷᱨᱤᱧᱟ᱾" ᱠᱟᱹᱴᱤᱡ ᱠᱷᱚᱱ ᱜᱤᱫᱽᱨᱟᱹ ᱠᱚ ᱧᱮᱞ ᱟᱠᱟᱫᱟ, ᱡᱟᱦᱟᱱᱟᱜ ᱨᱮᱱᱟᱜ ᱜᱮ, ᱥᱠᱩᱞ ᱯᱷᱤᱥ ᱵᱟᱹᱱᱩᱜᱼᱟ, ᱠᱚᱭ ᱡᱚᱝ, ᱫᱮᱞᱟ ᱵᱚᱱ ᱠᱚᱭ ᱡᱚᱝ᱾ ᱚᱠᱟ ᱠᱷᱚᱡ ᱪᱚ ᱱᱟᱦᱟᱜ ᱤᱥᱚᱨ ᱵᱟᱵᱟᱭ ᱡᱚᱜᱟᱲᱟ, ᱟᱨᱮ ᱡᱚᱜᱟᱲ ᱟᱠᱟᱫ ᱜᱮᱭᱟ᱾ ᱦᱟᱱᱮ ᱜᱟᱹᱰᱤ ᱯᱮ ᱧᱮᱞ, ᱠᱳᱞᱠᱟᱛᱟ ᱠᱷᱚᱡ ᱟᱹᱜᱩ ᱟᱠᱟᱫ, ᱥᱩᱨ ᱫᱤᱱ ᱜᱮ᱾ ᱢᱟᱨᱮᱭᱟᱜ ᱜᱟᱹᱰᱤ, ᱢᱟᱨᱮᱭᱮᱱ ᱛᱟᱞᱮ, ᱰᱮᱰ ᱰᱮᱰ ᱜᱟᱹᱰᱤ, ᱞᱟᱹᱴᱩ ᱞᱟᱹᱴᱩᱭᱮᱱ ᱠᱚ, ᱡᱟᱸᱜᱟ ᱠᱚ ᱡᱤᱞᱤᱧ ᱡᱤᱞᱤᱧ ᱛᱟᱠᱚ, ᱦᱟᱱᱠᱟ ᱦᱟᱱᱠᱟ ᱠᱚ ᱫᱩᱲᱩᱵ ᱵᱟᱲᱟ ᱠᱚᱜᱼᱟ᱾ ᱦᱮ ᱯᱨᱚᱵᱷᱩ, ᱟᱨ ᱜᱤᱨᱡᱟᱹ ᱦᱤᱞᱳᱜ ᱠᱤᱵᱳᱨᱰ ᱞᱮ ᱤᱫᱤᱭᱟ, ᱜᱤᱴᱟᱨ ᱞᱮ ᱤᱫᱤᱭᱟ, ᱮᱠᱫᱚᱢ ᱡᱚᱛᱚ ᱥᱮᱫ ᱞᱮ ᱵᱷᱚᱨᱟᱣ ᱯᱮᱨᱮᱡ ᱠᱟᱜᱼᱟ᱾ ᱦᱮᱸ, ᱚᱱᱟ ᱤᱭᱟᱹ ᱠᱚ, ᱚᱠᱚᱭ ᱫᱩᱲᱩᱵ ᱟᱠᱟᱱ ᱨᱮᱦᱚᱸ ᱱᱚᱝᱠᱟᱭ ᱫᱩᱲᱩᱵ ᱟᱠᱟᱱᱟ, ᱮᱱᱛᱮ ᱱᱚᱰᱮ ᱢᱟ ᱢᱤᱫᱴᱮᱡ ᱡᱤᱱᱤᱥ ᱢᱮᱱᱟᱜ ᱱᱚᱝᱠᱟ ᱠᱟᱛᱮ᱾ ᱮ ᱯᱨᱚᱵᱷᱩ, ᱛᱷᱚᱲᱟ ᱞᱟᱹᱴᱩ ᱧᱚᱜ ᱡᱟᱹᱨᱩᱲ ᱟᱞᱮᱭᱟ ᱜᱟᱹᱰᱤ᱾ ᱠᱚᱭ ᱡᱚᱝ ᱞᱮ ᱮᱦᱚᱵ ᱮᱱᱟ᱾ ᱫᱟ ᱴᱷᱤᱠ ᱜᱮᱭᱟ ᱯᱨᱚᱵᱷᱩ, ᱡᱟᱦᱟᱸ ᱞᱮᱠᱟᱛᱮ ᱢᱤᱫᱴᱮᱡ ᱥᱮᱠᱮᱱᱰ ᱦᱮᱱᱰ ᱜᱟᱹᱰᱤ ᱞᱮ ᱦᱟᱛᱟᱣᱟ᱾ ᱦᱮᱸ, ᱢᱮᱱᱠᱷᱟᱱ ᱛᱷᱚᱲᱟ ᱞᱟᱹᱴᱩ ᱧᱚᱜ᱾ ᱟᱞᱮ ᱢᱟ ᱥᱮᱠᱮᱱᱰ ᱦᱮᱱᱰ ᱞᱟᱹᱜᱤᱫ ᱞᱮ ᱠᱚᱭᱮᱫ ᱛᱟᱦᱮᱸᱫ, ᱛᱷᱚᱲᱟ ᱞᱟᱹᱴᱩ ᱧᱚᱜ ᱞᱟᱹᱜᱤᱫ ᱥᱮᱠᱮᱱᱰ ᱦᱮᱱᱰ᱾ ᱤᱥᱚᱨ ᱵᱟᱵᱟ ᱢᱟ ᱱᱟᱣᱟ ᱜᱟᱹᱰᱤ ᱮᱢᱟᱫ ᱞᱮ᱾ ᱦᱟᱞᱮᱞᱩᱭᱟ᱾ ᱠᱚᱭ ᱠᱷᱚᱱ ᱵᱟᱹᱲᱛᱤ᱾ ᱮᱠᱮᱱ ᱱᱚᱣᱟ ᱫᱚ ᱢᱤᱫ ᱵᱟᱨ ᱩᱫᱟᱦᱚᱨᱚᱱ ᱤᱧ ᱮᱢᱟᱫ ᱵᱚᱱᱟ᱾ ᱱᱚᱣᱟ ᱢᱟ ᱢᱤᱫᱴᱮᱱ ᱥᱟᱫᱷᱟᱨᱚᱱ ᱡᱤᱱᱤᱥ ᱠᱟᱱ᱾ ᱡᱟᱦᱟᱸᱭ ᱟᱭᱟᱜ ᱡᱤᱣᱤ ᱟᱵᱚ ᱞᱟᱹᱜᱤᱫ ᱮ ᱟᱞᱟᱭ ᱟᱠᱟᱫ, ᱩᱱᱤ ᱫᱚ ᱟᱨ ᱮᱴᱟᱜ ᱡᱤᱱᱤᱥ ᱪᱤᱠᱟᱛᱮ ᱪᱮᱫ ᱵᱟᱭ ᱮᱢᱟ ᱵᱚᱱᱟ? ᱩᱱᱤ ᱫᱚ ᱡᱚᱛᱚ ᱡᱤᱱᱤᱥ ᱮ ᱮᱢᱟ ᱵᱚᱱᱟ᱾ ᱢᱮᱱᱠᱷᱟᱱ ᱯᱟᱹᱛᱭᱟᱹᱣ, ᱛᱤᱱᱟᱹᱜ ᱢᱟᱨᱟᱝ ᱯᱟᱹᱛᱭᱟᱹᱣ ᱢᱮᱱᱟᱜ ᱛᱟᱢᱟ ᱟᱨ ᱚᱠᱚᱭ ᱨᱮ ᱯᱟᱹᱛᱭᱟᱹᱣ ᱢᱮᱱᱟᱜ ᱛᱟᱢᱟ᱾ ᱡᱩᱫᱤ ᱯᱨᱚᱵᱷᱩ ᱨᱮ ᱯᱟᱹᱛᱭᱟᱹᱣ ᱢᱮᱱᱟᱜ ᱛᱟᱢ ᱠᱷᱟᱡ ᱟᱨ ᱢᱟᱨᱟᱝ ᱯᱟᱹᱛᱭᱟᱹᱣ ᱢᱮᱱᱟᱜ ᱛᱟᱢ ᱠᱷᱟᱡ, ᱯᱨᱚᱵᱷᱩ ᱫᱚ ᱱᱚᱣᱟ ᱫᱷᱟᱹᱨᱛᱤ ᱨᱮᱦᱚᱸ ᱟᱢᱮ ᱥᱩᱛᱩᱜ ᱢᱮᱭᱟ ᱟᱨ ᱡᱟᱭᱡᱩᱜᱽ ᱡᱤᱭᱚᱱ ᱫᱷᱟᱹᱵᱤᱡ ᱟᱢᱮ ᱥᱩᱛᱩᱜ ᱤᱫᱤ ᱢᱮᱭᱟ᱾ ᱦᱟᱞᱮᱞᱩᱭᱟ᱾ ᱤᱥᱚᱨᱮ ᱥᱟᱨᱦᱟᱣ ᱠᱚᱜ ᱢᱟ ᱛᱮᱦᱮᱧ ᱩᱱᱤᱭᱟᱜ ᱱᱚᱣᱟ ᱠᱟᱛᱷᱟ ᱱᱤᱭᱟᱹᱛᱮ᱾ ᱴᱷᱤᱠ ᱜᱮᱭᱟ, ᱡᱚᱛᱚ ᱠᱚ ᱡᱚᱦᱟᱨ᱾